ᱡᱚᱦᱟᱨ, ᱤᱧ ᱚᱨᱡᱩᱱ ᱦᱟᱸᱥᱫᱟ᱾ ᱟᱨ ᱥᱟᱱᱟᱢ ᱦᱚᱲ ᱱᱤᱛᱚᱜ ᱫᱚᱨᱵᱟᱨ ᱯᱮ ᱧᱮᱞᱮᱜᱼᱟ᱾ ᱟᱨ ᱫᱚᱨᱵᱟᱨ ᱨᱮ ᱡᱟᱦᱟᱸ ᱞᱮᱠᱟ ᱦᱤᱥᱟᱹᱵ ᱛᱮ ᱠᱟᱹᱢᱤ ᱦᱚᱨᱟ ᱛᱚᱸᱜᱮ ᱛᱟᱦᱮᱱᱟ, ᱚᱱᱠᱟ ᱠᱟᱹᱢᱤ ᱦᱚᱨᱟ ᱛᱚᱸᱜᱮ ᱛᱟᱦᱮᱱᱟ᱾ ᱢᱮᱱᱠᱷᱟᱱ ᱛᱮᱦᱮᱧ ᱡᱟᱦᱟᱸ ᱞᱮᱠᱟ ᱦᱤᱥᱟᱹᱵ ᱛᱮ ᱧᱮᱞ ᱟᱠᱟᱱ ᱛᱟᱦᱮᱱ, ᱛᱮᱦᱮᱧ ᱫᱚ ᱵᱟᱪᱷᱱᱟᱣ ᱨᱮᱱᱟᱜ ᱢᱤᱫ ᱞᱮᱠᱟᱛᱮ ᱫᱤᱱ ᱛᱟᱦᱮᱸ ᱠᱟᱱᱟ᱾ ᱚᱱᱟ ᱩᱛᱛᱚᱨ ᱯᱨᱚᱫᱮᱥ ᱨᱮ ᱦᱩᱭᱮᱱ, ᱚᱱᱟ ᱦᱩᱭᱮᱱ ᱳᱭᱮᱥᱴ ᱵᱮᱝᱜᱚᱞ ᱨᱮ, ᱟᱨ ᱥᱟᱶ ᱥᱟᱶᱛᱮ ᱡᱩᱫᱤ ᱵᱷᱳᱴ ᱞᱮᱠᱷᱟ ᱞᱟᱹᱭ ᱠᱟᱛᱷᱟ ᱦᱩᱭᱩᱜ ᱠᱷᱟᱱ ᱫᱚ ᱯᱚᱧᱪᱟᱭᱮᱛ ᱤᱞᱮᱠᱥᱚᱱ ᱨᱮᱱᱟᱜ, ᱚᱱᱟ ᱦᱚᱸ ᱳᱰᱤᱥᱟ ᱨᱮ᱾ ᱛᱚ ᱛᱮᱦᱮᱧᱟᱜ ᱫᱤᱱ ᱵᱷᱤᱛᱨᱤ ᱡᱩᱫᱤ ᱵᱟᱨᱭᱟ ᱯᱚᱱᱚᱛ ᱨᱮᱱᱟᱜ ᱡᱟᱹᱥᱛᱤ ᱠᱟᱭᱛᱮ ᱪᱟᱨᱪᱟ ᱦᱩᱭᱩᱜᱼᱟ, ᱡᱚᱛᱚ ᱠᱷᱚᱱ ᱯᱩᱭᱞᱩ ᱨᱮ ᱪᱟᱨᱪᱟ ᱦᱩᱭᱩᱜᱼᱟ ᱳᱭᱮᱥᱴ ᱵᱮᱝᱜᱚᱞ ᱨᱮᱱᱟᱜ ᱡᱟᱦᱟᱸ ᱢᱩᱱᱥᱤᱯᱟᱞᱤᱴᱤ ᱵᱟᱪᱷᱱᱟᱣ ᱦᱩᱭ ᱟᱠᱟᱱᱟ, ᱚᱱᱟ ᱤᱫᱤ ᱠᱟᱛᱮ ᱜᱟᱞᱢᱟᱨᱟᱣ ᱦᱩᱭᱩᱜᱼᱟ᱾ ᱟᱨ ᱤᱱᱟᱹ ᱛᱟᱭᱚᱢ ᱛᱮ ᱜᱟᱞᱢᱟᱨᱟᱣ ᱦᱩᱭᱩᱜᱼᱟ ᱳᱰᱤᱥᱟ ᱯᱚᱱᱚᱛ ᱨᱮ ᱱᱤᱛᱚᱜ ᱵᱷᱳᱴ ᱜᱚᱱᱛᱤ ᱢᱮᱱᱟᱜ ᱟᱠᱟᱫᱼᱟ, ᱚᱱᱟᱨᱮ ᱚᱠᱚᱭ ᱡᱷᱚᱛᱚ ᱠᱷᱚᱱ ᱡᱟᱹᱥᱛᱤ ᱧᱮᱞᱚᱜ ᱠᱟᱱᱟᱭ, ᱚᱠᱚᱭ ᱡᱷᱚᱛᱚ ᱠᱷᱚᱱ ᱡᱟᱹᱥᱛᱤ ᱢᱤᱫ ᱞᱮᱠᱟᱛᱮ ᱱᱤᱛᱚᱜ ᱫᱟᱲᱮᱜ ᱠᱟᱱ ᱞᱮᱠᱟ ᱟᱹᱭᱠᱟᱹᱜ ᱠᱟᱱᱟ᱾ ᱚᱱᱟ ᱥᱟᱶᱛᱮ ᱜᱟᱯᱟ ᱨᱮᱱᱟᱜ ᱵᱷᱳᱴ ᱡᱟᱦᱟᱸ ᱜᱚᱱᱛᱤ ᱢᱮᱱᱟᱜᱼᱟ, ᱚᱱᱟ ᱵᱷᱳᱴ ᱜᱚᱱᱛᱤ ᱢᱟ ᱛᱚᱸᱜᱮ ᱛᱟᱦᱮᱱ ᱜᱮᱭᱟ, ᱢᱮᱱᱠᱷᱟᱱ ᱳᱰᱤᱥᱟ ᱯᱚᱱᱚᱛ ᱨᱮ ᱡᱟᱦᱟᱸ ᱵᱷᱳᱴ ᱜᱚᱱᱛᱤ ᱛᱚᱸᱜᱮ ᱢᱮᱱᱟᱜᱼᱟ, ᱚᱱᱟ ᱨᱮᱱᱟᱜ ᱟᱯᱰᱮᱴᱥ ᱠᱚ ᱟᱯᱮ ᱠᱚ ᱥᱟᱢᱟᱝ ᱨᱮ᱾ ᱢᱮᱱᱠᱷᱟᱱ ᱡᱚᱛᱚ ᱠᱷᱚᱱ ᱯᱩᱭᱞᱩ ᱨᱮ ᱳᱭᱮᱥᱴ ᱵᱮᱝᱜᱚᱞ ᱨᱮᱱᱟᱜ ᱠᱷᱚᱵᱚᱨ ᱪᱮᱛᱟᱱ ᱨᱮ ᱱᱚᱡᱚᱨ ᱵᱚᱱ ᱜᱤᱰᱤᱭᱟ᱾ ᱡᱟᱦᱟᱸ ᱞᱮᱠᱟ ᱦᱤᱥᱟᱹᱵ ᱛᱮ ᱱᱤᱛᱚᱜ ᱫᱷᱟᱹᱵᱤᱡ ᱛᱮ ᱳᱭᱮᱥᱴ ᱵᱮᱝᱜᱚᱞ ᱨᱮ ᱛᱮᱦᱮᱧ 108 ᱜᱚᱴᱟᱝ ᱢᱩᱱᱥᱤᱯᱟᱞᱤᱴᱤ ᱴᱚᱴᱷᱟ ᱨᱮ ᱵᱷᱳᱴ ᱵᱟᱪᱷᱱᱟᱣ ᱦᱩᱭᱩᱜ ᱠᱟᱱ ᱛᱟᱦᱮᱸᱫ, ᱟᱨ ᱚᱱᱟ ᱡᱟᱭᱜᱟ ᱨᱮᱜᱮ ᱛᱮᱦᱮᱧ ᱟᱹᱰᱤ ᱜᱟᱱ ᱴᱷᱟᱶ ᱨᱮ ᱧᱮᱞ ᱞᱮᱱ ᱛᱟᱦᱮᱸᱫ ᱦᱤᱝᱥᱟᱹ ᱦᱩᱞᱟᱹᱱ ᱨᱮᱱᱟᱜ ᱜᱷᱚᱴᱚᱱ᱾ ᱱᱚᱣᱟ ᱫᱚ ᱢᱤᱫ ᱞᱮᱠᱟᱛᱮ ᱩᱭᱦᱟᱹᱨ ᱦᱤᱡᱩᱜᱼᱟ, ᱛᱤᱱ ᱡᱚᱠᱷᱚᱱ ᱳᱭᱮᱥᱴ ᱵᱮᱝᱜᱚᱞ ᱨᱮᱱᱟᱜ ᱵᱟᱪᱷᱱᱟᱣ ᱢᱮᱱ ᱞᱮᱠᱷᱟᱱ ᱢᱟᱭᱟᱢ ᱞᱤᱸᱜᱤᱱᱟ, ᱫᱟᱞ ᱛᱚᱞ ᱦᱩᱭᱩᱜᱼᱟ, ᱦᱤᱝᱥᱟᱹ ᱦᱩᱞᱟᱹᱱ ᱜᱷᱚᱴᱚᱱ ᱦᱩᱭᱩᱜᱼᱟ᱾ ᱮᱠᱟᱞ ᱜᱮ ᱚᱱᱟ ᱱᱟᱜᱟᱢ ᱥᱟᱞᱟᱜ ᱱᱚᱣᱟ ᱡᱚᱲ ᱡᱚᱯᱲᱟᱣ ᱞᱮᱠᱟᱱ ᱪᱤᱛᱟᱹᱨ ᱠᱚ ᱟᱯᱮ ᱠᱚ ᱥᱟᱢᱟᱝ ᱨᱮ ᱴᱤᱵᱷᱤ ᱥᱠᱨᱤᱱ ᱨᱮ ᱫᱤᱱ ᱥᱟᱨᱟ ᱜᱮ ᱛᱟᱦᱮᱸ ᱠᱟᱱ ᱛᱟᱦᱮᱸᱫ᱾ ᱢᱮᱱᱠᱷᱟᱱ ᱱᱚᱣᱟ ᱡᱟᱭᱜᱟ ᱨᱮ ᱡᱩᱫᱤ ᱧᱮᱞ ᱦᱩᱭᱩᱜᱼᱟ, ᱱᱤᱛᱚᱜᱟᱜ ᱚᱠᱛᱚ ᱨᱮ ᱡᱩᱫᱤ ᱧᱮᱞ ᱦᱩᱭᱩᱜᱼᱟ, ᱱᱚᱣᱟ ᱪᱮᱫ ᱠᱷᱟᱹᱛᱤᱨ ᱛᱮ ᱦᱩᱭᱱᱟ? ᱪᱮᱫᱟᱜ ᱥᱮ ᱱᱚᱣᱟ ᱞᱟᱦᱟᱨᱮ ᱛᱤᱱ ᱡᱚᱠᱷᱚᱱ ᱠᱳᱞᱠᱟᱛᱟ ᱦᱟᱭᱠᱳᱨᱴ ᱞᱟᱹᱭ ᱞᱮᱫ ᱛᱟᱦᱮᱱᱮ, ᱟᱸᱫᱮ ᱢᱤᱫ ᱞᱮᱠᱟᱛᱮ ᱞᱟᱹᱭ ᱞᱮᱫ ᱛᱟᱦᱮᱱᱟ, ᱟᱡ ᱠᱩᱠᱞᱤ ᱫᱚᱦᱚ ᱞᱮᱫ ᱛᱟᱦᱮᱱᱟ ᱥᱴᱮᱴ ᱤᱞᱮᱠᱥᱚᱱ ᱠᱚᱢᱤᱥᱚᱱ ᱴᱷᱮᱱ᱾ ᱥᱴᱮᱴ ᱤᱞᱮᱠᱥᱚᱱ ᱠᱚᱢᱤᱥᱚᱱ ᱢᱮᱛᱟᱫᱮ ᱛᱟᱦᱮᱱᱮ, ᱱᱤᱭᱟᱹ ᱫᱷᱟᱣ ᱪᱮᱫ ᱥᱮᱱᱴᱨᱟᱞ ᱯᱷᱳᱨᱥ ᱦᱤᱡᱩᱜ ᱞᱟᱹᱠᱛᱤ ᱠᱟᱱᱟ ᱥᱮ ᱵᱟᱝᱟ, ᱥᱮ ᱡᱟᱦᱟᱸ ᱛᱤᱱᱟᱹᱜ ᱥᱴᱮᱴ ᱯᱩᱞᱤᱥ ᱢᱮᱱᱟᱜ ᱠᱚᱣᱟ ᱩᱱᱠᱩ ᱠᱚ ᱠᱚᱨᱟᱣᱟ? ᱢᱮᱱᱠᱷᱟᱱ ᱚᱱᱟ ᱚᱠᱛᱚ ᱨᱮ ᱥᱴᱮᱴ ᱤᱞᱮᱠᱥᱚᱱ ᱠᱚᱢᱤᱥᱚᱱ ᱢᱮᱱ ᱞᱮᱫ ᱛᱟᱦᱮᱱᱮ, ᱱᱚᱰᱮ ᱫᱚ ᱥᱮᱱᱴᱨᱟᱞ ᱯᱷᱳᱨᱥ ᱨᱮᱱᱟᱜ ᱞᱟᱹᱠᱛᱤ ᱵᱟᱹᱱᱩᱜᱼᱟ, ᱡᱟᱦᱟᱸᱭ ᱠᱚ ᱢᱮᱱᱟᱜ ᱠᱚᱣᱟ ᱥᱴᱮᱴ ᱨᱮᱱ ᱯᱩᱞᱤᱥ ᱩᱱᱠᱩ ᱜᱮᱠᱚ ᱠᱚᱨᱟᱣ ᱫᱟᱲᱮᱭᱟᱜᱼᱟ᱾ ᱟᱨ ᱚᱱᱟ ᱞᱮᱠᱟ ᱛᱮᱜᱮ ᱛᱤᱧ ᱡᱚᱠᱷᱚᱱ ᱠᱳᱞᱠᱟᱛᱟ ᱨᱮᱱᱟᱜ ᱢᱩᱱᱥᱤᱯᱟᱞ ᱤᱞᱮᱠᱥᱚᱱ ᱦᱩᱭ ᱞᱮᱱ ᱛᱟᱦᱮᱸᱱ, ᱚᱱᱟ ᱚᱠᱛᱚ ᱨᱮᱫᱚ ᱧᱮᱞ ᱞᱮᱱ ᱛᱟᱦᱮᱸᱱ ᱡᱟᱹᱥᱛᱤ ᱠᱟᱛᱮ ᱪᱮᱫ ᱞᱮᱠᱟᱱ ᱚᱜᱷᱚᱴᱚᱱ ᱮᱴᱠᱮᱴᱚᱬᱮ ᱵᱟᱝ ᱦᱩᱭ ᱞᱮᱱᱟ᱾ ᱢᱮᱱᱠᱷᱟᱱ ᱪᱮᱫ ᱱᱚᱝᱠᱟᱱᱟᱜ ᱦᱩᱭ ᱠᱚᱜᱼᱟ ᱢᱮᱱᱛᱮ ᱩᱭᱦᱟᱹᱨ ᱡᱩᱫᱤ ᱵᱚᱱ ᱢᱮᱱᱠᱷᱟᱱ ᱫᱚ, ᱚᱱᱟ ᱩᱭᱦᱟᱹᱨ ᱡᱟᱦᱟᱸ ᱛᱟᱦᱮᱸ ᱠᱟᱱᱟ, ᱦᱚᱲ ᱠᱚᱣᱟᱜ ᱵᱚᱛᱚᱨ ᱡᱟᱦᱟᱸ ᱛᱟᱦᱮᱸ ᱠᱟᱱᱟ, ᱵᱤᱨᱳᱫᱷᱤ ᱫᱚᱞ ᱠᱚᱣᱟᱜ ᱠᱟᱛᱷᱟ ᱡᱟᱦᱟᱸ ᱛᱟᱦᱮᱸ ᱠᱟᱱᱟ, ᱱᱤᱭᱟᱹ ᱫᱷᱟᱣ ᱚᱱᱟ ᱥᱟᱹᱨᱤ ᱟᱠᱟᱱ ᱛᱟᱦᱮᱸᱱ, ᱦᱤᱝᱥᱟᱹ ᱦᱩᱞᱟᱹᱱ ᱜᱷᱚᱴᱚᱱ ᱦᱩᱭ ᱟᱠᱟᱱ ᱛᱟᱦᱮᱸᱱ᱾ ᱛᱮᱦᱮᱧ ᱳᱭᱮᱥᱴ ᱵᱮᱝᱜᱚᱞ ᱤᱫᱤ ᱠᱟᱛᱮ, ᱳᱭᱮᱥᱴ ᱵᱮᱝᱜᱚᱞ ᱨᱮᱱᱟᱜ ᱪᱮᱫ ᱞᱮᱠᱟ ᱢᱮᱱᱟᱜ ᱟᱠᱟᱫᱼᱟ ᱵᱟᱪᱷᱱᱟᱣ ᱨᱮᱱᱟᱜ ᱢᱟᱦᱚᱞ, ᱚᱱᱟ ᱤᱫᱤ ᱠᱟᱛᱮ ᱱᱤᱛᱚᱜᱟᱜ ᱜᱟᱞᱢᱟᱨᱟᱣ ᱛᱟᱦᱮᱱᱟ, ᱚᱱᱟ ᱪᱮᱛᱟᱱ ᱨᱮ ᱱᱚᱡᱚᱨ ᱵᱚᱱ ᱜᱤᱰᱤᱭᱟ᱾ ᱱᱚᱣᱟ ᱥᱟᱱᱟᱢ ᱠᱟᱛᱷᱟ, ᱥᱟᱱᱟᱢ ᱠᱷᱚᱵᱚᱨ, ᱥᱟᱱᱟᱢ ᱡᱟᱦᱟᱸ ᱛᱤᱱᱟᱹᱜ ᱜᱮ ᱦᱚᱲ ᱡᱟᱦᱟᱸᱭ ᱵᱟᱪᱷᱱᱟᱣ ᱠᱚ ᱪᱟᱞᱟᱣ ᱞᱮᱱ ᱛᱟᱦᱮᱸᱫ, ᱡᱟᱦᱟᱸᱭ ᱵᱷᱳᱴ ᱮᱢ ᱠᱚ ᱪᱟᱞᱟᱣ ᱞᱮᱱ ᱛᱟᱦᱮᱸᱫ, ᱩᱱᱠᱩ ᱴᱷᱮᱱ ᱠᱷᱚᱱ ᱦᱚᱸ ᱥᱟᱢᱟᱝ ᱨᱮ ᱦᱮᱡ ᱟᱠᱟᱱᱟ᱾ ᱪᱷᱟᱯᱟ ᱵᱷᱳᱴᱤᱝ ᱦᱚᱸ ᱦᱩᱭᱩᱜ ᱠᱟᱱ ᱛᱟᱦᱮᱸᱫ᱾ ᱱᱤᱭᱩ ᱡᱚᱞᱯᱟᱭᱜᱩᱲᱤ ᱦᱩᱭᱮᱱ, ᱚᱱᱟ ᱥᱟᱶᱛᱮ ᱮᱴᱟᱜ ᱴᱚᱴᱷᱟ ᱨᱮ ᱦᱩᱭᱮᱱ, ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ EVM machine ᱦᱚᱸᱠᱚ ᱨᱟᱹᱯᱩᱫ ᱟᱠᱟᱫᱼᱟ᱾ ᱚᱠᱚᱭ ᱠᱚ ᱨᱟᱹᱯᱩᱫ ᱟᱠᱟᱫ, ᱛᱤᱱᱟᱹᱜ ᱟᱨᱳᱯᱤ ᱢᱮᱱᱟᱜ ᱠᱚᱣᱟ, ᱩᱱᱠᱩ ᱠᱚ ᱦᱚᱸ ᱟᱴᱚᱠ ᱫᱚᱦᱚ ᱦᱩᱭ ᱟᱠᱟᱱᱟ᱾ ᱢᱮᱱᱠᱷᱟᱱ ᱪᱮᱫ ᱞᱮᱠᱟᱨᱮ ᱱᱚᱝᱠᱟ ᱦᱩᱭᱱᱟ? ᱪᱮᱫᱟᱜ ᱥᱮ ᱡᱟᱦᱟᱸ ᱡᱟᱦᱟᱸ ᱵᱩᱛᱷ ᱠᱚ ᱢᱮᱱᱟᱜᱼᱟ, ᱵᱩᱛᱷ ᱨᱮ ᱯᱩᱞᱤᱥ ᱠᱚ ᱛᱟᱦᱮᱱ ᱠᱟᱱᱟ, 44,000 ᱯᱩᱞᱤᱥ ᱢᱮᱱᱟᱜ ᱠᱚ ᱛᱟᱦᱮᱱ ᱰᱤᱭᱩᱴᱤ ᱨᱮ, ᱟᱨ ᱩᱱᱠᱩ ᱚᱱ ᱰᱤᱭᱩᱴᱤ ᱯᱩᱞᱤᱥ ᱛᱟᱦᱮᱱ ᱛᱩᱞᱩᱡ ᱪᱮᱫ ᱚᱱᱟ ᱪᱮᱛᱟᱱ ᱨᱮ ᱮᱥᱮᱨ ᱵᱟᱝ ᱧᱩᱨᱩᱜ ᱠᱟᱱᱟ? ᱦᱚᱲ ᱠᱚ ᱵᱚᱛᱚᱨ ᱵᱟᱹᱱᱩᱜᱼᱟ? ᱡᱩᱫᱤ ᱢᱩᱱᱥᱤᱯᱟᱞᱤᱴᱤ ᱤᱞᱮᱠᱥᱚᱱ ᱱᱤᱭᱟᱹ ᱫᱷᱟᱣ ᱵᱚᱱ ᱧᱮᱞᱟ, ᱤᱱᱟᱹ ᱠᱷᱟᱱ ᱫᱚ ᱫᱟᱨᱡᱤᱞᱤᱝ ᱨᱮ ᱢᱤᱫᱴᱟᱝ ᱥᱤᱴ ᱨᱮ ᱵᱟᱪᱷᱱᱟᱣ ᱦᱩᱭᱩᱜ ᱠᱟᱱᱟ, ᱠᱩᱪᱵᱤᱦᱟᱨ ᱨᱮ ᱛᱩᱨᱩᱭ ᱜᱚᱴᱟᱝ ᱥᱤᱴ ᱨᱮ ᱛᱮᱦᱮᱧ ᱚᱱᱟ ᱵᱟᱪᱷᱱᱟᱣ ᱦᱩᱭᱩᱜ ᱠᱟᱱᱟ ᱛᱩᱨᱩᱭ ᱜᱚᱴᱟᱝ ᱴᱚᱴᱷᱟ ᱨᱮ, ᱟᱨ ᱡᱟᱦᱟᱸ ᱟᱞᱤᱯᱩᱨ ᱫᱩᱣᱟᱨ, ᱚᱱᱟᱨᱮ ᱵᱟᱨᱭᱟ ᱥᱤᱴ ᱨᱮ, ᱟᱨ ᱡᱚᱞᱯᱟᱭᱜᱩᱲᱤ ᱨᱮ ᱯᱮᱭᱟ ᱥᱤᱴ ᱨᱮ ᱱᱚᱣᱟ ᱵᱟᱪᱷᱱᱟᱣ ᱠᱚ ᱦᱩᱭᱩᱜ ᱠᱟᱱᱟ᱾ ᱚᱱᱟ ᱥᱟᱶᱛᱮ ᱩᱛᱛᱚᱨ ᱫᱤᱱᱟᱡᱽᱯᱩᱨ ᱨᱮ ᱯᱮᱭᱟ ᱥᱤᱴ ᱨᱮ, ᱟᱨ ᱚᱱᱟ ᱥᱟᱶ ᱥᱟᱶᱛᱮ ᱡᱩᱫᱤ ᱧᱮᱞᱟᱵᱚᱱ ᱩᱛᱛᱚᱨ ᱫᱤᱱᱟᱡᱽᱯᱩᱨ ᱨᱮᱱᱟᱜ ᱤᱱᱟᱹ ᱛᱟᱭᱚᱢ ᱛᱮ, ᱢᱮᱱᱫᱚ ᱡᱷᱚᱛᱚ ᱛᱮ ᱢᱚᱬᱮ ᱜᱚᱴᱟᱝ, ᱢᱤᱢᱤᱫᱴᱤᱡ ᱞᱮᱠᱟ ᱵᱚᱱ ᱧᱮᱞ ᱫᱟᱲᱮᱭᱟᱜᱼᱟ ᱱᱚᱣᱟ ᱨᱮ᱾ ᱟᱨ ᱢᱟᱞᱫᱟ ᱨᱮ ᱵᱟᱨᱭᱟ ᱥᱤᱴ ᱢᱮᱱᱟᱜ ᱟᱠᱟᱫ, ᱵᱟᱨᱭᱟ ᱯᱳᱣᱨᱚᱥᱚᱵᱷᱟ ᱢᱮᱱᱟᱜ ᱟᱠᱟᱫ ᱚᱱᱟ ᱥᱤᱴ ᱨᱮ, ᱟᱨ ᱚᱱᱟ ᱥᱟᱶ ᱥᱟᱶᱛᱮ ᱢᱩᱨᱥᱤᱫᱟᱵᱟᱫᱽ ᱨᱮ ᱮᱭᱟᱭ ᱜᱚᱴᱟᱝ, ᱟᱨ ᱱᱚᱫᱤᱭᱟ ᱨᱮ 10 ᱜᱚᱴᱟᱝ ᱥᱤᱴ ᱨᱮ ᱛᱮᱦᱮᱧ ᱵᱟᱪᱷᱱᱟᱣ᱾ ᱟᱨ ᱚᱱᱟ ᱛᱟᱭᱚᱢ ᱛᱮ ᱡᱩᱫᱤ ᱱᱚᱨᱛᱷ 24 ᱯᱟᱨᱜᱟᱱᱟ ᱵᱚᱱ ᱪᱟᱞᱟᱜᱼᱟ, ᱚᱸᱰᱮ ᱠᱷᱟᱱ ᱫᱚ 25 ᱜᱚᱴᱟᱝ ᱥᱤᱴ ᱨᱮ ᱵᱟᱪᱷᱱᱟᱣ ᱦᱩᱭᱩᱜ ᱠᱟᱱᱟ᱾ ᱟᱨ ᱚᱱᱟ ᱛᱟᱭᱚᱢ ᱛᱮ ᱫᱚᱠᱠᱷᱤᱱ 24 ᱯᱟᱨᱜᱟᱱᱟ ᱨᱮᱫᱚ ᱛᱩᱨᱩᱭ ᱜᱚᱴᱟᱝ ᱥᱤᱴ ᱨᱮ, ᱦᱟᱣᱲᱟ ᱨᱮ ᱢᱤᱫᱴᱟᱝ ᱥᱤᱴ ᱨᱮ, ᱟᱨ ᱦᱟᱣᱲᱟ ᱠᱷᱚᱱ ᱦᱚᱸ ᱮᱴᱠᱮᱴᱚᱬᱮ ᱨᱮᱱᱟᱜ ᱠᱷᱚᱵᱚᱨ ᱢᱟ ᱥᱟᱢᱟᱝ ᱨᱮ ᱦᱮᱡ ᱞᱮᱱ ᱛᱟᱦᱮᱸᱱ᱾ ᱦᱩᱜᱽᱞᱤ ᱨᱮ 12 ᱜᱚᱴᱟᱝ ᱥᱤᱴ ᱨᱮ, ᱟᱨ ᱚᱱᱟ ᱥᱟᱶᱛᱮ ᱡᱩᱫᱤ ᱵᱚᱱ ᱧᱮᱞ ᱠᱷᱟᱱ ᱫᱚ ᱯᱩᱨᱵᱤ ᱢᱮᱫᱽᱱᱤᱯᱩᱨ, ᱚᱸᱰᱮ ᱫᱚ ᱯᱮᱭᱟ ᱥᱤᱴ ᱨᱮ ᱱᱤᱭᱟᱹ ᱫᱷᱟᱣ ᱛᱮᱦᱮᱧ ᱡᱟᱦᱟᱸ 108 ᱜᱚᱴᱟᱝ ᱦᱩᱭ ᱠᱟᱱᱟ, ᱚᱱᱟ ᱵᱷᱤᱛᱤᱨ ᱠᱷᱚᱱ, ᱟᱨ ᱯᱚᱪᱷᱤᱢ ᱢᱮᱫᱽᱱᱤᱯᱩᱨ ᱨᱮ ᱮᱭᱟᱭ ᱜᱚᱴᱟᱝ ᱥᱤᱴ ᱨᱮ᱾ ᱟᱨ ᱱᱚᱣᱟ ᱫᱚ ᱚᱱᱟ ᱥᱤᱴ ᱠᱟᱱᱟ, ᱱᱚᱣᱟ ᱨᱮᱱᱟᱜ ᱠᱟᱛᱷᱟ ᱞᱟᱹᱭ ᱠᱟᱱᱟ᱾ ᱡᱷᱟᱲᱜᱨᱟᱢ ᱨᱮᱦᱚᱸ ᱛᱮᱦᱮᱧ ᱜᱮ ᱵᱷᱳᱴᱤᱝ ᱦᱩᱭᱩᱜ ᱠᱟᱱᱟ᱾ ᱟᱨ ᱡᱷᱟᱲᱜᱨᱟᱢ ᱛᱟᱭᱚᱢ ᱛᱮ ᱯᱩᱨᱩᱞᱤᱭᱟᱹ ᱨᱮ, ᱡᱷᱟᱲᱜᱨᱟᱢ ᱨᱮ ᱢᱤᱫᱴᱟᱝ ᱥᱤᱴ, ᱯᱩᱨᱩᱞᱤᱭᱟᱹ ᱨᱮ ᱯᱮᱭᱟ ᱥᱤᱴ, ᱟᱨ ᱵᱟᱸᱠᱩᱲᱟ ᱨᱮ ᱯᱮᱭᱟ ᱥᱤᱴ, ᱟᱨ ᱢᱩᱱᱥᱤᱯᱟᱞᱤᱴᱤ ᱤᱞᱮᱠᱥᱚᱱ ᱠᱟᱱᱟ ᱱᱚᱣᱟ ᱫᱚ᱾ ᱟᱨ ᱚᱱᱟ ᱥᱟᱶᱛᱮ ᱯᱩᱨᱵᱚ ᱵᱚᱨᱫᱷᱚᱢᱟᱱ ᱨᱮ ᱛᱩᱨᱩᱭ ᱜᱚᱴᱟᱝ ᱥᱤᱴ ᱨᱮ, ᱟᱨ ᱵᱤᱨᱵᱷᱩᱢ ᱨᱮ ᱢᱚᱬᱮ ᱜᱚᱴᱟᱝ ᱥᱤᱴ ᱨᱮ, ᱢᱮᱱᱫᱚ ᱯᱚᱱᱚᱛ ᱡᱟᱠᱟᱛ ᱨᱮ ᱛᱮᱦᱮᱧ ᱵᱟᱪᱷᱱᱟᱣ ᱦᱩᱭᱩᱜ ᱠᱟᱱᱟ᱾ ᱯᱚᱱᱚᱛ ᱡᱟᱠᱟᱛ ᱨᱮᱱᱟᱜ 108 ᱜᱚᱴᱟᱝ ᱥᱤᱴ ᱨᱮ ᱛᱮᱦᱮᱧ ᱵᱟᱪᱷᱱᱟᱣ ᱦᱩᱭᱩᱜ ᱠᱟᱱᱟ᱾ ᱟᱨ ᱱᱚᱜᱼᱚᱭ ᱱᱚᱣᱟ ᱡᱟᱦᱟᱸ ᱞᱟᱹᱲᱦᱟᱹᱭ ᱢᱮᱱᱟᱜ ᱟᱠᱟᱫᱼᱟ, ᱱᱚᱣᱟ ᱫᱚ ᱦᱚᱲ ᱠᱚᱣᱟᱜ ᱞᱟᱹᱲᱦᱟᱹᱭ ᱨᱮᱦᱚᱸ ᱦᱮᱡ ᱟᱠᱟᱱᱟ᱾ ᱵᱤᱨᱵᱷᱩᱢ ᱨᱮᱱᱟᱜ ᱢᱚᱬᱮ ᱜᱚᱴᱟᱝ ᱥᱤᱴ ᱠᱟᱛᱷᱟᱧ ᱞᱟᱹᱭᱮᱫ ᱛᱟᱦᱮᱸᱫ, ᱠᱟᱹᱡ ᱛᱟᱞᱟᱝ ᱱᱚᱣᱟ ᱦᱚᱸ ᱱᱚᱡᱚᱨ ᱵᱚᱱ ᱜᱤᱰᱤᱭᱟ᱾ ᱯᱚᱞᱚᱢᱮᱱ ᱫᱷᱟᱣ ᱛᱤᱱ ᱡᱚᱠᱷᱚᱱ ᱦᱩᱭ ᱞᱮᱱ ᱛᱟᱦᱮᱸᱫ ᱢᱩᱱᱥᱤᱯᱟᱞ ᱵᱟᱪᱷᱱᱟᱣ, ᱚᱱᱟ ᱠᱚᱨᱮ ᱚᱠᱚᱭ ᱪᱮᱫ ᱞᱮᱠᱟ ᱛᱟᱦᱮᱸ ᱠᱟᱱᱟ ᱚᱨᱡᱚ, ᱚᱠᱚᱭ ᱚᱠᱚᱭ ᱠᱚ ᱡᱤᱛᱠᱟᱹᱨ ᱞᱮᱱ ᱛᱟᱦᱮᱸᱫ, ᱟᱨ ᱱᱤᱭᱟᱹ ᱫᱷᱟᱣ ᱪᱮᱫ ᱞᱮᱠᱟ ᱧᱮᱞᱚᱜ ᱠᱟᱱᱟ? ᱪᱮᱫᱟᱜ ᱥᱮ ᱴᱤᱮᱢᱥᱤ ᱢᱤᱫᱴᱟᱝ ᱢᱟᱨᱟᱝ ᱯᱷᱮᱵᱟᱨᱮᱴ ᱞᱮᱠᱟ ᱧᱮᱞᱚᱜ ᱠᱟᱱᱟ᱾ ᱛᱤᱱ ᱡᱚᱠᱷᱚᱱ ᱠᱳᱞᱠᱟᱛᱟ ᱢᱩᱱᱥᱤᱯᱟᱞ ᱨᱮᱱᱟᱜ ᱵᱟᱪᱷᱱᱟᱣ ᱦᱩᱭ ᱞᱮᱱ ᱛᱟᱦᱮᱸᱫ, ᱚᱱᱟ ᱚᱠᱛᱚ ᱨᱮᱢᱟ ᱴᱤᱮᱢᱥᱤ ᱯᱷᱮᱵᱟᱨᱮᱴ ᱛᱟᱦᱮᱸ ᱠᱟᱱᱟ᱾ ᱡᱩᱫᱤ ᱫᱤᱱᱦᱟᱴᱟ ᱨᱮᱵᱚᱱ ᱧᱮᱞᱟ, ᱱᱚᱣᱟ ᱡᱟᱭᱜᱟ ᱨᱮ ᱡᱟᱦᱟᱸ ᱠᱩᱪᱵᱤᱦᱟᱨ, ᱱᱚᱣᱟ ᱫᱚ 2015 ᱨᱮᱱᱟᱜ ᱨᱮᱡᱟᱞᱴ ᱠᱟᱱᱟ, 2015 ᱥᱟᱹᱦᱤᱛ ᱨᱮᱱᱟᱜ᱾ ᱛᱚ ᱚᱱᱟ ᱡᱟᱭᱜᱟ ᱨᱮ ᱧᱮᱞ ᱦᱩᱭᱩᱜ ᱠᱷᱟᱱ ᱫᱚ ᱮᱟᱭᱮᱯᱷᱵᱤ ᱫᱚ ᱡᱟᱦᱟᱸᱭ 10 ᱜᱚᱴᱟᱝ ᱥᱤᱴ ᱮ ᱫᱟᱲᱮ ᱞᱮᱱᱟ, ᱟᱨ ᱚᱱᱟ ᱥᱟᱶ ᱥᱟᱶᱛᱮ ᱥᱤᱯᱤᱟᱭᱮᱢ ᱫᱟᱲᱮ ᱞᱮᱱ ᱛᱟᱦᱮᱱᱮ᱾ ᱱᱚᱰᱮ ᱦᱚᱸ ᱡᱟᱦᱟᱸ ᱢᱤᱫ ᱞᱮᱠᱟᱛᱮ ᱤᱢᱯᱨᱮᱥᱚᱱ ᱡᱟᱦᱟᱸ ᱛᱟᱦᱮᱸ ᱠᱟᱱ ᱛᱟᱦᱮᱸᱫ, ᱚᱱᱟᱨᱮ ᱮᱴᱟᱜ ᱫᱚᱞ ᱠᱚᱣᱟᱜ ᱠᱚᱱᱴᱨᱤᱵᱤᱭᱩᱥᱚᱱ ᱛᱟᱦᱮᱸ ᱠᱟᱱ ᱜᱮᱭᱟ᱾ ᱜᱚᱝᱜᱟᱨᱟᱢᱯᱩᱨ ᱨᱮ ᱛᱨᱤᱱᱢᱩᱞ ᱠᱚᱝᱜᱨᱮᱥᱟᱜ ᱡᱩᱫᱤ ᱧᱮᱞ ᱦᱩᱭᱩᱜᱼᱟ, ᱡᱷᱚᱛᱚ ᱠᱞᱤᱱ ᱥᱩᱭᱤᱯ ᱞᱮᱫ ᱛᱟᱦᱮᱱ ᱜᱚᱝᱜᱟᱨᱟᱢᱯᱩᱨ ᱨᱮᱫᱚ, ᱚᱠᱚᱭ ᱦᱚᱸ ᱟᱨ ᱥᱤᱴ ᱵᱟᱠᱚ ᱡᱤᱛᱠᱟᱹᱨ ᱞᱮᱱ ᱛᱟᱦᱮᱸᱫ᱾ 16ᱴᱤ ᱛᱟᱦᱮᱸ ᱠᱟᱱᱟ, 16ᱴᱤ ᱡᱟᱠᱮ ᱡᱤᱛᱠᱟᱹᱨ ᱞᱮᱱ ᱛᱟᱦᱮᱸᱫ᱾ ᱚᱸᱰᱮ ᱵᱤᱡᱮᱯᱤ, ᱥᱤᱯᱤᱟᱭᱮᱢ, ᱠᱚᱝᱜᱨᱮᱥ ᱚᱠᱚᱭ ᱞᱟᱹᱜᱤᱫ ᱦᱚᱸ ᱵᱟᱝ ᱛᱟᱦᱮᱸ ᱠᱟᱱᱟ ᱟᱨ ᱥᱤᱴ᱾ ᱟᱨ ᱚᱱᱟ ᱛᱟᱭᱚᱢ ᱛᱮ ᱡᱩᱫᱤ ᱡᱚᱞᱯᱟᱭᱜᱩᱲᱤ ᱨᱮᱱᱟᱜ 25 ᱜᱚᱴᱟᱝ ᱡᱟᱦᱟᱸ ᱣᱟᱨᱰ ᱠᱟᱣᱩᱱᱥᱤᱞ ᱠᱚᱨᱮᱱᱟᱜ ᱥᱤᱴ ᱛᱟᱦᱮᱱᱟ, ᱚᱱᱟ ᱵᱷᱤᱛᱤᱨ ᱨᱮ ᱡᱩᱫᱤ ᱧᱮᱞ ᱦᱩᱭᱩᱜᱼᱟ, ᱠᱚᱝᱜᱨᱮᱥ ᱢᱚᱬᱮ ᱜᱚᱴᱟᱝ ᱡᱤᱛᱠᱟᱹᱨ ᱞᱮᱱᱟ, ᱢᱮᱱᱠᱷᱟᱱ ᱚᱸᱰᱮ ᱦᱚᱸ ᱴᱤᱮᱢᱥᱤ ᱜᱮ ᱡᱤᱛᱠᱟᱹᱨ ᱞᱮᱱ ᱛᱟᱦᱮᱱᱮ᱾ ᱚᱸᱰᱮ 15ᱴᱤ ᱥᱤᱴ ᱮ ᱡᱤᱛᱠᱟᱹᱨ ᱞᱮᱱ ᱛᱟᱦᱮᱸᱫ᱾ ᱟᱨ ᱤᱝᱞᱤᱥ ᱵᱟᱡᱟᱨ ᱨᱮᱱᱟᱜ ᱠᱟᱛᱷᱟ ᱵᱚᱱ ᱞᱟᱹᱭᱟ, ᱱᱚᱣᱟ ᱪᱮᱛᱟᱱ ᱨᱮ ᱟᱹᱰᱤ ᱦᱚᱲᱟᱜ ᱤᱱᱴᱟᱨᱮᱥᱴ ᱛᱟᱦᱮᱱᱟ᱾ ᱤᱝᱞᱤᱥ ᱵᱟᱡᱟᱨ ᱨᱮ 29 ᱜᱚᱴᱟᱝ ᱛᱟᱦᱮᱸ ᱠᱟᱱᱟ, ᱡᱟᱦᱟᱸ ᱨᱮ 16ᱴᱤ ᱡᱤᱛᱠᱟᱹᱨ ᱞᱮᱱ ᱛᱟᱦᱮᱱᱮ ᱠᱚᱝᱜᱨᱮᱥ, ᱟᱨ ᱥᱤᱯᱤᱟᱭᱮᱢ ᱢᱚᱬᱮ ᱜᱚᱴᱟᱝ ᱡᱤᱛᱠᱟᱹᱨ ᱞᱮᱱ ᱛᱟᱦᱮᱱᱮ, ᱵᱤᱡᱮᱯᱤ ᱯᱮ ᱜᱚᱴᱟᱝ ᱡᱤᱛᱠᱟᱹᱨ ᱞᱮᱱ ᱛᱟᱦᱮᱱ, ᱠᱚᱝᱜᱨᱮᱥ ᱵᱟᱨᱭᱟ ᱡᱤᱛᱠᱟᱹᱨ ᱞᱮᱱ ᱛᱟᱦᱮᱱ, ᱟᱨ ᱤᱱᱰᱤᱯᱮᱱᱰᱮᱱᱴ ᱡᱟᱦᱟᱸᱭ ᱠᱚ ᱛᱟᱦᱮᱸ ᱠᱟᱱᱟ, ᱩᱱᱠᱩ ᱦᱚᱸ, ᱩᱱᱠᱩ ᱵᱷᱤᱛᱤᱨ ᱠᱷᱚᱱ ᱵᱟᱨ ᱦᱚᱲ ᱡᱤᱛᱠᱟᱹᱨ ᱞᱮᱱ ᱛᱟᱦᱮᱱ ᱠᱚ᱾ ᱟᱨ ᱱᱚᱣᱟ ᱦᱤᱥᱟᱹᱵ ᱛᱮ ᱢᱤᱫ ᱞᱮᱠᱟᱛᱮ ᱧᱮᱞᱚᱜ ᱠᱟᱱ ᱛᱟᱦᱮᱸᱫ, ᱚᱸᱰᱮ ᱦᱚᱸ ᱴᱤᱮᱢᱥᱤ ᱦᱟᱜ ᱜᱮ ᱫᱟᱵᱫᱟᱵᱟ ᱛᱟᱦᱮᱸ ᱠᱟᱱᱟ, ᱴᱤᱮᱢᱥᱤ ᱜᱮ ᱡᱤᱛᱠᱟᱹᱨ ᱞᱮᱱ ᱛᱟᱦᱮᱸᱱ᱾ ᱤᱱᱟᱹ ᱛᱟᱭᱚᱢ ᱡᱚᱝᱜᱤᱯᱩᱨ, ᱥᱤᱯᱤᱟᱭᱮᱢ ᱚᱸᱰᱮ ᱵᱮᱥ ᱟᱡᱟᱜ ᱯᱟᱨᱯᱷᱚᱨᱢᱮᱱᱥ ᱛᱟᱦᱮᱸ ᱠᱟᱱ ᱛᱟᱦᱮᱸᱱ᱾ ᱥᱤᱯᱤᱟᱭᱮᱢ 12 ᱜᱚᱴᱟᱝ ᱡᱤᱛᱠᱟᱹᱨ ᱞᱮᱱ ᱛᱟᱦᱮᱸᱱ, ᱠᱚᱝᱜᱨᱮᱥ ᱢᱚᱬᱮ ᱜᱚᱴᱟᱝ ᱟᱨ ᱤᱱᱰᱤᱯᱮᱱᱰᱮᱱᱴ ᱡᱟᱦᱟᱸ ᱛᱟᱦᱮᱸ ᱠᱟᱱ ᱵᱟᱨ ᱜᱚᱴᱟᱝ᱾ ᱱᱚᱰᱮ ᱱᱤᱛᱚᱜ ᱡᱩᱫᱤ ᱧᱮᱞ ᱦᱩᱭᱩᱜᱼᱟ, ᱱᱚᱣᱟ ᱨᱮ ᱴᱤᱮᱢᱥᱤ ᱦᱟᱜ ᱡᱟᱦᱟᱸ ᱯᱟᱨᱴᱤᱥᱤᱯᱮᱥᱚᱱ ᱦᱚᱸ ᱵᱟᱝ ᱛᱟᱦᱮᱸ ᱠᱟᱱ ᱛᱟᱦᱮᱸᱱ᱾ ᱠᱟᱞᱤᱭᱟᱜᱚᱸᱡᱽ ᱨᱮ, ᱠᱟᱞᱤᱭᱟᱜᱚᱸᱡᱽ ᱟᱹᱰᱤ ᱤᱢᱯᱚᱨᱴᱟᱱᱴ ᱡᱟᱭᱜᱟ ᱠᱟᱱᱟ᱾ ᱱᱤᱛᱚᱜ ᱡᱩᱫᱤ ᱧᱮᱞ ᱦᱩᱭᱩᱜᱼᱟ ᱵᱟᱪᱷᱱᱟᱣ ᱤᱫᱤ ᱠᱟᱛᱮᱫ ᱦᱚᱸ, ᱚᱸᱰᱮ ᱠᱚᱝᱜᱨᱮᱥᱟᱜ 15 ᱜᱚᱴᱟᱝ, ᱚᱸᱰᱮ ᱫᱚ ᱴᱤᱮᱢᱥᱤ ᱢᱤᱫᱴᱟᱝ ᱦᱚᱸ ᱵᱟᱭ ᱡᱤᱛᱠᱟᱹᱨ ᱞᱮᱱᱟ᱾ ᱱᱤᱭᱟᱹ ᱫᱷᱟᱣ ᱪᱮᱫ ᱦᱩᱭᱩᱜᱼᱟ ᱠᱟᱞᱤᱭᱟᱜᱚᱸᱡᱽ ᱨᱮ, ᱚᱱᱟ ᱢᱤᱫᱴᱟᱝ ᱢᱟᱨᱟᱝ ᱠᱩᱠᱞᱤ ᱠᱟᱱᱟ᱾ ᱢᱮᱱᱠᱷᱟᱱ ᱵᱤᱡᱮᱯᱤ ᱢᱤᱫᱴᱟᱝ ᱡᱤᱛᱠᱟᱹᱨ ᱟᱠᱟᱱ ᱛᱟᱦᱮᱸᱫ, ᱥᱤᱯᱤᱮᱢ ᱢᱤᱫᱴᱟᱝ, ᱚᱸᱰᱮ ᱫᱚ ᱠᱚᱝᱜᱨᱮᱥᱟᱜ ᱡᱟᱭᱜᱟ ᱠᱟᱱᱟ ᱠᱟᱞᱤᱭᱟᱜᱚᱸᱡᱽ᱾ ᱱᱤᱭᱟᱹ ᱫᱷᱟᱣ ᱠᱟᱞᱤᱭᱟᱜᱚᱸᱡᱽ ᱨᱮ ᱡᱟᱦᱟᱸ ᱞᱮᱠᱟᱱ ᱪᱤᱛᱟᱹᱨ ᱵᱚᱫᱚᱞ ᱫᱟᱲᱮᱭᱟᱜᱼᱟ, ᱚᱱᱟ ᱨᱮᱱᱟᱜ ᱫᱚ ᱛᱮᱞᱟ ᱛᱟᱺᱜᱤ ᱦᱩᱭᱩᱜᱼᱟ, ᱚᱨᱡᱚ ᱛᱟᱺᱜᱤ ᱦᱩᱭᱩᱜᱼᱟ, ᱤᱱᱟᱹ ᱛᱟᱭᱚᱢ ᱵᱟᱲᱟᱭᱚᱜᱼᱟ᱾ ᱤᱱᱟᱹ ᱛᱟᱭᱚᱢ ᱤᱥᱞᱟᱢᱯᱩᱨ ᱨᱮ 17ᱴᱤ ᱥᱤᱴ ᱛᱟᱦᱮᱸ ᱠᱟᱱᱟ, ᱡᱟᱦᱟᱸ ᱠᱷᱚᱱ ᱠᱚᱝᱜᱨᱮᱥ ᱤᱨᱟᱹᱞ ᱜᱚᱴᱟᱝ᱾ ᱱᱚᱰᱮ ᱫᱚ ᱧᱮᱞ ᱞᱮᱠᱷᱟᱱ ᱫᱚ ᱵᱟᱨᱭᱟ ᱯᱮᱭᱟ ᱴᱚᱴᱷᱟ ᱢᱮᱱᱟᱜᱼᱟ, ᱡᱟᱦᱟᱸ ᱠᱚᱨᱮ ᱫᱚ ᱟᱹᱰᱤ ᱵᱮᱥ ᱯᱟᱨᱯᱷᱚᱨᱢᱮᱱᱥ ᱛᱟᱦᱮᱸ ᱠᱟᱱᱟ ᱮᱴᱟᱜ ᱫᱚᱞᱟᱜ, ᱡᱟᱦᱟᱸᱭ ᱠᱚ ᱟᱹᱰᱤ ᱵᱮᱥ ᱚᱸᱰᱮ ᱠᱚ ᱯᱨᱚᱫᱚᱨᱥᱚᱱ ᱞᱮᱫ ᱛᱟᱦᱮᱸᱫ ᱟᱨ ᱡᱤᱛᱠᱟᱹᱨ ᱟᱠᱟᱱ ᱛᱟᱦᱮᱸᱱ ᱠᱚ᱾ ᱟᱨ ᱠᱚᱝᱜᱨᱮᱥ ᱟᱨᱮ ᱜᱚᱴᱟᱝ ᱥᱤᱴ ᱮ ᱡᱤᱛᱠᱟᱹᱨ ᱞᱮᱱᱟ, ᱵᱤᱡᱮᱯᱤ ᱯᱩᱱᱭᱟᱹ ᱢᱟᱛᱨᱚ, ᱛᱨᱤᱱᱢᱩᱞ ᱠᱚᱝᱜᱨᱮᱥ, ᱡᱟᱦᱟᱸ ᱨᱮ ᱴᱤᱮᱢᱥᱤ ᱫᱚ ᱯᱮᱭᱟ ᱥᱤᱴ ᱥᱩᱢᱩᱝ ᱮ ᱡᱤᱛᱠᱟᱹᱨ ᱞᱮᱱ ᱛᱟᱦᱮᱸᱱ, ᱥᱤᱯᱤᱟᱭᱮᱢ ᱵᱟᱭ ᱡᱤᱛᱠᱟᱹᱨ ᱞᱮᱱ ᱛᱟᱦᱮᱸᱱ ᱢᱤᱫᱴᱟᱝ ᱥᱤᱴ ᱦᱚᱸ᱾ ᱟᱨ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜᱼᱟ ᱫᱤᱱᱦᱟᱴᱟ ᱨᱮᱱᱟᱜ ᱠᱟᱛᱷᱟ, ᱚᱱᱟ ᱱᱚᱣᱟ ᱨᱮᱡᱟᱞᱴ ᱠᱚ ᱪᱮᱛᱟᱱ ᱨᱮ ᱠᱟᱹᱡ ᱛᱟᱞᱟᱝ ᱱᱚᱡᱚᱨ ᱵᱚᱱ ᱜᱤᱰᱤᱭᱟ᱾ ᱫᱤᱱᱦᱟᱴᱟ ᱨᱮᱱᱟᱜ, ᱫᱤᱱᱦᱟᱴᱟ ᱨᱮ ᱚᱸᱰᱮ ᱧᱮᱞ ᱦᱩᱭᱩᱜ ᱠᱷᱟᱱ ᱫᱚ 10 ᱜᱚᱴᱟᱝ ᱥᱤᱴ ᱮᱟᱭᱮᱯᱷᱵᱤ ᱟᱨ ᱤᱱᱟᱹ ᱛᱟᱭᱚᱢ ᱛᱮ ᱥᱤᱯᱤᱟᱭᱮᱢ ᱯᱮᱭᱟ ᱟᱨ ᱛᱨᱤᱱᱢᱩᱞ ᱠᱚᱝᱜᱨᱮᱥ ᱯᱮᱭᱟ᱾ ᱱᱚᱜᱼᱚᱭ ᱱᱚᱝᱠᱟᱱᱟᱜ ᱢᱤᱫ ᱞᱮᱠᱟᱛᱮ ᱧᱮᱞ ᱦᱩᱭᱩᱜᱼᱟ᱾ ᱱᱚᱣᱟ ᱥᱟᱱᱟᱢ ᱞᱮᱠᱟᱱᱟᱜ ᱡᱩᱫᱤ ᱰᱟᱴᱟ ᱪᱮᱛᱟᱱ ᱨᱮ ᱱᱚᱡᱚᱨ ᱵᱚᱱ ᱜᱤᱰᱤᱭᱟ, ᱪᱮᱫ ᱞᱮᱠᱟ ᱦᱤᱥᱟᱹᱵ ᱛᱮ ᱱᱚᱰᱮ ᱛᱤᱱᱟᱹᱜ ᱡᱤᱛᱠᱟᱹᱨ ᱟᱠᱟᱱᱟ ᱠᱚ, ᱚᱱᱟ ᱢᱟᱵᱚᱱ ᱧᱮᱞᱮᱫ ᱛᱟᱦᱮᱱ᱾ ᱴᱤᱮᱢᱥᱤ ᱥᱟᱶᱛᱮ ᱮᱴᱟᱜ ᱫᱚᱞ ᱠᱚᱦᱚᱸ ᱚᱠᱟᱨᱮ ᱵᱟᱝ ᱚᱠᱟᱨᱮ ᱧᱮᱞᱚᱜ ᱠᱟᱱ ᱛᱟᱦᱮᱱ ᱠᱚ᱾ ᱟᱨ ᱱᱚᱣᱟ ᱠᱚ ᱡᱩᱫᱤ ᱧᱮᱞ ᱦᱩᱭᱩᱜᱼᱟ ᱱᱤᱛᱚᱜ ᱵᱷᱤᱛᱤᱨ ᱨᱮ, ᱡᱟᱦᱟᱸ ᱦᱤᱥᱟᱹᱵ ᱛᱮ ᱛᱮᱦᱮᱧ ᱦᱤᱝᱥᱟᱹ ᱦᱩᱞᱟᱹᱱ ᱜᱷᱚᱴᱚᱱ ᱠᱚ ᱦᱩᱭ ᱠᱟᱱᱟ, ᱚᱱᱟ ᱤᱫᱤ ᱠᱟᱛᱮᱱ ᱡᱟᱦᱟᱸ ᱞᱮᱠᱟ ᱦᱤᱥᱟᱹᱵ ᱛᱮ ᱞᱟᱹᱭ ᱥᱚᱫᱚᱨ ᱟᱠᱟᱫ ᱛᱟᱦᱮᱱᱮ ᱳᱭᱮᱥᱴ ᱵᱮᱝᱜᱚᱞ ᱯᱚᱱᱚᱛ ᱨᱤᱱᱤᱡ ᱨᱟᱡᱽᱡᱚᱯᱟᱞ ᱡᱚᱜᱽᱫᱤᱯ ᱫᱷᱚᱱᱠᱚᱨ, ᱱᱚᱣᱟ ᱤᱫᱤ ᱠᱟᱛᱮᱱ ᱡᱟᱦᱟᱸᱭ ᱪᱤᱯ ᱤᱞᱮᱠᱥᱚᱱ ᱠᱚᱢᱤᱥᱚᱱᱟᱨ ᱢᱮᱱᱟᱜ ᱟᱠᱟᱫᱮᱭᱟ, ᱩᱱᱤ ᱦᱚᱦᱚ ᱟᱠᱟᱫᱮᱭᱟᱭ, ᱡᱟᱦᱟᱸᱭ ᱫᱚ ᱥᱴᱮᱴ ᱤᱞᱮᱠᱥᱚᱱ ᱠᱚᱢᱤᱥᱚᱱᱟᱨ ᱡᱟᱦᱟᱸᱭ ᱢᱮᱱᱟᱜ ᱟᱠᱟᱫᱮᱭᱟ, ᱩᱱᱤ ᱫᱚ ᱥᱨᱤ ᱥᱚᱣᱨᱚᱵᱷ ᱫᱟᱥ ᱢᱮᱱᱟᱜ ᱟᱠᱟᱫᱮᱭᱟ᱾ ᱥᱚᱣᱨᱚᱵᱷ ᱫᱟᱥ ᱦᱚᱦᱚ ᱟᱠᱟᱫᱮᱭᱟ ᱩᱱᱤ ᱥᱟᱞᱟᱜ ᱜᱟᱞᱢᱟᱨᱟᱣ ᱞᱟᱹᱜᱤᱫ ᱛᱮ, ᱪᱮᱫ ᱪᱮᱫ ᱱᱚᱝᱠᱟᱱᱟᱜ ᱮᱴᱠᱮᱴᱚᱬᱮ ᱦᱩᱭᱩᱜ ᱠᱟᱱᱟ, ᱦᱤᱝᱥᱟᱹ ᱦᱩᱞᱟᱹᱱ ᱜᱷᱚᱴᱚᱱ ᱪᱮᱫᱟᱜ ᱦᱩᱭ ᱠᱟᱱᱟ, ᱥᱟᱱᱟᱢ ᱞᱮᱠᱟᱱᱟᱜ ᱫᱟᱹᱭᱵᱷᱟᱨ ᱡᱟᱦᱟᱸ ᱢᱮᱱᱟᱜᱼᱟ ᱱᱚᱣᱟ ᱢᱩᱱᱥᱤᱯᱟᱞᱤᱴᱤ ᱵᱟᱪᱷᱱᱟᱣ ᱨᱮᱱᱟᱜ, ᱚᱱᱟ ᱫᱚ ᱛᱟᱦᱮᱱᱟ ᱥᱴᱮᱴ ᱤᱞᱮᱠᱥᱚᱱ ᱠᱚᱢᱤᱥᱚᱱᱟᱨ ᱴᱷᱮᱱ᱾ ᱟᱨ ᱪᱮᱫ ᱠᱷᱟᱹᱛᱤᱨ ᱛᱮ ᱦᱩᱭ ᱠᱟᱱᱟ, ᱚᱱᱟ ᱨᱮᱱᱟᱜ ᱢᱤᱫ ᱞᱮᱠᱟᱛᱮ ᱠᱩᱞᱤ ᱠᱩᱠᱞᱤ ᱞᱟᱹᱜᱤᱫ ᱛᱮ ᱦᱚᱦᱚ ᱟᱠᱟᱫᱮᱭᱟ, ᱚᱱᱟ ᱨᱮᱱᱟᱜ ᱨᱤᱯᱳᱨᱴ ᱠᱚ ᱠᱷᱚᱡᱽ ᱦᱚᱸ ᱫᱟᱲᱮᱭᱟᱜᱼᱟ᱾ ᱢᱮᱱᱠᱷᱟᱱ ᱱᱚᱣᱟ ᱠᱚ ᱤᱫᱤ ᱠᱟᱛᱮ ᱡᱟᱹᱥᱛᱤ ᱠᱟᱭᱛᱮ ᱵᱟᱲᱟᱭ ᱦᱩᱭᱩᱜᱼᱟ᱾ ᱟᱡᱤᱡ ᱤᱧ ᱥᱟᱞᱟᱜ ᱛᱮ ᱢᱮᱱᱟᱜ ᱟᱠᱟᱫᱮᱭᱟ, ᱪᱮᱫ ᱪᱮᱫ ᱜᱷᱚᱴᱚᱱ ᱠᱚ ᱱᱤᱛᱚᱜ ᱫᱷᱟᱹᱵᱤᱡ ᱛᱮ ᱟᱨ ᱪᱮᱫ ᱯᱨᱚᱜᱨᱮᱥ ᱟᱯᱰᱮᱴᱥ ᱠᱚ ᱦᱮᱡ ᱟᱠᱟᱱᱟ, ᱟᱨ ᱚᱱᱟ ᱥᱟᱶ ᱥᱟᱶᱛᱮ ᱡᱩᱫᱤ ᱵᱚᱱ ᱧᱮᱞ ᱠᱷᱟᱱ ᱫᱚ ᱱᱤᱭᱟᱹ ᱫᱷᱟᱣᱟᱜ ᱵᱟᱪᱷᱱᱟᱣ ᱫᱚ ᱢᱟᱲᱟᱝ ᱟᱜ ᱡᱟᱦᱟᱸ ᱱᱟᱜᱟᱢ ᱨᱮᱱᱟᱜ ᱠᱟᱛᱷᱟ ᱛᱟᱦᱮᱸ ᱠᱟᱱᱟ, ᱚᱱᱟ ᱜᱮ ᱩᱭᱦᱟᱹᱨ ᱦᱤᱡᱩᱜᱼᱟ᱾ अजीज, बहुत बहुत स्वागत है अभी का इस चर्चा में। लेकिन सबसे पहले मैं ये जानना चाहूँगा, आज काफ़ी जगहों पर हिंसा की खबरें आई और छापा वोट की भी खबरें आई। इलेक्शन कमीशन के ऊपर काफ़ी सवाल उठे हैं, लेकिन राज्य में इस प्रकार की अगर म्युनिसिपैलिटी का वोटिंग हो रहा है, तो उस समय में इस प्रकार का माहौल काफ़ी सारे सवाल खड़े करती है सरकार के ऊपर भी और इलेक्शन कमीशन के ऊपर भी। হ্যাঁ, একদমই। দেখো, যে প্রশ্নটা বারবার এই ভোটের আগে, অর্থাৎ এই ভোটের আগে যে প্রশ্নটা বারবার বিরোধীরা তুলছিল এবং যে আশঙ্কাটা বারবার বিরোধীরা করছিল, এর নিয়ে দফায় দফায় বিভিন্ন বিরোধী রাজনৈতিক দল তারা নির্বাচন কমিশনের দ্বারস্থ হয়েছিল যে কেন্দ্রীয় বাহিনী দিয়ে ভোট করাতে হবে, তা না হলে অবাধ এবং শান্তিপূর্ণ ভোট কখনোই সম্ভব নয়। তার কারণ, এই ভোটের আগে যে চারটি পৌরসভায় ভোট হয়েছে, সেই চারটি পৌরসভার ভোটের পরেই কিন্তু বিরোধীরা এই দাবি তুলতে শুরু করেছিল যে কেন্দ্রীয় বাহিনী দিয়ে ভোট করানো হোক, রাজ্য পুলিশ থাকুক, কিন্তু তার সঙ্গে কেন্দ্রীয় বাহিনীও থাকুক, তা না হলে মানুষ অবাধে ভোট দিতে পারবে না। এবং রাজ্য পুলিশ দিয়ে ভোট হলে রাজ্য পুলিশের সহায়তায় শাসক দল তারা প্রভাবিত করবে রাজ্য পুলিশকে এবং তারা তাদের মতো করে ভোট পরিচালনা করবেন। এবং এই নিয়ে কিন্তু এই মামলা হাইকোর্টেও গেছে, পরবর্তীকালে সুপ্রিম কোর্টেও গেছে। বিজেপি সুপ্রিম কোর্টের দ্বারস্থ হয়েছিল কেন্দ্রীয় বাহিনী চেয়ে, কিন্তু পরবর্তীকালে যেটা দেখা গেল যে রাজ্য পুলিশ দিয়েই নির্বাচন হলো। এবং যে চিত্র আমরা আজকে গোটা দিন জুড়ে দেখতে পেয়েছি, বেশ কয়েকটি জায়গা কিন্তু সকাল থেকে আজকে খবরের শিরোনামে রয়েছে। তার মধ্যে যেমন রয়েছে কামারহাটি পৌরসভা, তেমনি কিন্তু উত্তর দমদম, ডালখোলা, কাঁথি পুরসভা, সোনারপুর, বারুইপুর, এই সমস্ত জায়গা থেকে কিন্তু সকাল থেকেই, একেবারে ভোট শুরুর পর থেকেই কিন্তু বিভিন্ন জায়গা থেকে অশান্তির খবর আসতে শুরু করেছিল। কোথাও ইভিএম ভাঙার খবর ছিল, কোথাও বা বহিরাগতরা এসে বুথ দখল করার চেষ্টা, এই সমস্ত খবর কিন্তু আমরা সকাল থেকেই পাচ্ছিলাম। কিন্তু মোটের ওপর যদি বলা যায়, যে কয়েকটি জায়গার নাম আমি বললাম, সেই কয়েকটি জায়গা ছাড়াও কিন্তু বাকি 108টি পৌরসভায় কিন্তু আজকে নির্বাচন হয়েছে। সেখানে দাঁড়িয়ে দেখতে গেলে সার্বিকভাবে কয়েকটি জায়গায় কিন্তু বিশৃঙ্খলা হয়েছে, সেখানে গুলিও চলেছে কয়েকটি জায়গায়। পাশাপাশি মানুষের সঙ্গে পুলিশের ধস্তাধস্তি বা যারা বিরোধী প্রার্থী ছিলেন, বিরোধী প্রার্থীদেরও আমরা মার খেতে দেখেছি। কিন্তু সব মিলিয়ে যদি বলা যায়, এই কয়েকটি ঘটনাকে যদি আমরা সাইডে রাখি, তাহলে ওভারঅল নির্বাচন যদি আমরা বলি, তাহলে সেটা কিন্তু শান্তিপূর্ণ হয়েছে। কিন্তু এখানেই প্রশ্ন থেকে যায় যে বারবার যখন বিরোধীরা এই প্রশ্ন তুলছিল বা বারবার যখন বিরোধীরা কেন্দ্রীয় বাহিনীর দাবি করছিল, তাহলে কি রাজ্য পুলিশ আরো বেশি সতর্ক হতে পারতো না? এই প্রশ্নটা কিন্তু থেকেই যাচ্ছে। তার কারণ, যে সমস্ত জায়গাগুলি থেকে আমরা অভিযোগ পাচ্ছিলাম সকাল থেকেই, সেখানে মূলত একই অভিযোগ সব জায়গাতেই কিন্তু অ্যাপ্লিকেবল হচ্ছিল যে বহিরাগতরা আসছে, এসে বুথ দখল করছে এবং সেখানকার যারা বিরোধী রয়েছে তাদেরকে কিন্তু একেবারে কোথাও মারধর করা হচ্ছে, কোথাও বা হুমকি দিয়ে তাড়িয়ে দেওয়া হচ্ছে এবং বাড়িতে গিয়ে হুমকি দিয়ে আসা হচ্ছে। এবং এই সবকটি জায়গা থেকে যে অভিযোগ এসছে, সবকটি অভিযোগের তীর কিন্তু শাসক দলের দিকে। এবং এখানেই প্রশ্ন যে বহিরাগতরা কিভাবে প্রবেশ করছে, বহিরাগতরা এসে বুথ কেন দখল করছে, কিভাবে দখল করছে, পুলিশের সামনে এই ঘটনাগুলি ঘটছে, তাহলে পুলিশ কি ভূমিকা পালন করছে? এবং তোমাকে মনে করিয়ে দেবো যে সমস্ত বুথেই কিন্তু সশস্ত্র বাহিনী রয়েছে, পুলিশ বাহিনী, তারা কিন্তু সশস্ত্র রয়েছে। সুতরাং সেই জায়গা থেকে দাঁড়িয়ে পুলিশের সামনে যে ঘটনাগুলি ঘটেছে, যে চিত্র আমরা সকাল থেকে টেলিভিশনের পর্দায় দেখেছি, সেই চিত্র কিন্তু স্বাভাবিকভাবে বিরোধীরা যেমনটা আশঙ্কা করছিল, বলা যেতে পারে যে বিরোধীদের আশঙ্কা কিছুটা হলেও ঠিক। কিন্তু আমরা যদি এই চিত্রগুলিকে সরিয়ে রাখি এবং সার্বিকভাবে 108টি যে পৌরসভা নির্বাচন হয়েছে, সেই 108টি পৌরসভার নির্বাচন যদি আমি দেখি, তাহলে আমরা বলতে পারি যে নির্বাচন কিন্তু মোটের ওপর ঠিকঠাক হয়েছে, শান্তিপূর্ণ হয়েছে। কিন্তু হ্যাঁ, কয়েকটি জায়গায় কিন্তু খামতি থেকে গেছে। সেখানে নির্বাচন কমিশনের কি ভূমিকা ছিল বা পুলিশ প্রশাসনের কি ভূমিকা ছিল, সেই নিয়ে अजीज, थोड़ा सा मैं जानने की कोशिश करूंगा। शांतिपूर्ण अगर कह सकते हैं आप जिस हिसाब से कह रहे हैं, कि शांतिपूर्ण हुआ है, लेकिन अगर ओवरऑल अगर देखा जाए तो ठीक ठाक हुआ है, शांतिपूर्ण तो कहा ही नहीं जा सकता। और शांतिपूर्ण कहने के लिए काफ़ी कुछ वो उसके मायने होते हैं, मापदंड होते हैं। लेकिन अगर बात किया जाए जलपाईगुड़ी में, जिस हिसाब से यहाँ पर विरोध भी हुआ, जिस हिसाब से कहा जा रहा था छापा वोट हो रहा है यहाँ पर, जो बाहर के लोग हैं आकर वो वोट देने की प्रयास कर रहे हैं। लेकिन यहाँ पे और एक सवाल भी है, कल जिस हिसाब से इसका विरोध कर बीजेपी ने बंद बुलाया है, कितना क्या असर रह सकता है इसका, और उसके हिसाब से क्या इलेक्शन कमीशन के तरफ से किसी प्रकार का कोई अभी तक कोई जवाब मिल पाया है या उनके तरफ से कोई बयान आया है कि किन किन जगहों पर क्या री इलेक्शन हो सकते हैं? कई जगह में अगर देखा जाए तो जहाँ पर ईवीएम तोड़फोड़ हुआ है तो कई जगह में शायद फिर से इलेक्शन होने वाले हैं। হ্যাঁ, দেখো, তার আগে তোমাকে বলে রাখি যে যখন নির্বাচন চলছিল, নির্বাচন চলাকালীন কিন্তু বিকেল একদম 3টে নাগাদ বা 2টো থেকে 3টের মধ্যে, 3টে নাগাদ কিন্তু কংগ্রেসের একদল সমর্থক, একদল কংগ্রেস কর্মী, তারা নির্বাচন কমিশন, রাজ্য নির্বাচন কমিশনের যে দফতর, সেই দফতরের সামনে কিন্তু বিক্ষোভ দেখায়। রাস্তায় বসে তারা বিক্ষোভ দেখাতে শুরু করে এবং তারা বারবার করে যে দাবিটা করছিল যে এই নির্বাচন একেবারেই অবাধ এবং শান্তিপূর্ণ হয়নি, সমস্ত যে নির্বাচন হয়েছে সেই নির্বাচনে শাসক দল একাই রাজত্ব করেছে এবং তারা তাদের বল প্রয়োগ করেই নির্বাচন করেছে। তারা কখনো কখনো হুমকির আশ্রয় নিয়েছে, কখনো কখনো মারধর করেছে, করেই কিন্তু নির্বাচনটা তাদের ফেভারে নিয়ে গেছে। এবং তার পরবর্তীকালেই বিজেপির একটি ডেলিগেশন, তারা নির্বাচন কমিশনারের সঙ্গে দেখা করেন এবং তারা মোট 108টি পুরসভাতেই কিন্তু তারা রিপোল চেয়েছে, তারা পুনর্নির্বাচন চেয়েছে 108টি পৌরসভাতেই। যদিও নির্বাচন কমিশনারের তরফ থেকে এখনো কিন্তু এরকম কোনো রকম কোনো নোটিফিকেশন আসেনি যেখানে রিপোলের কথা বলা হয়েছে। আমরা হয়তো বা আরো একটু পরে জানতে পারবো নির্বাচন কমিশন আজকের এই যে নির্বাচন, সার্বিক নির্বাচন, সেই সার্বিক নির্বাচনের পরিপ্রেক্ষিতে নির্বাচন কমিশনের কি বক্তব্য, সেটা আমরা একটু পরেই জানতে পারবো। কিন্তু এখনো পর্যন্ত বিজেপি কিন্তু ডেলিগেশন নির্বাচন কমিশনের তরফে নির্বাচন কমিশনের কাছে পৌঁছেছে এবং তারা 108টি পৌরসভাতেই কিন্তু রি ইলেকশন চেয়েছে। পাশাপাশি আগামীকাল, এই যে আজকের যে সারা দিন জুড়ে বিরোধীরা যেভাবে আক্রান্ত হয়েছে, তার প্রতিবাদে আগামীকাল সকাল 6টা থেকে সন্ধ্যা 6টা পর্যন্ত বাংলা বন্ধের ডাক দিয়েছে বিজেপির তরফ থেকে মূলত। এবং তোমাকে আরো একটা জিনিস জানিয়ে রাখবো যে কংগ্রেস কিন্তু এই বন্ধকে সমর্থন জানিয়েছে। সুতরাং এখানে বিজেপির সমর্থনে কংগ্রেস এসছে, তার কারণ তারাও মনে করছে যে কংগ্রেসকেও ভীষণভাবে বাধা দেওয়া হয়েছে বা তারাও বাধাপ্রাপ্ত হয়েছে, তারাও ঠিকঠাক ভাবে যে পদ্ধতিতে তারা এই গণতান্ত্রিক উৎসবকে চেয়েছিল সেইভাবে কিন্তু একেবারেই হয়নি। সুতরাং সেই জায়গা থেকে দাঁড়িয়ে এটা তো রয়েইছে। পাশাপাশি রাজ্যপাল জগদীপ ধনখড় কিন্তু কিছুক্ষণ আগেই একটি টুইট করেছেন এবং সেই টুইটে তিনি কিন্তু নির্বাচন কমিশনকে ভর্ৎসনা করেছেন যে তিনি নির্বাচন পরিচালনা করতে একেবারেই ব্যর্থ হয়েছেন এবং তার কাছে সমস্ত রিপোর্ট খতিয়ে তিনি সমস্ত রিপোর্ট তলব করেছেন। যে যে জায়গাগুলিতে অশান্তির ঘটনা ঘটেছে সেই সমস্ত জায়গাগুলি তিনি কিন্তু মেনশনও করেছেন, করে তিনি একটি নোটিশ নির্বাচন কমিশনার সৌরভ দাসকে তিনি পাঠিয়েছেন এবং আগামীকাল সকাল 10টার আগে যখন খুশি নির্বাচন কমিশনার রাজ্যপালের দফতরে অর্থাৎ রাজভবনে যাবেন, গিয়ে তার সঙ্গে দেখা করবেন, তাকে কিন্তু ডাকা হয়েছে। এটাও কিন্তু অত্যন্ত গুরুত্বপূর্ণ। এর আগেও রাজ্যপাল বারবার এই নির্বাচনের ইস্যুতে যখন বিরোধীরা বারবার নির্বাচন কমিশনের কাছে দ্বারস্থ হচ্ছিল কেন্দ্রীয় বাহিনী চেয়ে, তখনও কিন্তু রাজ্যপাল আসরে নেমেছিলেন এবং আজকে নির্বাচনের পরও কিন্তু রাজ্যপাল আসরে নেমেছেন এবং নির্বাচন কমিশনার সৌরভ দাসকে আগামীকাল সকাল 10টার মধ্যে দেখা করতে বলেছেন। এবং এই যে নির্বাচন হয়েছে আজকে গোটা দিনের যে সমস্ত ঘটনা রয়েছে সেই সমস্ত ঘটনার একেবারে রিপোর্ট তলব করেছেন যে কিভাবে কি পরিচালনা হয়েছে বা কোথায় কি ক্যাজুয়ালিটি হয়েছে, সেই সমস্ত अजीज, एक बात भी है, वो रिपोर्ट से एक तरफ में, लेकिन जो यहाँ पर बीजेपी और कांग्रेस की बात की जाए, उसके साथ साथ वो सीधे सीधे आरोप टीएमसी के ऊपर लगा रहे हैं। और टीएमसी इस प्रकार से कर रही है, ये आरोप को अगर माना जाए तो आपको क्या नजर आया है अभी तक देखेंगे तो? क्योंकि आरोप जो है सीधे सीधे तौर पे टीएमसी के ऊपर ही है, पहले भी लगाया जाता था, लेकिन इस बार जो आरोप हो रहे हैं कहीं ना कहीं थोड़ा बहुत सच्चाई भी हो सकता है, ऐसा लगता है। अजीज। দেখো, দেখো, এই যে ঘটনাগুলি ঘটেছে, সেই ঘটনাগুলির সঙ্গে কোন রাজনৈতিক দল জড়িয়ে রয়েছে, সেটা কিন্তু একেবারেই তদন্ত সাপেক্ষ। নির্বাচন কমিশনার রয়েছেন, তিনি কিন্তু সেই বিষয়টা তদন্ত করবেন, করে দেখবেন যে যে সমস্ত জায়গাগুলিতে এই অশান্তির চিত্র আমরা দেখেছি, সেখানে যারা এই অশান্তির পিছনে ছিলেন, তারা আদৌ কোনো রাজনৈতিক দলের সদস্য কিনা বা কোন রাজনৈতিক দলের সদস্য বা তারা কারা, এই বিষয়ে কিন্তু তদন্ত নির্বাচন কমিশনারের ঘাড়ে বর্তায়। কিন্তু আমরা যে চিত্র দেখেছি, যে বিভিন্ন জায়গায় থেকে যে সমস্ত জায়গাগুলিতে অশান্তির ঘটনা ঘটেছে, সেই সমস্ত জায়গাগুলিতে যেমনটা অভিযোগ বিরোধীরা করেছে মূলত, যে বহিরাগতরা, বিশেষ করে বহিরাগতরা এসছে এবং স্বাভাবিকভাবেই তীরটা কিন্তু শাসক দলের দিকেই রয়েছে। যদিও শাসক দলের যারা রয়েছেন, শাসক দলের তরফ থেকে কিন্তু সমস্তটাই অস্বীকার করা হচ্ছে এবং তারা পাল্টা যেমনটা অভিযোগ জানাচ্ছে বা তারা পাল্টা যেমনটা বলছে যে বহিরাগত এখানে কেন আসছে, কে আসছে, সেই বিষয়টি কিন্তু তারা তাদের যে দায়ভার সেটা কিন্তু ঝেড়ে ফেলছে। এবং এখানেই কিন্তু প্রশ্ন থেকে যায় যে যারা স্থানীয় সেখানকার কর্মী বা যারা তৃণমূল কংগ্রেসের কর্মী বলে পরিচিত, তাদেরকেও যেমন দেখা গিয়েছে, পাশাপাশি প্রচুর সংখ্যক বহিরাগত মানুষ, বিশেষ করে সমস্ত জায়গাতেই কিন্তু এই বহিরাগত তথ্যটা বারবার করে উঠে এসছে আজকে সারাদিনে, যে বাইরের থেকে কিছু লোক আসছে, যারা বাইক বাহিনী, মূলত বাইকে করে আসছে বা গাড়িতে করে আসছে, এসে তারা কিন্তু পুরো সময়টা জুড়ে না থাকলেও কয়েক ঘন্টার জন্য এসে তারা পুরো বুথটাকেই জ্যাম করছে এবং তারপর সেখান থেকে তারা ছাপ্পা ভোট করছে। করার পর সাধারণ মানুষ অনেক জায়গাতেই কিন্তু রুখে দাঁড়িয়েছেন, যারা সাধারণ ভোটার এসছেন তারা রুখে দাঁড়িয়েছেন যে আমার ভোটটা আমি কেন দিতে পারবো না। এবং এই সমস্ত ঘটনাগুলোই কিন্তু ঘটেছে পুলিশের সামনে। সুতরাং সেই জায়গা থেকে দাঁড়িয়ে একটা স্বাভাবিকভাবেই শাসক দলের চাপ তো অবশ্যই বেড়েছে, শাসক দলের উপর যেভাবে অভিযোগ হয়েছে, সুতরাং শাসক দলের চাপ তো কিছুটা রয়েইছে। কিন্তু এই গোটা সারাদিন জুড়ে যে ঘটনাগুলি আমরা দেখেছি, সেই ঘটনার পিছনে কারা রয়েছে বা এই ঘটনার কাদের উদ্দেশ্য প্রণোদিত ভাবে হয়েছে কিনা বা এর পিছনে কাদের মাথা রয়েছে, সেই সমস্ত বিষয়গুলি নির্বাচন কমিশনারের আওতায় রয়েছে এবং নির্বাচন কমিশনার যথাযথ তার ব্যবস্থা গ্রহণ করবেন বলেও কিন্তু আশ্বাস দিয়েছেন। এবং কিন্তু একটা প্রশ্ন বারবার করে থেকে যায়। অর্জুন, তোমাকে আমি মনে করাবো যে 2015-র নির্বাচন এবং পৌর নির্বাচন, সেখানেও কিন্তু ব্যাপক অশান্তির ঘটনা সামনে এসেছিল। এবং তারপর পরবর্তীকালে 2018 সালের পঞ্চায়েত নির্বাচন যদি মনে করাই, তাহলে সেখানেও কিন্তু ব্যাপকভাবে বলা যেতে পারে যে অশান্তি, সন্ত্রাস হয়েছিল। এবং তার পরবর্তীকালে 2019-এর যে লোকসভা নির্বাচন আমরা দেখেছি, সেখানে তৃণমূল কংগ্রেসের যে ফলাফল হয়েছিল, সেই ফলাফলে কিন্তু অনেকটা প্রভাব পড়েছিল। 2 বছর আগে যেখানে মমতা বন্দ্যোপাধ্যায়ের সরকার 210-এর বেশি আসন নিয়ে দ্বিতীয়বারের জন্য সরকার গঠন করেছিল, তার 2 বছর পর লোকসভা নির্বাচনে আমরা যেটা দেখেছিলাম যে তৃণমূল কংগ্রেসের আসন সংখ্যা একেবারেই অর্ধেক হয়ে গিয়েছিল। এবং তার আগেই কিন্তু পঞ্চায়েত নির্বাচন ছিল এবং পঞ্চায়েত নির্বাচনে যেভাবে বিরোধীরা বাধা পেয়েছিল, তার ফল কিন্তু একেবারে হাতে নাতে পাওয়া গিয়েছিল। সুতরাং এখানেও কিন্তু একই রকম ভাবেই একটা আশঙ্কা করা হচ্ছে। রাজনৈতিক মহল মনে করছে যে তৃণমূল কংগ্রেস, যদি এরা শাসক দলের লোক হয়ে থাকে বা তৃণমূল কংগ্রেস যদি এই ঘটনাগুলির পিছনে জড়িত থাকে, তাহলে সেটা কিন্তু আখেরে তৃণমূল কংগ্রেসেরই বলা যেতে পারে যে ক্ষতি হবে। তার কারণ সাধারণ মানুষ যারা 2018-তে ভোট দিতে পারেননি, তারা কিন্তু পরবর্তীকালে যখন 2019-এর লোকসভা নির্বাচন হয়েছে, তখন যে ফলাফল হয়েছে সেটা কিন্তু তৃণমূল কংগ্রেসের বিরুদ্ধেই গিয়েছিল। এবং পরবর্তীকালে আবার আমরা দেখেছি যে কিভাবে 2021 সালে মমতা বন্দ্যোপাধ্যায় আবার তৃতীয়বারের জন্য একক সংখ্যাগরিষ্ঠতা নিয়ে ক্ষমতায় এসেছেন। কিন্তু সার্বিকভাবে এই চিত্রটা কিন্তু আমাদের মাথায় রাখতে হবে যে বিগত দিনে আমরা যেভাবে নির্বাচন দেখেছি, সেটা 2015 সালের নির্বাচন হোক বা 2018 সালের নির্বাচন, তার পরবর্তীকালের প্রভাব কিন্তু পড়েছে, সেটা লোকসভা নির্বাচনে পড়েছে। সুতরাং সেই জায়গাটাও কিন্তু মাথায় রাখতে হবে। বিরোধীরাও বারবার করে সেটা বলছে এবং এমনকি আমরা কয়েকদিন আগে যখন রাজ্য রাজনীতি যখন মমতা বন্দ্যোপাধ্যায় এবং অভিষেক বন্দ্যোপাধ্যায়ের মধ্যে যে দ্বন্দ্ব, সেই দ্বন্দ্ব নিয়ে যখন গোটা রাজ্য রাজনীতি তোলপাড় ছিল, সেই সময় কিন্তু তৃণমূল কংগ্রেসের যুব নেতাদের মুখেও কিন্তু অনেকের মুখে এই কথা শোনা গিয়েছে যে 2018-তে আমরা যে ভুলটা করেছিলাম, সেই ভুলটা আর 2019-এ বা পরবর্তীকালে কিন্তু করলে হবে না। তার কারণ মানুষ যখন নিজের গণতান্ত্রিক অধিকার প্রয়োগ করতে না পারবে, তখন কিন্তু স্বাভাবিকভাবেই মানুষের মনেও একটা ক্ষোভ তৈরি হবে, মানুষের মনেও কিন্তু একটা কোথাও গিয়ে ক্ষোভ তৈরি হবে যে সে তার নিজের গণতান্ত্রিক অধিকারটা প্রয়োগ করতে পারছে না, পরবর্তীকালে যখন সে সুযোগ পাবে তখন অবশ্যই সে ভেবেচিন্তেই পরবর্তীকালে তার নিজের ভোটটা প্রদান করবেন। সুতরাং এই সমস্ত বিষয়গুলিও কিন্তু অর্জুন মাথায় রাখতে হবে। बहुत, मतलब जिस हिसाब से बात कर रहे थे और जो पहले हुआ था, इतिहास में ऐसा है, एक सब 2015 का जिक्र किया, उसके बाद आपने जिक्र किया 2018 का, तो ये जो दोनों जिक्र जो है, ये सभी को भलीभांति याद है, बेहतरीन तरीके से इसको याद किए हैं, इसमें कोई शंका नहीं है, शक भी नहीं है। लेकिन इस बार का जो जिस हिसाब से चुनाव होने वाला था, वोटिंग होने वाला था, उसमें लोग मतदान करने आते हैं तो किसी प्रकार का कोई दिक्कत नहीं होता, ऐसा लग रहा था, लेकिन ये भी गलत साबित हुआ। जिस हिसाब से राज्य पुलिस के ऊपर, उनके कंधे पर काफ़ी बड़ा जिम्मेवारी था, वो जिम्मेवारी को ठीक तरह से निभा नहीं पाए, ऐसा कहना शायद सही होगा, क्योंकि काफ़ी जगह पर हिंसा की खबरें आई है। बहुत बहुत धन्यवाद आजिज़ मेरे साथ जुड़ने के लिए और सारी बातों को बेहतरीन तरीके से रखने के लिए। बहुत बहुत धन्यवाद आजिज़। ᱟᱡᱤᱡ ᱞᱟᱹᱭ ᱥᱚᱫᱚᱨᱮᱫ ᱛᱟᱦᱮᱱᱟᱭ ᱪᱮᱫ ᱞᱮᱠᱟ ᱦᱤᱥᱟᱹᱵ ᱛᱮ ᱱᱚᱣᱟ ᱱᱟᱜᱟᱢ ᱜᱮ ᱢᱤᱫ ᱞᱮᱠᱟᱛᱮ ᱫᱚᱦᱲᱟ ᱛᱮ ᱟᱨ ᱢᱤᱫ ᱫᱷᱟᱣ ᱟᱹᱪᱩᱨ ᱨᱩᱣᱟᱹᱲ ᱠᱟᱛᱮ ᱦᱮᱡ ᱟᱠᱟᱱᱟ᱾ ᱟᱨ ᱱᱚᱣᱟ ᱨᱮ ᱡᱩᱫᱤ ᱧᱮᱞ ᱦᱩᱭᱩᱜ ᱠᱷᱟᱱ ᱫᱚ 2015 ᱠᱟᱛᱷᱟᱭ ᱞᱟᱹᱭᱮᱫ ᱛᱟᱦᱮᱱ, 2018 ᱠᱟᱛᱷᱟ, ᱚᱱᱟ ᱚᱠᱛᱚ ᱨᱮᱱᱟᱜ ᱡᱟᱦᱟᱸ ᱢᱩᱱᱥᱤᱯᱟᱞᱤᱴᱤ ᱵᱟᱪᱷᱱᱟᱣ ᱛᱟᱦᱮᱸ ᱠᱟᱱᱟ, ᱤᱱᱟᱹ ᱛᱟᱭᱚᱢ ᱛᱮ ᱡᱩᱫᱤ ᱧᱮᱞ ᱦᱩᱭᱩᱜ ᱠᱷᱟᱱ ᱫᱚ ᱵᱟᱪᱷᱱᱟᱣ 2018 ᱨᱮᱱᱟᱜ ᱯᱚᱧᱪᱟᱭᱮᱛ ᱵᱟᱪᱷᱱᱟᱣ, ᱩᱱ ᱡᱚᱠᱷᱚᱱ ᱡᱟᱦᱟᱸ ᱞᱮᱠᱟᱱ ᱦᱤᱝᱥᱟᱹ ᱦᱩᱞᱟᱹᱱ ᱜᱷᱚᱴᱚᱱ ᱛᱟᱦᱮᱸ ᱠᱟᱱᱟ, ᱚᱱᱟ ᱵᱟᱝ ᱦᱩᱭᱩᱜ ᱞᱮᱠᱟ ᱯᱟᱸᱭᱛᱟᱨᱚᱜ ᱠᱟᱱ ᱛᱟᱦᱮᱸᱱ᱾ ᱢᱮᱱᱠᱷᱟᱱ ᱱᱤᱭᱟᱹ ᱫᱷᱟᱣ ᱱᱚᱣᱟ ᱠᱚᱨᱮᱱᱟᱜ ᱮᱥᱮᱨ ᱛᱤᱱᱟᱹᱜ ᱧᱩᱨᱩᱜᱼᱟ, ᱪᱮᱫ ᱱᱤᱭᱟᱹ ᱫᱷᱟᱣ ᱱᱚᱝᱠᱟ ᱚᱠᱚᱭ ᱫᱚᱞ ᱢᱮᱱᱟᱭᱟ ᱡᱚᱛᱚ ᱠᱷᱚᱱ ᱡᱟᱹᱥᱛᱤ ᱱᱚᱣᱟ ᱥᱟᱞᱟᱜ ᱥᱮᱞᱮᱫ ᱨᱮ ᱢᱮᱱᱟᱜ ᱟᱠᱟᱫᱮᱭᱟ, ᱪᱮᱫ ᱩᱱᱤ ᱫᱚ ᱴᱤᱮᱢᱥᱤ ᱥᱮ ᱩᱱᱤ ᱫᱚ ᱵᱤᱡᱮᱯᱤ ᱥᱮ ᱠᱚᱝᱜᱨᱮᱥ, ᱥᱟᱱᱟᱢ ᱞᱮᱠᱟᱱᱟᱜ ᱛᱩᱱᱠᱷᱤ ᱦᱩᱭᱩᱜᱼᱟ᱾ ᱤᱱᱟᱹ ᱛᱟᱭᱚᱢ ᱛᱮ ᱵᱟᱲᱟᱭᱚᱜᱼᱟ ᱚᱠᱚᱭ ᱱᱚᱣᱟ ᱥᱟᱞᱟᱜ ᱛᱤᱱᱟᱹᱜ ᱡᱚᱯᱲᱟᱣ ᱢᱮᱱᱟᱜ ᱟᱠᱟᱫᱮᱭᱟ᱾ ᱟᱨ ᱫᱷᱤᱱᱟᱹᱝ ᱵᱤᱫᱟᱹᱞ ᱛᱮ ᱯᱟᱞᱮᱫ ᱢᱟᱨᱟᱝ ᱮᱴᱠᱮᱴᱚᱬᱮ ᱦᱩᱭ ᱫᱟᱲᱮᱭᱟᱜᱼᱟ, ᱢᱮᱱᱠᱷᱟᱱ ᱛᱮᱦᱮᱧ ᱟᱹᱰᱤᱜᱟᱱ ᱴᱷᱟᱶ ᱨᱮ ᱮᱴᱠᱮᱴᱚᱬᱮ ᱥᱤᱨᱡᱟᱹᱣ ᱟᱠᱟᱱᱟ᱾ ᱟᱨ ᱚᱱᱟ ᱠᱷᱟᱹᱛᱤᱨ ᱛᱮ ᱦᱚᱲ ᱠᱚᱦᱚᱸ ᱟᱹᱰᱤ ᱡᱳᱨ ᱠᱚ ᱦᱚᱨᱚᱵᱚᱨᱚ ᱟᱠᱟᱱᱟ ᱟᱨ ᱠᱩᱠᱞᱤ ᱱᱤᱛᱚᱜ ᱥᱚᱨᱠᱟᱨ ᱪᱮᱛᱟᱱ ᱨᱮᱜᱮ ᱨᱟᱠᱟᱵ ᱠᱟᱱᱟ᱾ ᱦᱩᱰᱤᱧ ᱢᱟᱪᱷᱟ ᱚᱠᱛᱚ ᱦᱩᱭ ᱠᱟᱱᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱛᱮ ᱧᱮᱞᱟᱵᱚᱱ ᱳᱰᱤᱥᱟ ᱯᱚᱱᱚᱛ ᱨᱮ ᱡᱟᱦᱟᱸ ᱞᱮᱠᱟ ᱵᱷᱳᱴ ᱜᱚᱱᱛᱤ ᱛᱚᱸᱜᱮ ᱢᱮᱱᱟᱜ ᱟᱠᱟᱫᱼᱟ ᱟᱨ ᱵᱤᱡᱮᱰᱤ ᱪᱮᱫ ᱞᱮᱠᱟᱛᱮ ᱞᱤᱰ ᱮᱜᱼᱟᱭ ᱟᱨ ᱱᱤᱭᱟᱹ ᱫᱷᱟᱣᱟᱜ ᱪᱮᱫ ᱚᱨᱡᱚ ᱥᱟᱢᱟᱝ ᱨᱮ ᱦᱤᱡᱩᱜ ᱠᱟᱱᱟ᱾ ᱦᱩᱰᱤᱧ ᱢᱟᱪᱷᱟ ᱵᱨᱮᱠ᱾ ᱡᱤᱨᱟᱹᱣ ᱡᱤᱨᱟᱹᱣ ᱛᱟᱭᱚᱢ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱳᱰᱤᱥᱟ ᱯᱚᱱᱚᱛ ᱨᱮ ᱯᱚᱧᱪᱟᱭᱮᱛ ᱵᱟᱪᱷᱱᱟᱣ ᱦᱩᱭ ᱞᱮᱱ ᱛᱟᱦᱮᱸᱱ, ᱵᱷᱳᱴᱤᱝ ᱦᱩᱭ ᱞᱮᱱ ᱛᱟᱦᱮᱸᱱ ᱟᱨ ᱵᱷᱳᱴ ᱜᱚᱱᱛᱤ ᱦᱚᱞᱟ ᱠᱷᱚᱱ ᱞᱮᱠᱷᱟ ᱟᱠᱟᱱᱟ, ᱮᱛᱚᱦᱚᱵ ᱟᱠᱟᱱᱟ, ᱵᱷᱳᱴ ᱞᱮᱠᱷᱟ ᱦᱚᱞᱟ ᱠᱷᱚᱱ ᱮᱛᱚᱦᱚᱵ ᱟᱠᱟᱱᱟ᱾ ᱟᱨ ᱛᱮᱦᱮᱧ ᱫᱚᱥᱟᱨ ᱫᱤᱱ ᱦᱩᱭᱩᱜ ᱠᱟᱱᱟ᱾ ᱫᱚᱥᱟᱨ ᱫᱤᱱ ᱵᱷᱤᱛᱤᱨ ᱨᱮᱦᱚᱸ ᱪᱮᱫ ᱧᱮᱞᱚᱜ ᱠᱟᱱᱟ, ᱡᱟᱦᱟᱸ ᱯᱩᱭᱞᱩ ᱫᱤᱱ ᱨᱮ ᱛᱟᱦᱮᱸ ᱠᱟᱱᱟ, ᱚᱱᱟ ᱪᱤᱛᱟᱹᱨ ᱜᱮ ᱛᱮᱦᱮᱧ ᱫᱷᱟᱹᱵᱤᱡ ᱵᱟᱝ ᱵᱚᱫᱚᱞ ᱟᱠᱟᱱᱟ᱾ ᱡᱷᱚᱛᱚ ᱠᱷᱚᱱ ᱢᱟᱲᱟᱝ ᱨᱮ ᱡᱩᱫᱤ ᱡᱤᱞᱟ ᱯᱚᱨᱤᱥᱚᱫᱟᱜ ᱠᱟᱛᱷᱟ ᱵᱚᱱ ᱞᱟᱹᱭ ᱠᱷᱟᱱ ᱫᱚ, ᱡᱷᱚᱛᱚ ᱠᱷᱚᱱ ᱢᱟᱲᱟᱝ ᱨᱮᱫᱚ ᱵᱤᱡᱮᱰᱤ ᱜᱮ ᱢᱮᱱᱟᱜ ᱟᱠᱟᱫᱮᱭᱟ᱾ ᱟᱨ ᱵᱤᱡᱮᱰᱤ ᱥᱩᱨ ᱥᱩᱯᱩᱨ ᱪᱤᱞᱤ ᱦᱚᱸ ᱵᱟᱹᱠᱤᱱ ᱧᱮᱞᱚᱜ ᱠᱟᱱᱟ, ᱢᱮᱱᱫᱚ ᱚᱸᱰᱮ ᱥᱩᱨ ᱨᱮ ᱵᱟᱭ ᱧᱮᱞᱚᱜ ᱠᱟᱱᱟ ᱵᱤᱡᱮᱯᱤ, ᱥᱩᱨ ᱨᱮ ᱵᱟᱭ ᱧᱮᱞ ᱧᱟᱢᱚᱜ ᱠᱟᱱᱟ ᱠᱚᱝᱜᱨᱮᱥ᱾ ᱱᱤᱛᱚᱜᱟᱜ ᱱᱚᱣᱟ ᱡᱩᱫᱤ ᱥᱚᱡᱷᱮ ᱠᱟᱛᱷᱟ ᱧᱮᱞ ᱦᱩᱭᱩᱜ ᱠᱷᱟᱱ ᱫᱚ, ᱱᱤᱭᱟᱹ ᱫᱷᱟᱣ ᱟᱹᱰᱤᱜᱟᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱢᱮᱱᱫᱚ ᱡᱟᱦᱟᱸ ᱛᱤᱱᱟᱹᱜ ᱟᱹᱠᱤᱞᱟᱱ ᱦᱚᱲ ᱢᱮᱱᱟᱜ ᱠᱚᱣᱟ, ᱩᱱᱠᱩ ᱠᱚᱣᱟᱜ ᱦᱚᱸ ᱨᱟᱡᱽᱟᱹᱨᱤ ᱤᱫᱤ ᱠᱟᱛᱮ ᱟᱠᱚ ᱠᱷᱚᱵᱚᱨ ᱠᱚ ᱫᱚᱦᱚᱭᱟ ᱟᱨ ᱵᱟᱝ ᱨᱟᱡᱽᱱᱤᱛᱤ ᱤᱫᱤ ᱠᱟᱛᱮ ᱠᱚ ᱪᱚᱨᱪᱟᱭᱮᱫᱟ᱾ ᱩᱱᱠᱩ ᱠᱚ ᱥᱟᱱᱟᱢ ᱨᱟᱡᱽᱱᱤᱛᱤᱠᱟᱨ ᱠᱚᱣᱟᱜ ᱢᱤᱫ ᱞᱮᱠᱟᱛᱮ ᱢᱮᱱ ᱯᱟᱞᱮ ᱱᱤᱭᱟᱹ ᱫᱷᱟᱣ 650 ᱯᱟᱨᱚᱢᱟ᱾ ᱢᱮᱱᱠᱷᱟᱱ ᱱᱚᱣᱟ ᱦᱩᱭᱱᱟ ᱪᱮᱫ ᱞᱮᱠᱟᱨᱮ? ᱪᱮᱫᱟᱜ ᱥᱮ ᱯᱚᱞᱚᱢᱮᱱ ᱫᱷᱟᱣ ᱢᱮᱱᱫᱚ 2017 ᱨᱮᱱᱟᱜ ᱯᱚᱧᱪᱟᱭᱮᱛ ᱵᱟᱪᱷᱱᱟᱣ ᱨᱮᱫᱚ ᱵᱤᱡᱮᱯᱤᱭᱟᱜ ᱯᱟᱨᱯᱷᱚᱨᱢᱮᱱᱥ ᱟᱹᱰᱤ ᱱᱟᱯᱟᱭ ᱛᱟᱦᱮᱸ ᱠᱟᱱ ᱛᱟᱦᱮᱸᱫ, ᱯᱨᱚᱫᱚᱨᱥᱚᱱ ᱟᱡᱟᱜ ᱛᱟᱦᱮᱸ ᱠᱟᱱ ᱛᱟᱦᱮᱸᱫ ᱟᱹᱰᱤ ᱱᱟᱯᱟᱭ, 297ᱴᱤ ᱥᱤᱴ ᱮ ᱡᱤᱛᱠᱟᱹᱨ ᱞᱮᱱᱟ᱾ ᱢᱮᱱᱠᱷᱟᱱ ᱵᱤᱡᱮᱰᱤ ᱜᱮ ᱱᱚᱣᱟ ᱨᱮᱦᱚᱸ ᱡᱤᱛᱠᱟᱹᱨ ᱞᱮᱱ ᱛᱟᱦᱮᱸᱫ, ᱢᱟᱱᱮ ᱫᱚ ᱡᱷᱚᱛᱚ ᱠᱷᱚᱱ ᱡᱟᱹᱥᱛᱤ ᱥᱤᱴ ᱮ ᱡᱤᱛᱠᱟᱹᱨ ᱞᱮᱱᱟ, 476ᱴᱤ᱾ ᱠᱟᱛᱷᱟ ᱱᱤᱭᱟᱹ ᱫᱷᱟᱣ ᱡᱟᱦᱟᱸ ᱞᱮᱠᱟ ᱦᱤᱥᱟᱹᱵ ᱛᱮ ᱵᱟᱨᱥᱤᱧ ᱦᱩᱭᱱᱟ ᱱᱚᱣᱟ ᱛᱚᱸᱜᱮ ᱢᱮᱱᱟᱜᱼᱟ, ᱟᱨ ᱵᱟᱨᱥᱤᱧ ᱨᱮᱜᱮ ᱪᱮᱫ ᱧᱮᱞᱚᱜ ᱠᱟᱱᱟ, ᱵᱟᱨᱥᱤᱧ ᱡᱟᱠ ᱨᱮ ᱱᱤᱛᱚᱜ ᱫᱷᱟᱹᱵᱤᱡ ᱛᱮ ᱵᱤᱡᱮᱰᱤ 549ᱴᱤ ᱥᱤᱴ ᱨᱮ ᱞᱟᱦᱟ ᱨᱮ ᱢᱮᱱᱟᱭᱟ ᱟᱨ ᱵᱟᱝ ᱡᱤᱛᱠᱟᱹᱨ ᱟᱠᱟᱱᱟᱭ᱾ ᱡᱷᱚᱛᱚ ᱠᱷᱚᱱ ᱢᱟᱲᱟᱝ ᱢᱟ 282 ᱜᱚᱴᱟᱝ ᱥᱤᱴ ᱨᱮᱢᱟ ᱡᱤᱛᱠᱟᱹᱨ ᱦᱩᱭ ᱟᱠᱟᱱᱟᱭ, ᱟᱨ ᱡᱟᱦᱟᱸ ᱛᱤᱱᱟᱹᱜ ᱢᱮᱱᱟᱜᱼᱟ ᱧᱮᱞ ᱠᱷᱟᱱ ᱫᱚ, ᱟᱨ ᱡᱟᱦᱟᱸ ᱞᱮᱠᱷᱟ ᱢᱮᱱᱟᱜᱼᱟ ᱚᱱᱟ ᱛᱚᱸᱜᱮ ᱢᱮᱱᱟᱜᱼᱟ, ᱟᱨ ᱡᱟᱦᱟᱸ ᱛᱤᱱᱟᱹᱜ ᱵᱟᱹᱠᱤ ᱛᱟᱦᱮᱱᱟ ᱜᱟᱯᱟ ᱛᱮᱠᱷᱟᱱ ᱜᱮ ᱵᱟᱲᱟᱭᱚᱜᱼᱟ᱾ ᱱᱚᱣᱟ ᱞᱮᱠᱷᱟ ᱠᱚ ᱛᱚᱸᱜᱮ ᱢᱮᱱᱟᱜ ᱟᱠᱟᱫ, ᱱᱚᱣᱟ ᱵᱷᱤᱛᱤᱨ ᱨᱮ ᱧᱮᱞ ᱠᱷᱟᱱ ᱫᱚ ᱵᱤᱡᱮᱰᱤ ᱡᱟᱦᱟᱸ ᱞᱮᱠᱟ ᱦᱤᱥᱟᱹᱵ ᱛᱮ ᱠᱩᱨᱩᱢᱩᱴᱩ ᱟᱠᱟᱫᱼᱟᱭ, ᱚᱱᱟ ᱟᱹᱰᱤ ᱞᱟᱦᱟ ᱨᱮ ᱢᱮᱱᱟᱜ ᱟᱠᱟᱫ ᱠᱚᱣᱟ᱾ ᱢᱮᱱᱫᱚ ᱡᱟᱦᱟᱸ ᱦᱤᱥᱟᱹᱵ ᱛᱮ ᱵᱤᱡᱮᱰᱤ ᱦᱟᱸᱜ ᱱᱤᱛᱚᱜ ᱫᱷᱟᱹᱵᱤᱡ ᱛᱮ ᱧᱮᱞ ᱦᱩᱭᱩᱜ ᱠᱟᱱ ᱯᱟᱨᱯᱷᱚᱨᱢᱮᱱᱥ ᱟᱹᱰᱤ ᱱᱟᱯᱟᱭ ᱢᱮᱱᱟᱜᱼᱟ᱾ ᱤᱧ ᱥᱟᱞᱟᱜ ᱳᱰᱤᱥᱟ ᱠᱷᱚᱱ ᱜᱮ ᱨᱤᱯᱨᱮᱡᱮᱱᱴᱮᱴᱤᱵᱷ ᱢᱮᱱᱟᱭᱟ, ᱵᱟᱞᱮᱥᱚᱨ ᱦᱚᱱᱚᱛ ᱨᱤᱱᱤᱡ ᱥᱩᱵᱨᱚᱛᱚ ᱢᱩᱨᱢᱩ ᱤᱧ ᱥᱟᱞᱟᱜ ᱛᱮ ᱡᱚᱯᱲᱟᱣ ᱟᱠᱟᱱᱟᱭ᱾ ᱡᱟᱹᱥᱛᱤ ᱟᱯᱰᱮᱴᱥ ᱤᱧ ᱤᱫᱤᱭᱟ, ᱪᱮᱫ ᱞᱮᱠᱟ ᱧᱮᱞᱚᱜ ᱠᱟᱱᱟ ᱵᱟᱞᱮᱥᱚᱨ ᱨᱮᱱᱟᱜ ᱦᱟᱞᱚᱛ ᱠᱚ, ᱵᱟᱞᱮᱥᱚᱨ ᱨᱮ ᱪᱮᱫ ᱞᱮᱠᱟ ᱦᱤᱥᱟᱹᱵ ᱛᱮ ᱚᱠᱚᱭ ᱞᱟᱦᱟᱨᱮ ᱢᱮᱱᱟᱭᱟ ᱟᱨ ᱚᱠᱚᱭ ᱛᱤᱱᱟᱹᱜ ᱡᱤᱛᱠᱟᱹᱨ ᱟᱠᱟᱱᱟᱭ ᱢᱮᱱᱛᱮ᱾ ᱥᱩᱵᱨᱚᱛᱚ, ᱱᱤᱛᱚᱜ ᱵᱷᱳᱨ ᱛᱮ ᱡᱟᱦᱟᱸ ᱛᱤᱱᱟᱹᱜ ᱵᱷᱳᱴ ᱜᱚᱱᱛᱤ ᱦᱩᱭ ᱠᱟᱱᱟ, ᱪᱮᱫ ᱟᱯᱰᱮᱴᱥ ᱠᱚ ᱢᱮᱱᱟᱜᱼᱟ, ᱪᱮᱫ ᱠᱟᱛᱷᱟ ᱠᱚ ᱢᱮᱱᱟᱜᱼᱟ, ᱚᱠᱚᱭ ᱛᱤᱱᱟᱹᱜ ᱞᱟᱦᱟ ᱨᱮ ᱢᱮᱱᱟᱭᱟ ᱟᱨ ᱚᱠᱚᱭ ᱧᱮᱞ ᱦᱩᱭᱩᱜ ᱠᱷᱟᱱ ᱫᱚ ᱱᱤᱛᱚᱜ ᱟᱢ ᱡᱟᱦᱟᱸ ᱴᱚᱴᱷᱟ ᱨᱮ ᱢᱮᱱᱟᱜ ᱟᱠᱟᱫ ᱢᱮᱭᱟ, ᱚᱸᱰᱮ ᱪᱮᱫ ᱞᱮᱠᱟ ᱧᱮᱞᱚᱜ ᱠᱟᱱᱟ ᱟᱨ ᱵᱟᱝ ᱯᱩᱨᱟᱹ ᱵᱟᱞᱮᱥᱚᱨ ᱦᱚᱱᱚᱛ ᱨᱮᱱᱟᱜ ᱜᱮ ᱱᱤᱛᱚᱜ ᱨᱮᱡᱟᱞᱴ ᱪᱮᱫ ᱞᱮᱠᱟ ᱧᱮᱞᱚᱜ ᱠᱟᱱᱟ? ᱠᱳᱱᱳ ᱯᱚᱱᱚᱛ ᱨᱮ ᱟᱹᱰᱤᱜᱟᱱ ᱵᱞᱚᱠ ᱢᱮᱱᱟᱜᱼᱟ, ᱱᱚᱴᱤ ᱱᱟᱦᱟᱜ ᱵᱞᱚᱠ ᱢᱮᱱᱟᱜᱼᱟ᱾ ᱛᱚ ᱱᱚᱴᱤ ᱵᱞᱚᱠ ᱡᱟᱠᱮᱛ ᱨᱮ ᱱᱤᱛᱚᱜ ᱯᱚᱧᱪᱟᱭᱮᱛ ᱵᱟᱪᱷᱱᱟᱣ ᱦᱩᱭᱩᱜ ᱠᱟᱱᱟ᱾ ᱛᱚ ᱢᱤᱢᱤᱫᱴᱟᱝ ᱵᱚᱥᱛᱟ ᱵᱞᱚᱠ ᱨᱮ ᱧᱮᱞᱮᱱᱟ, ᱚᱸᱰᱮ ᱫᱚ ᱵᱤᱡᱮᱰᱤᱭᱟᱜ ᱞᱤᱰ ᱜᱮ ᱡᱟᱹᱥᱛᱤᱭᱟ᱾ ᱡᱚᱞᱮᱥᱣᱚᱨ ᱨᱮ ᱧᱮᱞᱮᱱᱟ ᱵᱤᱡᱮᱰᱤᱭᱟᱜ ᱞᱤᱰ ᱜᱮ ᱡᱟᱹᱥᱛᱤᱭᱟ, ᱳᱯᱚᱫᱟ ᱨᱮ ᱦᱚᱸ ᱧᱮᱞᱮᱱᱟ ᱵᱤᱡᱮᱰᱤᱭᱟᱜ ᱜᱮ ᱡᱟᱹᱥᱛᱤᱭᱟ᱾ ᱟᱨ ᱚᱱᱠᱟ ᱜᱮ ᱥᱚᱫᱚᱨ ᱵᱟᱞᱮᱥᱚᱨ ᱨᱮ ᱚᱸᱰᱮ ᱫᱚ ᱵᱤᱡᱮᱯᱤᱭᱟᱜ ᱞᱤᱰ ᱜᱮ ᱱᱟᱦᱟᱜ ᱡᱟᱹᱥᱛᱤ ᱠᱟᱱᱟ ᱱᱤᱛᱠᱟᱨ ᱵᱚᱨᱛᱚᱢᱟᱱ ᱫᱚ᱾ ᱵᱟᱞᱮᱥᱚᱨ ᱨᱮᱱᱟᱜ ᱥᱛᱷᱤᱛᱤ ᱫᱚ ᱱᱟᱦᱟᱜ ᱤᱱᱟᱹ᱾ ᱟᱨ ᱚᱱᱠᱟ ᱜᱮ ᱟᱭᱢᱟ ᱠᱚᱨᱮ ᱜᱮ ᱱᱤᱛᱚᱜ ᱫᱚ ᱵᱤᱡᱮᱰᱤᱭᱟᱜ ᱜᱮ ᱱᱤᱛᱚᱜ ᱡᱟᱹᱥᱛᱤ ᱨᱮ ᱢᱮᱱᱟᱜ ᱯᱮᱭᱟ᱾ ᱟᱨ ᱚᱱᱠᱟ ᱞᱮᱠᱟ ᱫᱚ ᱢᱚᱭᱩᱨᱵᱷᱚᱸᱡᱽ ᱥᱮᱱ ᱵᱚᱱ ᱡᱩᱫᱤ ᱵᱚᱱ ᱧᱮᱞᱟ ᱢᱮᱱᱠᱷᱟᱱ ᱫᱚ ᱱᱚᱣᱟ ᱨᱟᱥᱜᱳᱵᱤᱱᱫᱯᱩᱨ, ᱱᱚᱣᱟ ᱫᱚ ᱢᱩᱨᱩᱰᱟ, ᱥᱚᱫᱚᱨ ᱵᱟᱨᱤᱯᱚᱫᱟ, ᱟᱨ ᱱᱟᱛᱮ ᱨᱮ ᱛᱟᱦᱮᱱᱟ ᱵᱤᱥᱚᱭ ᱠᱚ ᱛᱟᱦᱮᱱᱟ, ᱛᱚ ᱚᱱᱟ ᱴᱚᱴᱷᱟ ᱨᱮᱫᱚ ᱦᱚᱸ ᱵᱤᱡᱮᱰᱤᱭᱟᱜ ᱜᱮ ᱡᱟᱹᱥᱛᱤ ᱱᱤᱛᱚᱜ ᱢᱮᱱᱟᱜ ᱛᱟᱭᱟ᱾ 100-200 ᱵᱷᱳᱴ ᱢᱟᱲᱟᱝ ᱨᱮᱜᱮ ᱢᱮᱱᱟᱭᱟ ᱵᱤᱡᱮᱰᱤ, ᱤᱱᱟᱹ ᱛᱟᱭᱚᱢ ᱫᱚ ᱵᱤᱡᱮᱯᱤ ᱢᱮᱱᱟᱭᱟ᱾ ᱥᱩᱵᱨᱚᱛ, ᱢᱚᱭᱩᱨᱵᱷᱚᱸᱡᱽ ᱨᱮᱱᱟᱜ ᱠᱟᱛᱷᱟ ᱛᱤᱧ ᱡᱚᱠᱷᱚᱱ ᱞᱟᱹᱭ ᱦᱩᱭᱩᱜ ᱠᱷᱟᱱ ᱫᱚ ᱢᱤᱫᱴᱟᱝ ᱫᱚᱞ ᱡᱟᱦᱟᱸᱭ ᱟᱹᱰᱤ ᱡᱳᱨ ᱠᱩᱨᱩᱢᱩᱴᱩ ᱨᱮ ᱛᱟᱦᱮᱸ ᱠᱟᱱᱟ, ᱩᱱᱤ ᱫᱚᱭ ᱛᱟᱦᱮᱸ ᱠᱟᱱᱟ ᱡᱮᱮᱢᱮᱢ᱾ ᱡᱮᱮᱢᱮᱢ ᱟᱜ ᱱᱤᱛᱚᱜ ᱪᱮᱫ ᱞᱮᱠᱟ ᱦᱟᱞᱚᱛ ᱧᱮᱞᱚᱜ ᱠᱟᱱᱟ? ᱫᱚᱥᱟᱨ ᱛᱮᱥᱟᱨ ᱴᱷᱟᱶ ᱨᱮ ᱛᱤᱱᱟᱹᱜ ᱛᱟᱭᱚᱢ ᱨᱮ ᱛᱟᱦᱮᱸ ᱫᱚᱦᱚ ᱟᱠᱟᱱᱟ? ᱪᱮᱫᱟᱜ ᱥᱮ ᱟᱹᱰᱤᱜᱟᱱ ᱦᱚᱲᱟᱜ ᱢᱤᱫ ᱞᱮᱠᱟᱛᱮ ᱟᱥᱟ ᱦᱚᱸ ᱛᱟᱦᱮᱱᱟ ᱚᱱᱟ ᱡᱟᱭᱜᱟ ᱨᱮ ᱧᱮᱞ ᱦᱩᱭᱩᱜ ᱠᱷᱟᱱ ᱫᱚ, ᱟᱨ ᱢᱟᱲᱟᱝ ᱨᱮ ᱡᱩᱫᱤ ᱱᱟᱜᱟᱢ ᱨᱮᱱᱟᱜ ᱠᱟᱛᱷᱟ ᱵᱚᱱ ᱩᱭᱦᱟᱹᱨᱟ, ᱟᱹᱰᱤ ᱵᱮᱥ ᱯᱨᱚᱫᱚᱨᱥᱚᱱ ᱛᱟᱦᱮᱸ ᱠᱟᱱᱟ᱾ ᱢᱮᱱᱠᱷᱟᱱ ᱱᱤᱭᱟᱹ ᱫᱷᱟᱣ ᱦᱚᱞᱟᱱᱟᱜ ᱡᱩᱫᱤ ᱵᱚᱱ ᱧᱮᱞ ᱠᱷᱟᱱ ᱫᱚ, ᱦᱚᱞᱟ ᱫᱚ ᱩᱫᱽᱲᱟ ᱥᱩᱢᱩᱝ ᱨᱮ ᱡᱟᱦᱟᱸᱭ ᱡᱮᱮᱢᱮᱢ ᱨᱤᱱᱤᱡ ᱠᱮᱱᱰᱤᱰᱮᱴ ᱛᱟᱦᱮᱸ ᱠᱟᱱᱟᱭ, ᱠᱷᱤᱨᱚᱢᱚᱬᱤ ᱴᱩᱰᱩ, ᱩᱱᱤ ᱞᱟᱦᱟᱨᱮ ᱛᱟᱦᱮᱸ ᱠᱟᱱᱟᱭ᱾ ᱚᱱᱟ ᱤᱫᱤ ᱠᱟᱛᱮ ᱡᱟᱦᱟᱸ ᱪᱮᱫ ᱟᱯᱰᱮᱴᱥ ᱟᱢ ᱴᱷᱮᱱ ᱢᱮᱱᱟᱜᱼᱟ? ᱱᱤᱛᱚᱜ ᱫᱚ ᱱᱟᱦᱟᱜ ᱱᱤᱛᱚᱜ ᱢᱚᱭᱩᱨᱵᱷᱚᱸᱡᱽ ᱨᱮᱱᱟᱜ ᱵᱚᱱ ᱧᱮᱞᱟ ᱢᱮᱱᱠᱷᱟᱱ ᱫᱚ, ᱱᱤᱛᱚᱜ ᱫᱚ ᱱᱟᱦᱟᱜ ᱡᱮᱮᱢᱮᱢ ᱨᱮᱱᱟᱜ ᱴᱷᱟᱶ ᱫᱚ ᱱᱟᱦᱟᱜ ᱱᱤᱛᱚᱜ ᱥᱚᱫᱚᱨ ᱵᱟᱨᱤᱯᱚᱫᱟ ᱨᱮᱜᱮ ᱢᱮᱱᱟᱜᱼᱟ ᱱᱟᱦᱟᱜ᱾ ᱡᱮᱮᱢᱮᱢ ᱫᱚ ᱯᱩᱭᱞᱩ ᱨᱮ ᱢᱮᱱᱟᱭᱟ᱾ ᱟᱨ ᱮᱴᱟᱜ ᱵᱞᱚᱠ ᱠᱚᱨᱮ ᱫᱚ ᱱᱤᱛᱚᱜ ᱵᱤᱡᱮᱰᱤ ᱢᱮᱱᱟᱭᱟ, ᱡᱮᱮᱢᱮᱢ ᱫᱚ ᱱᱟᱦᱟᱜ 3 ᱱᱚᱢᱵᱚᱨ ᱥᱤᱨᱤᱭᱟᱞ ᱨᱮ ᱢᱮᱱᱟᱭᱟ ᱱᱤᱛᱚᱜ ᱫᱚ᱾ ᱟᱨ ᱱᱤᱛᱚᱜ ᱫᱚ ᱡᱮᱮᱢᱮᱢ ᱱᱚᱣᱟ ᱦᱚᱞᱟ ᱠᱷᱚᱱᱟᱜ ᱧᱮᱞᱚᱜ ᱠᱟᱱᱟ ᱢᱚᱭᱩᱨᱵᱷᱚᱸᱡᱽ ᱰᱤᱥᱴᱨᱤᱠᱴ ᱨᱮ ᱡᱮᱮᱢᱮᱢ ᱟᱜ ᱫᱚ ᱡᱟᱦᱟᱸ ᱵᱟᱨᱤᱯᱚᱫᱟ ᱨᱮᱜᱮ ᱧᱮᱞᱚᱜ ᱠᱟᱱᱟ ᱟᱨ ᱩᱫᱽᱲᱟ ᱠᱚᱨᱮ ᱜᱮ ᱧᱮᱞᱚᱜ ᱠᱟᱱᱟ ᱱᱟᱦᱟᱜ᱾ ᱱᱚᱝᱠᱟ ᱢᱟᱲᱟᱝ ᱨᱮ ᱢᱮᱱᱟᱜ ᱞᱮᱠᱟ ᱧᱮᱞᱚᱜ ᱠᱟᱱᱟ ᱡᱮᱞᱟ ᱯᱚᱨᱤᱥᱚᱫ ᱨᱮ ᱱᱟᱦᱟᱜ᱾ ᱵᱟᱞᱮᱥᱚᱨ ᱨᱮ ᱱᱚᱣᱟ ᱨᱮᱱᱟᱜ ᱤᱢᱯᱮᱠᱴ ᱚᱱᱠᱟ ᱵᱟᱹᱱᱩᱜ ᱟᱠᱟᱫᱟ᱾ ᱟᱨᱦᱚᱸ ᱢᱤᱫᱴᱟᱝ ᱠᱟᱛᱷᱟ ᱦᱩᱭᱩᱜ ᱠᱟᱱᱟ, ᱟᱨ ᱢᱤᱫᱴᱟᱝ ᱠᱟᱛᱷᱟ ᱦᱩᱭᱩᱜ ᱠᱟᱱᱟ, ᱵᱤᱡᱮᱯᱤ ᱡᱟᱦᱟᱸᱭ ᱫᱚ ᱯᱚᱞᱚᱢᱮᱱ ᱥᱮᱨᱢᱟ ᱩᱱᱟᱹᱜ ᱪᱮᱦᱨᱟ ᱟᱡᱟᱜ ᱯᱨᱚᱫᱚᱨᱥᱚᱱ ᱛᱟᱦᱮᱸ ᱠᱟᱱᱟ, 297 ᱴᱤ ᱥᱤᱴ ᱮ ᱡᱤᱛᱠᱟᱹᱨ ᱞᱮᱱ ᱛᱟᱦᱮᱸᱫ᱾ ᱱᱤᱭᱟᱹ ᱫᱷᱟᱣ ᱥᱩᱨ ᱥᱩᱯᱩᱨ ᱨᱮ ᱧᱮᱞᱚᱜ ᱠᱟᱱᱟᱭ ᱥᱮ ᱟᱹᱰᱤ ᱥᱟᱺᱜᱤᱧ ᱨᱮ? ᱱᱤᱛᱚᱜ ᱫᱷᱟᱹᱵᱤᱡ ᱛᱮ ᱡᱟᱦᱟᱸ ᱛᱤᱱᱟᱹᱜ ᱨᱤᱯᱳᱨᱴ ᱦᱤᱡᱩᱜ ᱠᱟᱱᱟ, ᱚᱱᱟ ᱢᱟ ᱟᱹᱰᱤ ᱥᱟᱺᱜᱤᱧ ᱨᱮ, ᱢᱮᱱᱠᱷᱟᱱ ᱵᱟᱞᱮᱥᱚᱨ ᱨᱮ ᱢᱤᱫᱴᱤᱡ ᱡᱟᱭᱜᱟ ᱨᱮ ᱡᱟᱦᱟᱸ ᱞᱮᱠᱟ ᱢᱮᱱᱮᱫ ᱛᱟᱦᱮᱸᱱ, ᱟᱨ ᱛᱤᱱᱟᱹᱜ ᱪᱟᱱᱥ ᱢᱮᱱᱟᱜᱼᱟ, ᱫᱚᱥᱟᱨ ᱴᱷᱟᱶ ᱨᱮ ᱢᱮᱱᱟᱜᱼᱟ ᱥᱮ ᱛᱮᱥᱟᱨ ᱴᱷᱟᱶ ᱨᱮ, ᱵᱚᱥᱛᱟ ᱨᱮ ᱢᱮᱱᱟᱜ ᱟᱠᱟᱫᱮᱭᱟ, ᱟᱨ ᱵᱟᱝ ᱡᱚᱲᱮᱥᱚᱨ ᱨᱮ ᱦᱩᱭᱮᱱ, ᱱᱚᱣᱟ ᱠᱚᱨᱮ ᱛᱤᱱᱟᱹᱜ ᱴᱷᱟᱶ ᱨᱮ ᱢᱮᱱᱟᱭᱟ, ᱫᱚᱥᱟᱨ ᱛᱮᱥᱟᱨ ᱴᱷᱟᱶ ᱨᱮ? ᱵᱤᱡᱮᱯᱤ ᱫᱚ ᱱᱟᱦᱟᱜ ᱫᱚᱥᱟᱨ ᱴᱷᱟᱶ ᱨᱮ ᱢᱮᱱᱟᱭᱟ᱾ ᱱᱤᱛᱠᱟᱨ ᱵᱚᱨᱛᱚᱢᱟᱱ ᱫᱚ ᱵᱤᱡᱮᱯᱤ ᱫᱚ ᱫᱚᱥᱟᱨ ᱴᱷᱟᱶ ᱨᱮ ᱢᱮᱱᱟᱭᱟ᱾ ᱛᱚ ᱱᱤᱛᱚᱜ ᱫᱚ ᱡᱤᱞᱟ ᱯᱚᱨᱤᱥᱚᱫ ᱫᱚ ᱧᱟᱢ ᱞᱟᱹᱜᱤᱫ ᱫᱚ ᱵᱤᱡᱮᱰᱤᱭᱟᱜ ᱜᱮ ᱡᱟᱹᱥᱛᱤ ᱠᱟᱭᱛᱮ ᱱᱚᱰᱮ ᱪᱟᱞᱟᱜ ᱠᱟᱱᱟ᱾ ᱵᱤᱡᱮᱯᱤᱭᱟᱜ ᱫᱚ ᱱᱤᱛᱚᱜ ᱫᱚ ᱯᱩᱨᱟᱹ 2 ᱱᱚᱢᱵᱚᱨ ᱥᱤᱨᱤᱭᱟᱞ ᱨᱮ ᱢᱮᱱᱟᱜᱼᱟ᱾ 3 ᱱᱚᱢᱵᱚᱨ ᱥᱤᱨᱤᱭᱟᱞ ᱨᱮᱫᱚ ᱱᱟᱦᱟᱜ ᱢᱮᱱᱟᱜᱼᱟ ᱟᱵᱚ ᱠᱚᱝᱜᱨᱮᱥᱟᱜ ᱱᱟᱦᱟᱜ᱾ ᱟᱨ ᱟᱢ ᱟᱫᱢᱤ ᱯᱟᱨᱴᱤ ᱫᱚ ᱱᱟᱦᱟᱜ 4 ᱱᱚᱢᱵᱚᱨ ᱥᱤᱨᱤᱭᱟᱞ ᱨᱮ ᱢᱮᱱᱟᱜ ᱠᱤᱱᱟ᱾ ᱟᱨ ᱱᱚᱰᱮ ᱟᱵᱚ ᱢᱚᱭᱩᱨᱵᱷᱚᱸᱡᱽ ᱡᱩᱫᱤ ᱵᱚᱱ ᱧᱮᱞᱟ ᱢᱮᱱᱠᱷᱟᱱ ᱫᱚ, 3 ᱱᱚᱢᱵᱚᱨ ᱥᱤᱨᱤᱭᱟᱞ ᱨᱮᱫᱚ ᱢᱮᱱᱟᱭᱟ ᱱᱟᱦᱟᱜ ᱡᱮᱮᱢᱮᱢ ᱢᱮᱱᱟᱭᱟ ᱱᱟᱦᱟᱜ, 4 ᱱᱚᱢᱵᱚᱨ ᱥᱤᱨᱤᱭᱟᱞ ᱨᱮᱫᱚ ᱢᱮᱱᱟᱜᱼᱟ ᱟᱢ ᱟᱫᱢᱤ ᱯᱟᱨᱴᱤ ᱢᱮᱱᱟᱭᱟ᱾ ᱟᱨ ᱠᱚᱝᱜᱨᱮᱥ ᱫᱚ ᱩᱱᱤ ᱫᱚ 5 ᱱᱚᱢᱵᱚᱨ ᱥᱤᱨᱤᱭᱟᱞ ᱨᱮ ᱢᱮᱱᱟᱭᱟ ᱱᱟᱦᱟᱜ ᱠᱚᱝᱜᱨᱮᱥ᱾ ᱮᱠᱟᱞ, ᱮᱠᱟᱞ, ᱟᱭᱢᱟ ᱥᱟᱨᱦᱟᱣ ᱥᱩᱵᱨᱚᱛᱚ, ᱥᱟᱱᱟᱢ ᱞᱮᱠᱟᱱᱟᱜ ᱟᱯᱰᱮᱴᱥ ᱞᱟᱹᱜᱤᱫ, ᱥᱟᱱᱟᱢ ᱞᱮᱠᱟᱱᱟᱜ ᱠᱷᱚᱵᱚᱨ ᱠᱚ ᱞᱟᱹᱭ ᱥᱚᱫᱚᱨ ᱞᱟᱹᱜᱤᱫ ᱛᱮ᱾ ᱡᱟᱦᱟᱸ ᱞᱮᱠᱟ ᱥᱩᱵᱨᱚᱛᱚᱭ ᱞᱟᱹᱭ ᱠᱮᱜᱼᱟ, ᱱᱤᱛᱚᱜ ᱫᱚ ᱵᱤᱡᱮᱰᱤ ᱦᱚᱸ ᱵᱟᱞᱮᱥᱚᱨ ᱨᱮᱜᱮ ᱟᱡᱟᱜ ᱜᱮ ᱞᱤᱰ ᱢᱮᱱᱟᱜ ᱛᱟᱭᱟ, ᱵᱟᱞᱮᱥᱚᱨ ᱨᱮᱦᱚᱸ᱾ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜᱼᱟ, ᱢᱚᱭᱩᱨᱵᱷᱚᱸᱡᱽ ᱨᱮᱦᱚᱸ ᱵᱤᱡᱮᱰᱤ ᱡᱷᱚᱛᱚ ᱡᱟᱦᱟᱸ ᱛᱤᱱᱟᱹᱜ ᱜᱮ ᱥᱤᱴ ᱢᱮᱱᱟᱜᱼᱟ, ᱚᱱᱟ ᱪᱮᱛᱟᱱ ᱨᱮ ᱟᱠᱚᱣᱟᱜ ᱜᱮ ᱞᱤᱰ ᱢᱮᱱᱟᱜ ᱟᱠᱟᱫᱼᱟ᱾ ᱟᱭᱢᱟ ᱥᱟᱨᱦᱟᱣ ᱥᱩᱵᱨᱚᱛᱚ, ᱥᱟᱱᱟᱢ ᱞᱮᱠᱟᱱᱟᱜ ᱟᱯᱰᱮᱴᱥ ᱠᱚ ᱞᱟᱹᱜᱤᱫ, ᱥᱟᱱᱟᱢ ᱞᱮᱠᱟᱱ ᱠᱷᱚᱵᱚᱨ ᱠᱚ ᱞᱟᱹᱜᱤᱫ ᱛᱮ᱾ ᱟᱨ ᱱᱚᱣᱟ ᱨᱮ ᱡᱩᱫᱤ ᱧᱮᱞ ᱦᱩᱭᱩᱜᱼᱟ, ᱥᱟᱨᱚᱥᱠᱚᱬᱟ ᱦᱩᱭᱮᱱ, ᱨᱟᱭᱨᱚᱝᱯᱩᱨ, ᱤᱧ ᱫᱚ ᱠᱟᱹᱡ ᱛᱟᱞᱟᱝ ᱦᱤᱡᱩᱜ ᱟᱹᱧ ᱱᱤᱛᱚᱜ ᱫᱚ ᱢᱚᱭᱩᱨᱵᱷᱚᱸᱡᱽ ᱥᱮ, ᱢᱚᱭᱩᱨᱵᱷᱚᱸᱡᱽ ᱨᱮᱱᱟᱜ ᱠᱟᱛᱷᱟ ᱠᱟᱹᱡ ᱛᱟᱞᱟᱝ ᱪᱟᱨᱪᱟ ᱮᱠᱟᱞ ᱞᱟᱹᱠᱛᱤᱜ ᱠᱟᱱᱟ᱾ ᱟᱨ ᱚᱱᱟ ᱡᱟᱭᱜᱟ ᱨᱮ ᱡᱩᱫᱤ ᱧᱮᱞ ᱦᱩᱭᱩᱜ ᱠᱷᱟᱱ ᱫᱚ, ᱡᱟᱦᱟᱸ ᱢᱤᱫ ᱦᱤᱥᱟᱹᱵ ᱛᱮ ᱚᱸᱰᱮ ᱡᱟᱦᱟᱸ ᱵᱩᱡᱷᱟᱹᱜ ᱠᱟᱱ ᱛᱟᱦᱮᱱ, ᱯᱟᱞᱮᱱ ᱯᱩᱱ ᱯᱟᱥᱴᱟ ᱠᱷᱚᱱ ᱢᱤᱫᱴᱟᱝ ᱦᱮᱯᱮᱨᱟᱣ ᱦᱩᱭᱩᱜᱼᱟ, ᱢᱤᱫ ᱯᱟᱥᱴᱟ ᱨᱮ ᱵᱤᱡᱮᱰᱤ, ᱢᱤᱫ ᱯᱟᱥᱴᱟ ᱨᱮ ᱵᱤᱡᱮᱯᱤ, ᱢᱤᱫ ᱯᱟᱥᱴᱟ ᱨᱮ ᱠᱚᱝᱜᱨᱮᱥ᱾ ᱠᱚᱝᱜᱨᱮᱥ ᱩᱱᱟᱹᱜ ᱡᱟᱹᱥᱛᱤ ᱟᱡᱟᱜ ᱫᱚ ᱚᱸᱰᱮ ᱤᱢᱯᱮᱠᱴ ᱵᱟᱹᱱᱩᱜᱼᱟ, ᱢᱮᱱᱠᱷᱟᱱ ᱟᱨ ᱢᱤᱫ ᱯᱟᱥᱴᱟ ᱨᱮ ᱡᱮᱮᱢᱮᱢ ᱛᱟᱦᱮᱸ ᱠᱟᱱᱟᱭ᱾ ᱱᱚᱣᱟ ᱠᱚ ᱤᱫᱤ ᱠᱟᱛᱮ ᱜᱟᱞᱢᱟᱨᱟᱣ ᱦᱩᱭᱩᱜᱼᱟ, ᱪᱮᱫ ᱪᱮᱫ ᱠᱟᱛᱷᱟ ᱠᱚ ᱢᱮᱱᱟᱜᱼᱟ ᱡᱟᱦᱟᱸ ᱠᱷᱟᱹᱛᱤᱨ ᱛᱮ ᱵᱤᱡᱮᱰᱤ ᱜᱮ ᱡᱚᱛᱚ ᱠᱷᱚᱱ ᱞᱟᱦᱟ ᱨᱮ ᱢᱮᱱᱟᱜ ᱟᱠᱟᱫᱮᱭᱟ ᱟᱨ ᱱᱤᱭᱟᱹ ᱫᱷᱟᱣ ᱮᱴᱟᱜ ᱫᱚᱞ ᱠᱚ ᱟᱹᱰᱤ ᱛᱟᱭᱚᱢ ᱨᱮᱠᱚ ᱛᱟᱦᱮᱸᱭᱮᱱᱟ᱾ ᱢᱟᱲᱟᱝ ᱫᱷᱟᱣ ᱦᱟᱹᱴᱤᱧ ᱧᱚᱜ ᱞᱮᱱ ᱛᱟᱦᱮᱸᱱ ᱵᱷᱳᱴ ᱠᱚ, ᱢᱮᱱᱠᱷᱟᱱ ᱱᱤᱭᱟᱹ ᱫᱷᱟᱣ ᱧᱮᱞᱚᱜ ᱠᱟᱱᱟ ᱟᱨ ᱢᱤᱫ ᱫᱷᱟᱣ ᱛᱮ, ᱟᱨ ᱱᱤᱭᱟᱹ ᱫᱷᱟᱣ ᱢᱤᱫ ᱞᱮᱠᱟᱛᱮ ᱧᱮᱞ ᱦᱩᱭᱩᱜ ᱠᱟᱱᱟ, ᱵᱤᱡᱮᱰᱤ ᱜᱮ ᱟᱨ ᱢᱤᱫ ᱫᱷᱟᱣ ᱛᱮ ᱵᱟᱡᱤ ᱢᱟᱨᱟᱣ ᱞᱟᱹᱜᱤᱫ ᱥᱟᱯᱲᱟᱣ ᱨᱮ ᱢᱮᱱᱟᱭᱟ᱾ ᱪᱮᱫ ᱞᱮᱠᱟ ᱨᱤᱭᱟᱠᱥᱚᱱᱥ ᱠᱚ ᱢᱮᱱᱟᱜᱼᱟ, ᱚᱱᱟ ᱠᱟᱹᱡ ᱵᱚᱱ ᱟᱸᱡᱚᱢ ᱧᱚᱜᱟ᱾ ᱨᱮᱱᱟᱜ ᱵᱚᱥᱛᱟ ᱱᱤᱨᱵᱟᱪᱚᱱ ᱢᱚᱱᱰᱚᱞ ᱨᱮᱱᱟᱜ ᱥᱛᱷᱤᱛᱤ ᱫᱚ ᱱᱤᱛᱚᱜ ᱧᱮᱞᱚᱜ ᱠᱟᱱᱟ, ᱟᱵᱚ ᱵᱤᱡᱮᱰᱤ ᱯᱟᱥᱴᱟ ᱛᱮᱜᱮ ᱱᱟᱦᱟᱜ ᱫᱟᱹᱲᱮᱜᱼᱟᱭ᱾ ᱤᱱᱟᱹ ᱯᱚᱨᱮ? ᱤᱱᱟᱹ ᱛᱟᱭᱚᱢ ᱫᱚ ᱵᱤᱡᱮᱯᱤ, ᱟᱨ ᱤᱱᱟᱹ ᱛᱟᱭᱚᱢ ᱫᱚ ᱚᱠᱚᱭ ᱱᱟᱦᱟᱜ ᱟᱵᱚ ᱠᱚᱝᱜᱨᱮᱥ ᱢᱮᱱᱟᱭ ᱛᱟᱵᱚᱱᱟ, ᱩᱱᱤ ᱱᱟᱦᱟᱜ ᱛᱟᱭᱚᱢ ᱨᱮᱫᱚ ᱦᱮᱱᱟᱭ ᱛᱟᱵᱚᱱᱟ᱾ ᱛᱚ ᱱᱤᱛᱚᱜ ᱢᱟ ᱱᱟᱦᱟᱜ ᱟᱥᱟᱜ ᱠᱟᱱᱟ ᱡᱮ ᱚᱱᱠᱟ ᱜᱮ ᱫᱟᱲᱮ ᱞᱮᱠᱟ, ᱱᱤᱛ ᱫᱷᱟᱹᱨᱤᱡ ᱦᱚᱸ ᱪᱮᱫ ᱦᱚᱸ ᱯᱷᱚᱞᱟᱯᱷᱚᱞ ᱢᱟ ᱟᱹᱣᱨᱤ ᱠᱚ ᱵᱟᱲᱟᱭ ᱦᱚᱪᱚ ᱵᱚᱱᱟ, ᱯᱷᱩᱞ ᱯᱷᱚᱞᱟᱯᱷᱚᱞ ᱢᱟ ᱪᱟᱹᱞᱩ ᱟᱠᱟᱱ ᱜᱮᱭᱟ ᱱᱟᱦᱟᱜ᱾ ᱛᱚᱛᱷᱟᱯᱤ ᱟᱥᱟ ᱨᱮ ᱱᱤᱛᱚᱜ ᱫᱚ ᱚᱠᱚᱭ ᱰᱷᱮᱨ ᱨᱮ ᱢᱮᱱᱟᱭᱟ? ᱱᱤᱛᱚᱜ ᱰᱷᱮᱨ ᱨᱮᱢᱟ ᱚᱱᱠᱟ ᱢᱟ ᱱᱟᱦᱟᱜ ᱟᱹᱣᱨᱤᱭᱟᱜ ᱜᱮᱭᱟ, ᱛᱚ ᱪᱟᱹᱞᱩ ᱟᱠᱟᱱ ᱜᱮᱭᱟ ᱱᱟᱦᱟᱜ᱾ ᱱᱤᱭᱟᱹ ᱯᱚᱨᱮ ᱜᱮ ᱢᱚᱴᱟᱢᱩᱴᱤ ᱰᱷᱮᱨ ᱨᱮ ᱚᱠᱚᱭ ᱱᱤᱛᱚᱜ ᱫᱟᱹᱲ ᱠᱟᱜᱼᱟ? ᱱᱤᱛᱚᱜ ᱟᱵᱚ ᱫᱚᱞ ᱠᱷᱚᱱ ᱧᱮᱞ ᱠᱷᱟᱱ ᱫᱚ ᱧᱮᱞᱚᱜ ᱠᱟᱱᱟ ᱩᱱᱤ ᱵᱤᱡᱮᱯᱤ ᱫᱚᱞ ᱜᱮ ᱱᱟᱦᱟᱜ ᱢᱟᱲᱟᱝ ᱠᱟᱱ ᱛᱟᱵᱚᱱᱟ᱾ ଏବେ ଯାଏଁ ତ ଆମର କନଫିଡେଣ୍ଟ ଅଛି ଆଗକୁ ଭଲ କରିବୁ ବୋଲି। ତ ଏଟା ହେଉଛି ଆମେ ମାନବତାର ଲଢ଼େଇ କରୁଛେ। ଜାତିକୁ ନେଇକି ଲଢ଼େଇ କରୁଛେ। ଅନ୍ୟ ଦଳ ଭଳିଆ ମଦ ମାଂସ ଦେଇକି ଆମେ ଲଢ଼େଇ କରୁନେ, ଆମ ପାଖରେ ସେତେ ସକ୍ଷମ ନାହିଁ। ଅନ୍ୟ ଦଳ ଯେତିକି ଭାବରେ ପଇସା ଖର୍ଚ୍ଚ କରୁଛନ୍ତି, ସେଭଳିଆ ଆମ ପାଖରେ କିଛି ସ୍ଥିତି ନାହିଁ। ଆମର କେବଳ ଆମ ନିଜ ଜାତିକୁ କେମିତି ଆମେ ଟେକ ରଖିପାରିବା, ଆମ ଜାତି ପାଇଁ ଆମେ ଲଢ଼େଇ କରୁଛେ। ଏଇ ଜାତି ଲୋକ ଯଦି ଆମକୁ ଭୋଟ ଦେଇଥିବେ, ତାହେଲେ ବିଗତ ଦିନରେ ଆମେ ନିଶ୍ଚୟ ଭାବରେ ବିଜୟ ହେବୁ ବୋଲି ଆମର ଇଏ ଅଛି। ବିଜୟ ହେଲେ ପ୍ରଥମତଃ ମୁଁ ମୋ ନିଜ ଜାତି ଭାଇଙ୍କ ପାଇଁ ଯେଉଁ ଅସୁବିଧା ଯେତିକି ସବୁ ରହିଛି, ତାର ପ୍ରତିକାର, ତାର ସେଟାକୁ ଦେଖିବି। ଏବଂ ଅପେକ୍ଷା ଆଜି କେତେ ମାତ୍ରାରେ ବିଜୟ ଅଛି? କାଲିକା ଅପେକ୍ଷା ଆଜି ହୁଏତ ଆହୁରି ଭଲ ଭାବରେ ଆମେ ଭଲ ପ୍ରଦର୍ଶନ କରିବୁ, କାରଣ ଏଇଟା ଗୋଟେ ଦୁଇଟା ଆରମ୍ଭ ହେଇଛି ଫେଜ୍ ୱାଇଜ୍। ସେଥିରେ ବିଜେଡ଼ିର ଏରିଆ ହିଁ କେବଳ କାଉଣ୍ଟିଂ ଆରମ୍ଭ ହେଇଛି, ସେଥିରେ ମଧ୍ୟ ଆମେ ଭଲ ଭାବରେ ଆମର କିଛି ପ୍ରଦର୍ଶନ ଭଲ ଚାଲିଛି। ତ ଆମ ଏରିଆ ଆସିଲା ମାନେ ଆମେ ତାଠୁ କିଛିଟା ଆହୁରି ଭଲ କରିବୁ ବୋଲି ଆଗକୁ ଆଶା ଅଛି। ᱡᱟᱦᱟᱸ ᱞᱮᱠᱟ ᱦᱤᱥᱟᱹᱵ ᱛᱮ 853 ᱜᱚᱴᱟᱝ ᱥᱤᱴ ᱨᱮ ᱵᱟᱪᱷᱱᱟᱣ ᱦᱩᱭ ᱞᱮᱱ ᱛᱟᱦᱮᱸᱱ, ᱟᱨ ᱚᱱᱟ ᱫᱚ ᱡᱚᱛᱚ ᱡᱤᱞᱟ ᱯᱚᱨᱤᱥᱚᱫ ᱨᱮᱱᱟᱜ ᱥᱤᱴ ᱠᱟᱱ ᱛᱟᱦᱮᱸᱱ, ᱟᱨ ᱚᱱᱟ ᱠᱷᱚᱱ ᱱᱤᱛᱚᱜ ᱫᱷᱟᱹᱵᱤᱡ ᱛᱮ ᱞᱮᱠᱷᱟ ᱡᱩᱫᱤ ᱧᱮᱞ ᱦᱩᱭᱩᱜᱼᱟ, 620 ᱜᱚᱴᱟᱝ ᱦᱩᱭ ᱠᱟᱱᱟ, 550 ᱜᱚᱴᱟᱝ ᱨᱮ ᱵᱤᱡᱮᱰᱤ ᱢᱟᱲᱟᱝ ᱨᱮ ᱢᱮᱱᱟᱭᱟ᱾ ᱢᱤᱫ ᱦᱤᱥᱟᱹᱵ ᱛᱮ ᱵᱤᱡᱮᱰᱤ ᱡᱟᱦᱟᱸ ᱞᱮᱠᱟ ᱦᱤᱥᱟᱹᱵ ᱛᱮ ᱢᱟᱲᱟᱝ ᱠᱟᱱᱟᱭ ᱟᱨ ᱛᱟᱭᱚᱢᱚᱜ ᱨᱮᱱᱟᱜ ᱰᱟᱦᱟᱨ ᱢᱟ ᱵᱟᱝ ᱧᱮᱞᱚᱜ ᱠᱟᱱᱟ, ᱟᱨᱦᱚᱸ ᱢᱟᱲᱟᱝ ᱤᱫᱤᱜ ᱠᱟᱱᱟᱭ᱾ ᱢᱮᱱᱠᱷᱟᱱ ᱱᱚᱣᱟ ᱡᱟᱭᱜᱟ ᱨᱮ ᱧᱮᱞ ᱞᱟᱹᱠᱛᱤᱜ ᱠᱟᱱᱟ, ᱱᱤᱛᱚᱜ ᱮᱴᱟᱜ ᱫᱚᱞ ᱠᱚ ᱩᱱᱟᱹᱜ ᱛᱟᱭᱚᱢ ᱨᱮ ᱪᱮᱫᱟᱜ ᱠᱚ ᱛᱟᱦᱮᱸᱭᱮᱱᱟ, ᱪᱮᱫ ᱪᱮᱫ ᱮᱴᱠᱮᱴᱚᱬᱮ ᱠᱚ ᱛᱟᱦᱮᱸᱭᱮᱱᱟ᱾ ᱢᱮᱱᱠᱷᱟᱱ ᱢᱚᱭᱩᱨᱵᱷᱚᱸᱡᱽ ᱤᱫᱤ ᱠᱟᱛᱮᱱ ᱡᱟᱹᱥᱛᱤ ᱠᱟᱭᱛᱮ ᱠᱟᱹᱡ ᱛᱟᱞᱟᱝ ᱪᱟᱨᱪᱟ ᱦᱩᱭ ᱧᱚᱜᱚᱜᱼᱟ᱾ ᱟᱨ ᱢᱚᱭᱩᱨᱵᱷᱚᱸᱡᱽ ᱠᱷᱚᱱ ᱜᱮ ᱤᱧ ᱥᱟᱞᱟᱜ ᱛᱮ ᱡᱚᱯᱲᱟᱣ ᱟᱠᱟᱱᱟᱭ ᱯᱨᱚᱦᱞᱟᱫ ᱯᱩᱨᱛᱤ ᱜᱚᱢᱠᱮ, ᱡᱟᱦᱟᱸᱭ ᱫᱚ ᱢᱟᱨᱮ ᱮᱢᱮᱞᱮ ᱛᱟᱦᱮᱸ ᱠᱟᱱ ᱛᱟᱦᱮᱱᱟᱭ ᱡᱮᱮᱢᱮᱢ ᱯᱟᱦᱴᱟ ᱥᱮᱱ ᱠᱷᱚᱱ, ᱱᱤᱛᱚᱜ ᱦᱚᱸ ᱡᱮᱮᱢᱮᱢ ᱨᱮᱜᱮ ᱢᱮᱱᱟᱜ ᱟᱠᱟᱫᱮᱭᱟ᱾ ᱢᱮᱱᱠᱷᱟᱱ ᱫᱚ ᱡᱮᱮᱢᱮᱢ ᱡᱟᱦᱟᱸ ᱞᱮᱠᱟ ᱟᱸᱥ ᱮ ᱫᱚᱦᱚ ᱞᱮᱫᱼᱟ, ᱛᱤᱱᱟᱹᱜ ᱯᱩᱨᱟᱹᱣ ᱠᱟᱱᱟ, ᱪᱮᱫ ᱠᱚ ᱮᱴᱠᱮᱴᱚᱬᱮ ᱛᱟᱦᱮᱸ ᱠᱟᱱᱟ, ᱚᱱᱟ ᱠᱚ ᱤᱫᱤ ᱠᱟᱛᱮ ᱜᱟᱞᱢᱟᱨᱟᱣ ᱦᱩᱭᱩᱜᱼᱟ᱾ ᱟᱨ ᱱᱤᱭᱟᱹ ᱫᱷᱟᱣᱟᱜ ᱵᱟᱪᱷᱱᱟᱣ ᱨᱮᱱᱟᱜ ᱡᱟᱦᱟᱸ ᱨᱮᱡᱟᱞᱴ ᱧᱮᱞᱚᱜ ᱠᱟᱱᱟ, ᱚᱱᱟ ᱪᱮᱫ ᱮ ᱞᱟᱹᱭᱮᱜᱼᱟ, ᱜᱟᱞᱢᱟᱨᱟᱣ ᱦᱩᱭᱩᱜᱼᱟ᱾ ᱤᱧ ᱥᱟᱞᱟᱜ ᱛᱮ ᱡᱚᱯᱲᱟᱣ ᱠᱟᱱᱟᱭ ᱯᱨᱚᱦᱞᱟᱫ ᱯᱩᱨᱛᱤ ᱜᱚᱢᱠᱮ᱾ ᱯᱨᱚᱦᱞᱟᱫ ᱯᱩᱨᱛᱤ ᱜᱚᱢᱠᱮ, ᱥᱟᱹᱜᱩᱱ ᱫᱟᱨᱟᱢ᱾ ᱟᱨ ᱡᱟᱦᱟᱸ ᱞᱮᱠᱟ ᱦᱤᱥᱟᱹᱵ ᱛᱮ ᱛᱮᱦᱮᱧᱟᱜ ᱚᱨᱡᱚ ᱧᱮᱞᱚᱜ, ᱦᱚᱞᱟᱱᱟᱜ ᱚᱨᱡᱚ ᱧᱮᱞᱚᱜ, ᱵᱟᱱᱟᱨ ᱨᱮᱜᱮ ᱧᱮᱞᱚᱜ ᱠᱟᱱᱟ ᱵᱤᱡᱮᱰᱤ ᱜᱮ ᱟᱨ ᱢᱤᱫ ᱫᱷᱟᱣ ᱢᱟᱲᱟᱝ ᱨᱮ ᱢᱮᱱᱟᱜ ᱟᱠᱟᱫᱮᱭᱟ᱾ ᱥᱟᱱᱟᱢ ᱠᱚ ᱜᱟᱞᱢᱟᱨᱟᱣ ᱢᱟᱲᱟᱝ ᱨᱮ ᱤᱧ ᱠᱟᱹᱡ ᱛᱟᱞᱟᱝ ᱢᱚᱭᱩᱨᱵᱷᱚᱸᱡᱽ ᱩᱛᱟᱹᱨ ᱠᱷᱚᱱ ᱜᱮ ᱥᱯᱮᱥᱤᱯᱷᱤᱠ ᱤᱧ ᱮᱛᱚᱦᱚᱵᱟ᱾ ᱢᱚᱭᱩᱨᱵᱷᱚᱸᱡᱽ ᱨᱮ ᱡᱟᱦᱟᱸ ᱞᱮᱠᱟ ᱦᱤᱥᱟᱹᱵ ᱛᱮ ᱟᱯᱮᱭᱟᱜ ᱟᱸᱥ ᱛᱟᱦᱮᱸ ᱠᱟᱱᱟ, ᱛᱤᱱᱟᱹᱜ ᱯᱩᱨᱟᱹᱣᱮᱱ ᱞᱮᱠᱟ ᱟᱹᱭᱠᱟᱹᱣᱮᱫ ᱟᱢ ᱜᱚᱢᱠᱮ? ᱪᱮᱫᱟᱜ ᱥᱮ ᱚᱱᱠᱟ ᱱᱟᱯᱟᱭ ᱯᱨᱚᱫᱚᱨᱥᱚᱱ ᱩᱱᱟᱹᱜ ᱵᱟᱝ ᱧᱮᱞᱚᱜ ᱠᱟᱱᱟ ᱟᱯᱮ ᱯᱟᱥᱴᱟ ᱥᱮᱱ ᱠᱷᱚᱱ, ᱪᱮᱫ ᱠᱚ ᱮᱴᱠᱮᱴᱚᱬᱮ ᱛᱟᱦᱮᱸᱭᱮᱱᱟ? ᱯᱟᱹᱦᱤᱞ ᱛᱮ ᱥᱟᱱᱟᱢ ᱠᱚ ᱡᱚᱦᱟᱨ᱾ ᱟᱵᱚ ᱢᱚᱭᱩᱨᱵᱷᱚᱸᱡᱽ ᱨᱮ ᱡᱷᱟᱲᱠᱷᱚᱸᱰ ᱢᱩᱠᱛᱤ ᱢᱳᱨᱪᱟ ᱱᱤᱭᱟᱹ ᱫᱷᱟᱣ 43 ᱴᱤ ᱜᱚᱴᱮᱡ ᱡᱤᱞᱟ ᱯᱚᱨᱤᱥᱚᱫ ᱟᱥᱚᱱ ᱨᱮ ᱠᱮᱱᱰᱤᱰᱮᱴ ᱠᱤᱱ ᱮᱢ ᱞᱮᱫ ᱠᱚᱣᱟ᱾ ᱚᱱᱟ ᱵᱷᱤᱛᱨᱤ ᱨᱮ ᱛᱮᱦᱮᱧ ᱫᱷᱟᱹᱵᱤᱡ ᱡᱟᱦᱟᱸ ᱨᱮᱡᱟᱞᱴ ᱦᱩᱭ ᱟᱠᱟᱱᱟ, ᱵᱟᱨᱭᱟ ᱫᱚᱞᱮ ᱡᱤᱛᱠᱟᱹᱨ ᱟᱠᱟᱱᱟ᱾ ᱟᱨ ᱛᱮᱦᱮᱧᱟᱜ, ᱦᱚᱞᱟᱱᱟᱜ ᱢᱟᱱᱮ ᱠᱟᱣᱩᱱᱴᱤᱝ ᱦᱩᱭᱮᱱᱟ, ᱦᱚᱞᱟᱱᱟᱜ ᱨᱮ ᱵᱟᱨᱭᱟ ᱞᱮ ᱡᱤᱛᱠᱟᱹᱨ ᱟᱠᱟᱱᱟ, ᱡᱟᱦᱟᱸ 26ᱴᱤ ᱜᱚᱴᱮᱡ ᱟᱥᱚᱱ ᱛᱟᱦᱮᱸ ᱠᱟᱱᱟ ᱜᱚᱱᱛᱤ, ᱚᱱᱟ ᱵᱷᱤᱛᱨᱤ ᱨᱮ 24 ᱫᱚ ᱵᱤᱡᱮᱰᱤ ᱦᱟᱛᱟᱣ ᱟᱠᱟᱫ ᱜᱮᱭᱟ, ᱠᱤᱱᱛᱩ ᱟᱞᱮ ᱡᱷᱟᱲᱠᱷᱚᱸᱰ ᱢᱩᱠᱛᱤ ᱢᱳᱨᱪᱟ ᱵᱟᱨᱭᱟ ᱥᱤᱴ ᱞᱮ ᱦᱟᱛᱟᱣ ᱟᱠᱟᱫ᱾ ᱟᱨ ᱛᱮᱦᱮᱧ ᱟᱨᱚ 26 ᱜᱚᱴᱮᱡ ᱡᱟᱦᱟᱸ ᱟᱥᱚᱱ ᱨᱮᱱᱟᱜ ᱠᱟᱣᱩᱱᱴᱤᱝ ᱦᱩᱭᱩᱜ ᱠᱟᱱᱟ ᱜᱚᱱᱛᱤ, ᱚᱱᱟ ᱵᱷᱤᱛᱨᱤ ᱨᱮ ᱯᱮᱭᱟ ᱥᱤᱴ ᱱᱤᱛᱚᱜ ᱫᱷᱟᱹᱵᱤᱡ ᱟᱞᱮ ᱦᱚᱸ ᱞᱤᱰ ᱨᱮ ᱢᱮᱱᱟᱜ ᱞᱮᱭᱟ᱾ ᱮᱠᱟᱞ, ᱮᱠᱟᱞ᱾ ᱢᱮᱱᱠᱷᱟᱱ ᱫᱚ ᱪᱮᱫ ᱱᱤᱱᱟᱹᱜ ᱜᱮ ᱡᱤᱛᱠᱟᱹᱨᱚᱜ ᱨᱮᱱᱟᱜ ᱟᱸᱥ ᱛᱟᱦᱮᱸ ᱠᱟᱱᱟ ᱥᱮ ᱟᱨᱦᱚᱸ ᱵᱮᱥ ᱠᱚᱨᱟᱣ ᱨᱮᱱᱟᱜ ᱛᱟᱦᱮᱸ ᱠᱟᱱᱟ? ᱪᱮᱫᱟᱜ ᱥᱮ ᱛᱤᱧ ᱡᱚᱠᱷᱚᱱ ᱱᱚᱣᱟ ᱡᱤᱞᱟ ᱯᱚᱨᱤᱥᱚᱫ ᱨᱮᱱᱟᱜ ᱠᱟᱛᱷᱟ ᱞᱟᱹᱭ ᱦᱩᱭᱩᱜᱼᱟ, ᱢᱚᱭᱩᱨᱵᱷᱚᱸᱡᱽ ᱞᱟᱹᱭ ᱦᱩᱭᱩᱜᱼᱟ, ᱡᱮᱮᱢᱮᱢ ᱞᱟᱹᱭ ᱦᱩᱭᱩᱜᱼᱟ, ᱚᱱᱟᱨᱮ ᱠᱟᱹᱡ ᱛᱟᱞᱟᱝ ᱟᱸᱥ ᱦᱚᱲ ᱠᱚᱣᱟᱜ ᱦᱚᱸ ᱰᱷᱮᱨ ᱛᱟᱦᱮᱱᱟ ᱟᱨ ᱵᱟᱝ ᱯᱟᱨᱴᱤᱭᱟᱜ ᱦᱚᱸ ᱯᱟᱞᱮᱱ ᱟᱸᱥ ᱰᱷᱮᱨ ᱜᱮ ᱛᱟᱦᱮᱸ ᱠᱟᱱᱟ, ᱥᱮ ᱡᱟᱦᱟᱸ ᱞᱮᱠᱟ ᱱᱤᱛᱚᱜ ᱨᱮᱡᱟᱞᱴ ᱟᱯᱮ ᱠᱚ ᱥᱟᱢᱟᱝ ᱨᱮ ᱦᱤᱡᱩᱜ ᱠᱟᱱᱟ, ᱵᱟᱨᱭᱟ ᱠᱮᱱᱰᱤᱰᱮᱴ ᱯᱮ ᱡᱤᱛᱠᱟᱹᱨ ᱟᱠᱟᱱᱟ, ᱯᱮᱭᱟ ᱨᱮ ᱞᱤᱰ ᱮᱜᱼᱟ ᱯᱮ, ᱱᱤᱛᱚᱜ ᱚᱱᱟ ᱤᱫᱤ ᱠᱟᱛᱮ ᱡᱮᱮᱢᱮᱢ ᱪᱮᱫ ᱞᱮᱠᱟ ᱴᱷᱤᱠ ᱜᱮ ᱵᱩᱡᱷᱟᱹᱣᱮᱫᱼᱟᱭ, ᱠᱩᱥᱤ ᱜᱮᱭᱟᱭ, ᱥᱟᱴᱤᱥᱯᱷᱟᱭᱮᱰ ᱜᱮᱭᱟᱭ? ᱵᱤᱞᱠᱩᱞ ᱚᱱᱠᱟ ᱫᱚ ᱟᱞᱮ ᱱᱚᱣᱟ ᱪᱮᱛᱟᱱ ᱨᱮ ᱨᱟᱹᱥᱠᱟᱹ ᱫᱚ ᱵᱟᱹᱱᱩᱜ ᱞᱮᱭᱟ, ᱥᱟᱴᱤᱥᱯᱷᱟᱭᱮᱰ ᱵᱟᱹᱱᱩᱜ ᱞᱮᱭᱟ᱾ ᱪᱮᱠᱟᱛᱮ ᱡᱟᱦᱟᱸ ᱢᱟᱲᱟᱝ ᱟᱵᱚ ᱡᱷᱟᱲᱠᱷᱚᱸᱰ ᱢᱩᱠᱛᱤ ᱢᱳᱨᱪᱟ ᱵᱤᱜᱚᱛ ᱠᱤᱪᱷᱩ ᱫᱤᱱ ᱨᱮ ᱡᱟᱦᱟᱸ ᱱᱚᱣᱟ ᱟᱞᱮ ᱢᱟᱲᱟᱝ ᱨᱮ ᱡᱟᱦᱟᱸ ᱥᱩᱫᱟᱢ ᱵᱟᱹᱵᱩᱣᱟᱜ ᱱᱮᱛᱨᱩᱛ ᱛᱟᱦᱮᱸ ᱠᱟᱱᱟ ᱚᱱᱟ ᱚᱠᱛᱚ, ᱱᱚᱣᱟ ᱵᱟᱨ ᱡᱚᱠᱷᱚᱡ ᱢᱚᱭᱩᱨᱵᱷᱚᱸᱡᱽ ᱨᱮ ᱡᱤᱞᱟ ᱯᱚᱨᱤᱥᱚᱫ ᱟᱥᱚᱱᱮ ᱫᱟᱠᱷᱚᱞ ᱞᱮᱫ ᱛᱟᱦᱮᱸᱱ, ᱡᱤᱞᱟ ᱯᱚᱨᱤᱥᱚᱫ ᱡᱟᱦᱟᱸ ᱥᱚᱵᱷᱟᱯᱚᱛᱤ᱾ ᱛᱚ ᱱᱤᱭᱟᱹ ᱫᱷᱟᱣ ᱟᱞᱮᱭᱟᱜ ᱱᱮᱛᱨᱩᱛ ᱡᱟᱦᱟᱸ ᱦᱩᱭᱱᱟ, ᱠᱤᱪᱷᱩ ᱜᱟᱱ ᱱᱮᱛᱨᱩᱛ ᱠᱚ ᱡᱟᱦᱟᱸ ᱠᱚ ᱚᱫᱚᱞ ᱵᱚᱫᱚᱞ ᱮᱱᱟ, ᱠᱤᱝᱵᱟ ᱱᱚᱣᱟ ᱫᱚᱲᱚ ᱠᱷᱚᱱ ᱠᱚ ᱵᱟᱹᱜᱤ ᱠᱮᱫᱟ, ᱚᱱᱟ ᱦᱤᱥᱟᱹᱵ ᱛᱮ ᱟᱞᱮᱭᱟᱜ ᱦᱟᱛ ᱨᱮ ᱡᱚᱵ ᱱᱮᱛᱨᱩᱛ ᱦᱮᱡ ᱮᱱᱟ, ᱱᱚᱣᱟ 5 ᱢᱟᱥᱚ ᱜᱮ ᱦᱩᱭ ᱟᱠᱟᱱᱟ, 5 ᱵᱚᱸᱜᱟ ᱜᱮ ᱦᱩᱭ ᱟᱠᱟᱱᱟ᱾ ᱚᱱᱟ 5 ᱵᱚᱸᱜᱟ ᱨᱮ ᱡᱟᱦᱟᱸ ᱛᱤᱱᱟᱹᱜ ᱟᱞᱮ ᱠᱩᱨᱩᱢᱩᱴᱩ ᱞᱮ ᱛᱮᱭᱟᱨᱤ ᱫᱟᱲᱮᱭᱟᱫᱟ, ᱚᱱᱟ ᱵᱷᱤᱛᱨᱤ ᱨᱮ ᱱᱤᱥᱪᱤᱛ ᱨᱩᱯ ᱨᱮ ᱢᱟᱲᱟᱝ ᱠᱷᱚᱱ ᱫᱚ ᱟᱞᱮ ᱢᱟᱱᱮ ᱵᱟᱨᱭᱟ ᱡᱤᱞᱟ ᱠᱷᱚᱱ ᱪᱷᱚᱴᱤ ᱡᱤᱞᱟ ᱨᱮ ᱱᱤᱭᱟᱹ ᱫᱷᱟᱣ ᱠᱮᱱᱰᱤᱰᱮᱴ ᱞᱮ ᱮᱢ ᱟᱠᱟᱫ ᱠᱚᱣᱟ᱾ ᱦᱮᱞᱳ᱾ ᱮᱠᱟᱞ ᱟᱸᱡᱚᱢᱚᱜ ᱠᱟᱱᱟ ᱜᱚᱢᱠᱮ, ᱟᱸᱡᱚᱢᱚᱜ ᱠᱟᱱᱟ ᱮᱠᱟᱞ ᱜᱮ᱾ ᱢᱟᱱᱮ ᱱᱤᱛᱚᱜ ᱪᱷᱚᱴᱤ ᱡᱤᱞᱟ ᱨᱮᱯᱮ ᱮᱢ ᱟᱠᱟᱫ ᱯᱮᱭᱟ, ᱱᱚᱣᱟ ᱢᱤᱫ ᱞᱮᱠᱟᱛᱮ ᱤᱞᱮᱠᱥᱚᱱ ᱨᱮᱱᱟᱜ ᱥᱮᱢᱤᱯᱷᱟᱭᱱᱟᱞ ᱠᱚ ᱢᱮᱱᱟ᱾ ᱛᱤᱱ ᱡᱚᱠᱷᱚᱱ ᱵᱤᱫᱷᱟᱱ ᱥᱚᱵᱷᱟ ᱵᱟᱪᱷᱱᱟᱣ ᱧᱮᱞᱚᱜᱼᱟ, ᱚᱱᱟ ᱚᱠᱛᱚ ᱨᱮ ᱱᱚᱣᱟ ᱫᱚ ᱢᱤᱫ ᱞᱮᱠᱟᱛᱮ ᱯᱚᱧᱪᱟᱭᱮᱛ, ᱡᱟᱦᱟᱸ ᱛᱷᱨᱤ ᱴᱟᱭᱟᱨ ᱯᱚᱧᱪᱟᱭᱮᱛ ᱤᱞᱮᱠᱥᱚᱱ ᱛᱟᱦᱮᱱᱟ, ᱚᱱᱟ ᱫᱚ ᱥᱮᱢᱤᱯᱷᱟᱭᱱᱟᱞ ᱞᱮᱠᱟ ᱠᱚ ᱧᱮᱞᱟ᱾ ᱚᱱᱠᱟ ᱥᱮᱢᱤᱯᱷᱟᱭᱱᱟᱞ ᱨᱮ ᱡᱩᱫᱤ ᱧᱮᱞ ᱦᱩᱭᱩᱜᱼᱟ, ᱛᱩᱨᱩᱭ ᱜᱚᱴᱟᱝ ᱥᱩᱢᱩᱝ ᱨᱮ ᱢᱤᱫ ᱞᱮᱠᱟᱛᱮ ᱡᱩᱫᱤ ᱫᱚᱞ ᱢᱮᱱᱟᱜᱼᱟ, ᱤᱱᱟᱹ ᱠᱷᱟᱱ ᱫᱚ ᱵᱟᱝ ᱜᱟᱱᱚᱜᱼᱟ᱾ ᱛᱩᱨᱩᱭ ᱜᱚᱴᱟᱝ ᱦᱚᱱᱚᱛ ᱨᱮ ᱟᱨᱦᱚᱸ ᱞᱟᱹᱠᱛᱤ ᱜᱮᱭᱟ, ᱟᱨ ᱚᱸᱰᱮ ᱱᱟᱯᱟᱭ ᱯᱨᱚᱫᱚᱨᱥᱚᱱ, ᱢᱟᱱᱮ ᱚᱨᱡᱚ ᱦᱚᱸ ᱚᱱᱠᱟ ᱜᱮ ᱦᱤᱡᱩᱜ ᱞᱟᱹᱠᱛᱤ᱾ ᱪᱮᱫ ᱞᱮᱠᱟ ᱜᱚᱢᱠᱮᱢ ᱟᱹᱭᱠᱟᱹᱣᱮᱫᱼᱟ, ᱵᱤᱡᱮᱰᱤ ᱩᱱᱟᱹᱜ ᱞᱟᱦᱟᱨᱮ ᱢᱮᱱᱟᱭᱟ, ᱦᱚᱲ ᱢᱟ ᱟᱡ ᱥᱟᱞᱟᱜ ᱜᱮ ᱢᱮᱱᱟᱜ ᱠᱚᱣᱟ, ᱟᱨ ᱦᱚᱲ ᱢᱟ ᱡᱟᱹᱥᱛᱤ ᱠᱟᱛᱮ ᱟᱡ ᱞᱟᱹᱜᱤᱫ ᱜᱮᱠᱚ ᱵᱷᱳᱴᱤᱝ ᱠᱟᱜᱼᱟ᱾ ᱯᱨᱚᱦᱞᱟᱫ ᱯᱩᱛᱤ ᱜᱚᱢᱠᱮ᱾ ᱵᱟᱝ ᱟᱸᱡᱚᱢᱚᱜ ᱠᱟᱱᱟ᱾ ᱮᱠᱟᱞ, ᱯᱨᱚᱦᱞᱟᱫ ᱯᱩᱛᱤ ᱜᱚᱢᱠᱮ, ᱤᱧ ᱢᱮᱱᱮᱫ ᱟᱹᱧ, ᱵᱤᱡᱮᱰᱤ ᱱᱤᱛᱚᱜ ᱡᱟᱦᱟᱸ ᱞᱮᱠᱟ ᱦᱤᱥᱟᱹᱵ ᱛᱮ ᱞᱤᱰ ᱟᱠᱟᱫ ᱟᱨ ᱡᱟᱦᱟᱸ ᱞᱮᱠᱟ ᱦᱤᱥᱟᱹᱵ ᱛᱮ ᱡᱤᱛᱠᱟᱹᱨᱚᱜ ᱟᱭ, ᱱᱤᱛᱚᱜ 550 ᱜᱚᱴᱟᱝ ᱨᱮ, ᱢᱮᱱᱫᱚ ᱚᱠᱚᱭ ᱮᱴᱟᱜ ᱫᱚᱞ ᱦᱚᱸ ᱥᱩᱨ ᱥᱩᱯᱩᱨ ᱨᱮ ᱵᱟᱹᱱᱩᱜ ᱠᱚᱣᱟ᱾ ᱱᱚᱣᱟ ᱨᱮᱱᱟᱜ ᱢᱩᱲ ᱡᱟᱦᱟᱸ ᱚᱡᱮ ᱠᱟᱱᱟ, ᱪᱮᱫ ᱢᱮᱱᱛᱮ ᱮᱢ ᱟᱹᱭᱠᱟᱹᱣᱮᱫᱼᱟ? ᱪᱮᱫ ᱱᱚᱝᱠᱟ ᱵᱮᱥ ᱮ ᱠᱟᱹᱢᱤ ᱟᱠᱟᱫᱼᱟ ᱥᱮ ᱠᱟᱹᱢᱤ ᱟᱠᱟᱭ ᱦᱤᱡᱩᱜ ᱠᱟᱱᱟ, ᱚᱱᱟ ᱠᱷᱟᱹᱛᱤᱨ ᱛᱮ ᱵᱤᱡᱮᱰᱤ ᱱᱤᱭᱟᱹ ᱫᱷᱟᱣ ᱦᱚᱸᱭ ᱞᱤᱰ ᱟᱠᱟᱫᱼᱟ, ᱩᱱᱟᱹᱜ ᱰᱷᱮᱨ ᱥᱤᱴ ᱨᱮ ᱡᱤᱛᱠᱟᱹᱨ ᱟᱠᱟᱱᱟᱭ ᱟᱨ ᱥᱟᱶᱛᱮ ᱡᱤᱛᱠᱟᱹᱨᱚᱜ ᱞᱟᱹᱜᱤᱫ ᱦᱚᱸ? ᱠᱟᱹᱡ ᱛᱟᱞᱟᱝ ᱴᱮᱠᱱᱤᱠᱟᱞ ᱤᱥᱩᱥ ᱢᱮᱱᱟᱜᱼᱟ, ᱱᱚᱣᱟ ᱤᱫᱤ ᱠᱟᱛᱮ ᱱᱟᱦᱟᱜ ᱜᱟᱞᱢᱟᱨᱟᱣ ᱮᱠᱟᱞ ᱜᱮ ᱦᱩᱭᱩᱜᱼᱟ᱾ ᱢᱮᱱᱠᱷᱟᱱ ᱡᱩᱫᱤ ᱧᱮᱞ ᱦᱩᱭᱩᱜᱼᱟ ᱱᱤᱭᱟᱹ ᱵᱷᱤᱛᱤᱨ ᱨᱮ ᱡᱟᱦᱟᱸ ᱦᱤᱥᱟᱹᱵ ᱛᱮ ᱵᱤᱡᱮᱰᱤ ᱦᱟᱜ ᱢᱤᱫᱴᱟᱝ ᱠᱟᱛᱷᱟ ᱞᱟᱹᱭ ᱦᱩᱭᱩᱜᱼᱟ, ᱚᱱᱟ ᱵᱤᱡᱮᱰᱤ ᱦᱟᱜ ᱠᱟᱛᱷᱟ ᱵᱷᱤᱛᱤᱨ ᱨᱮ ᱡᱩᱫᱤ ᱤᱧ ᱠᱤᱪᱷᱤ ᱠᱤᱪᱷᱤ ᱡᱟᱭᱜᱟ ᱨᱮᱱᱟᱜ ᱠᱟᱛᱷᱟᱧ ᱞᱟᱹᱭᱟ, ᱵᱟᱝᱨᱤᱯᱩᱥᱤ ᱦᱩᱭᱮᱱ, ᱩᱫᱽᱲᱟ ᱦᱩᱭᱮᱱ, ᱵᱮᱛᱱᱚᱴᱤ ᱦᱩᱭᱮᱱ, ᱢᱚᱨᱚᱰᱟ ᱦᱩᱭᱮᱱ, ᱡᱤᱵᱤ ᱱᱚᱜᱚᱨ ᱦᱩᱭᱮᱱ, ᱥᱟᱨᱚᱥᱠᱚᱬᱟ ᱦᱩᱭᱮᱱ, ᱵᱤᱥᱚᱭ ᱦᱩᱭᱮᱱ, ᱡᱟᱦᱟᱸ ᱛᱤᱱᱟᱹᱜ ᱜᱮ ᱵᱚᱱ ᱞᱟᱹᱭᱟ, ᱡᱟᱦᱟᱸ ᱛᱤᱱᱟᱹᱜ ᱴᱚᱴᱷᱟ ᱨᱮᱜᱮ ᱛᱟᱦᱮᱸ ᱠᱟᱱᱟ ᱠᱚ ᱡᱤᱞᱟ ᱯᱚᱨᱤᱥᱚᱫᱽ ᱨᱮᱱ ᱠᱮᱱᱰᱤᱰᱮᱴ, ᱚᱸᱰᱮ ᱡᱷᱚᱛᱚ ᱠᱷᱚᱱ ᱞᱟᱦᱟᱨᱮ ᱚᱱᱟ ᱵᱷᱤᱛᱤᱨ ᱨᱮᱵᱚᱱ ᱧᱮᱞ ᱠᱷᱟᱱ ᱫᱚ ᱛᱟᱦᱮᱸ ᱠᱟᱱ ᱛᱟᱦᱮᱱᱮ ᱵᱤᱡᱮᱰᱤ᱾ ᱵᱟᱨᱭᱟ ᱴᱚᱴᱷᱟ ᱢᱮᱱᱟᱜᱼᱟ ᱢᱚᱭᱩᱨᱵᱷᱚᱸᱡᱽ ᱨᱮ, ᱡᱤᱛᱠᱟᱹᱨ ᱟᱠᱟᱱᱟᱭ ᱡᱮᱮᱢᱮᱢ᱾ ᱢᱮᱱᱠᱷᱟᱱ ᱱᱚᱜᱼᱚᱭ ᱱᱚᱝᱠᱟᱱᱟᱜ ᱡᱩᱫᱤ ᱢᱤᱢᱤᱫᱴᱤᱡ ᱠᱟᱛᱷᱟ ᱵᱚᱱ ᱧᱮᱞᱟ ᱱᱚᱣᱟ ᱵᱷᱤᱛᱤᱨ ᱨᱮ, ᱪᱮᱫ ᱱᱚᱝᱠᱟᱱᱟᱜ ᱠᱟᱛᱷᱟ ᱦᱩᱭᱩᱜ ᱠᱟᱱᱟ, ᱪᱮᱫ ᱠᱷᱟᱹᱛᱤᱨ ᱛᱮ ᱵᱤᱡᱮᱰᱤ ᱡᱟᱹᱥᱛᱤ ᱦᱚᱲ ᱠᱚ ᱵᱷᱳᱴ ᱮᱢᱟᱭ ᱠᱟᱱᱟ, ᱪᱮᱫ ᱠᱚ ᱠᱟᱹᱭ ᱛᱟᱦᱮᱸ ᱜᱚᱫᱚᱜ ᱠᱟᱱᱟ ᱡᱮᱮᱢᱮᱢ ᱨᱮ, ᱚᱱᱟ ᱤᱫᱤ ᱠᱟᱛᱮ ᱜᱟᱞᱢᱟᱨᱟᱣ ᱦᱩᱭᱩᱜᱼᱟ᱾ ᱦᱩᱰᱤᱧ ᱢᱟᱪᱷᱟ ᱡᱤᱨᱟᱹᱣ ᱞᱟᱹᱜᱤᱫ ᱤᱧ ᱛᱟᱦᱮᱱ ᱠᱟᱱᱟ, ᱡᱤᱨᱟᱹᱣ ᱛᱟᱭᱚᱢ ᱟᱹᱰᱤ ᱞᱚᱜᱚᱱ ᱤᱧ ᱨᱩᱣᱟᱹᱲ ᱦᱤᱡᱩᱜᱼᱟ᱾ ᱧᱮᱞ ᱦᱩᱭᱩᱜ ᱠᱷᱟᱱ ᱫᱚ ᱡᱟᱦᱟᱸ ᱞᱮᱠᱟ ᱢᱚᱭᱩᱨᱵᱷᱚᱸᱡᱽ ᱨᱮᱱᱟᱜ ᱡᱟᱹᱥᱛᱤ ᱠᱟᱛᱮᱱ ᱜᱷᱟᱹᱴᱤ ᱞᱟᱛᱟᱨ ᱥᱮᱱ, ᱢᱮᱱᱫᱚ ᱵᱤᱥᱚᱭ ᱴᱚᱴᱷᱟ ᱥᱮᱱ, ᱨᱟᱭᱨᱚᱝᱯᱩᱨ ᱴᱚᱴᱷᱟ ᱥᱮᱱ, ᱚᱱᱛᱮ ᱜᱮ ᱡᱮᱮᱢᱮᱢ ᱨᱮᱱᱟᱜ ᱠᱟᱹᱢᱤ ᱦᱚᱨᱟ ᱱᱟᱯᱟᱭ ᱢᱮᱱᱟᱜᱼᱟ᱾ ᱢᱮᱱᱠᱷᱟᱱ ᱵᱤᱡᱮᱰᱤ ᱦᱚᱸ ᱚᱱᱟ ᱵᱷᱤᱛᱤᱨ ᱠᱷᱚᱱ ᱥᱤᱴ ᱦᱚᱸᱭ ᱦᱟᱛᱟᱣ ᱟᱠᱟᱫᱼᱟ᱾ ᱵᱤᱡᱮᱰᱤᱭᱟᱜ ᱯᱟᱨᱯᱷᱚᱨᱢᱮᱱᱥ ᱱᱟᱯᱟᱭ ᱢᱮᱱᱟᱜᱼᱟ, ᱚᱱᱟ ᱤᱫᱤ ᱠᱟᱛᱮ ᱜᱟᱞᱢᱟᱨᱟᱣ ᱦᱩᱭᱩᱜ ᱠᱟᱱᱟ᱾ ᱪᱮᱫ ᱪᱮᱫ ᱚᱠᱟ ᱠᱚᱨᱮ ᱪᱮᱫ ᱥᱩᱫᱷᱟᱹᱨ ᱦᱩᱭ ᱟᱠᱚᱣᱟ, ᱚᱱᱟ ᱤᱫᱤ ᱠᱟᱛᱮ ᱜᱟᱞᱢᱟᱨᱟᱣ ᱦᱩᱭᱩᱜᱼᱟ᱾ ᱯᱨᱚᱦᱞᱟᱫ ᱯᱩᱨᱛᱤ ᱜᱚᱢᱠᱮ ᱴᱷᱮᱱ ᱱᱚᱣᱟ ᱠᱩᱠᱞᱤᱧ ᱫᱚᱦᱚᱭᱟ᱾ ᱯᱨᱚᱦᱞᱟᱫ ᱯᱩᱨᱛᱤ ᱜᱚᱢᱠᱮ, ᱡᱟᱦᱟᱸ ᱞᱮᱠᱟ ᱦᱤᱥᱟᱹᱵ ᱛᱮ ᱱᱤᱛᱚᱜ ᱱᱚᱣᱟ ᱨᱮᱱᱟᱜ ᱢᱤᱫ ᱞᱮᱠᱟᱛᱮ ᱧᱮᱞᱚᱜ ᱠᱟᱱᱟ, ᱡᱟᱦᱟᱸ ᱚᱨᱡᱚ ᱢᱮᱱᱟᱜ ᱟᱠᱟᱫᱼᱟ, ᱟᱨ ᱚᱠᱟ ᱚᱠᱟ ᱡᱟᱭᱜᱟ ᱠᱚᱨᱮ ᱥᱩᱫᱷᱟᱹᱨ ᱨᱮᱱᱟᱜ ᱢᱮᱱᱟᱜ ᱟᱠᱟᱫᱼᱟ, ᱯᱨᱚᱦᱞᱟᱫ ᱯᱩᱨᱛᱤ ᱜᱚᱢᱠᱮ, ᱟᱯᱮ ᱯᱟᱦᱴᱟ ᱥᱮᱱ ᱠᱷᱚᱱ ᱟᱨ ᱪᱮᱫ ᱪᱮᱫ ᱡᱟᱭᱜᱟ ᱨᱮ ᱱᱟᱯᱟᱭ ᱠᱩᱨᱩᱢᱩᱴᱩ ᱞᱮᱠᱷᱟᱱ ᱡᱤᱛᱠᱟᱹᱨ ᱟᱨᱦᱚᱸ ᱡᱟᱹᱥᱛᱤ ᱥᱤᱴ ᱨᱮ ᱦᱩᱭ ᱫᱟᱲᱮᱭᱟᱜ ᱠᱮᱭᱟ? ᱟᱵᱚ ᱱᱤᱥᱪᱤᱛ ᱨᱩᱯ ᱨᱮ ᱡᱷᱟᱲᱠᱷᱚᱸᱰ ᱢᱩᱠᱛᱤ ᱢᱳᱨᱪᱟ ᱱᱤᱭᱟᱹ ᱫᱷᱟᱣ ᱠᱟᱹᱡ ᱠᱚᱢᱡᱳᱨ ᱥᱛᱷᱤᱛᱤ ᱨᱮ ᱢᱮᱱᱟᱭᱟ᱾ ᱠᱤᱱᱛᱩ ᱡᱟᱦᱟᱸ 5 ᱢᱟᱥ ᱨᱮ ᱡᱟᱦᱟᱸ ᱠᱟᱨᱡᱚᱠᱨᱚᱢ ᱦᱩᱭᱮᱱᱟ, ᱥᱤᱵᱩ ᱥᱚᱨᱮᱱ ᱦᱚᱯᱚᱱ ᱮᱨᱟ ᱚᱧᱡᱚᱱᱤ ᱫᱤᱫᱤᱭᱟᱜ ᱱᱮᱛᱨᱩᱛ ᱨᱮ ᱩᱲᱤᱥᱥᱟ ᱯᱚᱱᱚᱛ ᱨᱮ ᱱᱤᱥᱪᱤᱛ ᱨᱩᱯ ᱨᱮ ᱡᱷᱟᱲᱠᱷᱚᱸᱰ ᱢᱩᱠᱛᱤ ᱢᱳᱨᱪᱟ ᱯᱨᱚᱵᱷᱟᱵᱽ ᱫᱚ ᱵᱟᱲᱦᱟᱣ ᱟᱠᱟᱱᱟ᱾ ᱟᱨ ᱱᱚᱣᱟ 43ᱴᱟ ᱥᱤᱴ ᱨᱮ ᱱᱤᱭᱟᱹ ᱫᱷᱟᱣ ᱵᱮᱥ ᱢᱟᱱᱮ ᱯᱟᱨᱯᱷᱚᱨᱢᱮᱱᱥ ᱦᱩᱭ ᱞᱮᱱᱟ, ᱠᱤᱱᱛᱩ ᱵᱟᱨᱭᱟ ᱥᱤᱴ ᱦᱚᱞᱟ ᱠᱤᱱ ᱫᱟᱲᱮᱭᱟᱜ ᱠᱟᱱᱟ ᱟᱨ ᱛᱮᱦᱮᱧ ᱯᱮᱭᱟ ᱥᱤᱴ ᱨᱮ ᱞᱤᱰ ᱠᱤᱱ ᱫᱮᱠᱷᱟᱣᱮᱫ ᱜᱮᱭᱟ᱾ ᱟᱵᱚ ᱡᱟᱦᱟᱸ ᱵᱤᱥᱳᱭ ᱢᱤᱫᱴᱤᱡ, ᱵᱮᱛᱟᱲᱟ ᱟᱨ ᱠᱩᱞᱤᱭᱟᱱᱟ, ᱱᱚᱣᱟ ᱯᱮᱭᱟ ᱥᱤᱴ ᱨᱮ ᱱᱤᱛᱚᱜ ᱫᱷᱟᱹᱵᱤᱡ ᱞᱤᱰ ᱢᱮᱱᱟᱜᱼᱟ᱾ ᱟᱫᱚ ᱟᱥᱟᱭᱟᱞᱮ ᱱᱚᱣᱟ ᱯᱮᱭᱟ ᱥᱤᱴ ᱦᱚᱸ ᱡᱷᱟᱲᱠᱷᱚᱸᱰ ᱢᱩᱠᱛᱤ ᱢᱳᱨᱪᱟ ᱟᱡᱟᱜ ᱨᱮ ᱥᱟᱢᱵᱟᱣᱟᱭ᱾ ᱛᱚ ᱦᱤᱡᱩᱜ ᱠᱟᱱ ᱥᱚᱢᱚᱭ ᱨᱮ ᱡᱷᱟᱲᱠᱷᱚᱸᱰ ᱢᱩᱠᱛᱤ ᱢᱳᱨᱪᱟ ᱟᱨᱚ ᱜᱮ ᱠᱟᱹᱢᱤ ᱦᱚᱨᱟᱭ ᱵᱟᱲᱦᱟᱣᱟ ᱟᱨ ᱥᱟᱫᱷᱟᱨᱚᱱ ᱦᱚᱲ ᱠᱚ ᱥᱟᱶ ᱥᱤᱫᱷᱟᱹ ᱥᱚᱢᱯᱚᱨᱠᱚ ᱟᱨ ᱥᱤᱫᱷᱟᱹ ᱡᱩᱲᱟᱹᱣ ᱨᱮᱱᱟᱜ ᱠᱟᱛᱷᱟᱭ ᱫᱚᱦᱚᱭᱟ ᱮᱵᱚᱝ ᱟᱢ ᱡᱚᱱᱛᱟ ᱠᱚᱣᱟᱜ ᱡᱟᱦᱟᱸ ᱠᱟᱨᱡᱚᱠᱨᱚᱢ ᱮᱵᱚᱝ ᱟᱢ ᱡᱚᱱᱛᱟ ᱡᱟᱦᱟᱸ ᱥᱩᱠ ᱫᱩᱠ ᱨᱮᱱᱟᱜ ᱠᱟᱛᱷᱟ, ᱡᱤᱵᱚᱱ ᱡᱤᱵᱤᱠᱟ ᱨᱮᱱᱟᱜ ᱠᱟᱛᱷᱟ, ᱱᱚᱣᱟ ᱟᱹᱥᱩᱞᱚᱜ ᱨᱮᱱᱟᱜ ᱠᱟᱛᱷᱟ ᱡᱟᱦᱟᱸ ᱵᱚᱱ ᱢᱮᱱᱮᱜᱼᱟ, ᱡᱮ ᱦᱚᱨ, ᱨᱟᱥᱛᱟ, ᱰᱟᱦᱟᱨ, ᱦᱚᱥᱯᱤᱴᱟᱞ, ᱡᱚᱞ, ᱡᱚᱢᱤ ᱨᱮᱱᱟᱜ ᱡᱟᱦᱟᱸ ᱚᱵᱮᱵᱚᱥᱛᱷᱟ ᱢᱮᱱᱟᱜᱼᱟ, ᱚᱱᱟ ᱠᱚ ᱪᱮᱛᱟᱱ ᱨᱮ ᱥᱩᱫᱷᱟᱹᱨ ᱞᱟᱹᱜᱤᱫ ᱮ ᱪᱮᱥᱴᱟᱭᱟ᱾ ᱡᱩᱫᱤ ᱚᱵᱮᱵᱚᱥᱛᱷᱟ ᱢᱮᱱᱟᱜᱼᱟ, ᱜᱚᱝᱠᱮ, ᱡᱩᱫᱤ ᱚᱵᱮᱵᱚᱥᱛᱷᱟ ᱢᱮᱱᱟᱜᱼᱟ, ᱤᱱᱟᱹ ᱠᱷᱟᱱ ᱫᱚ ᱵᱤᱡᱮᱰᱤ ᱪᱮᱫ ᱞᱮᱠᱟᱨᱮ ᱡᱤᱛᱠᱟᱹᱨᱚᱜ ᱠᱟᱱᱟ? ᱵᱤᱡᱮᱰᱤᱭᱟᱜ ᱥᱚᱨᱠᱟᱨ ᱜᱮ ᱱᱤᱛᱚᱜ ᱢᱮᱱᱟᱜᱼᱟ ᱛᱚ᱾ ᱵᱤᱡᱮᱰᱤ ᱩᱱᱟᱹᱜ ᱰᱷᱮᱨ ᱵᱷᱳᱴ ᱪᱮᱠᱟᱛᱮ ᱦᱟᱢᱮᱴᱮᱜᱼᱟᱭ, ᱡᱩᱫᱤ ᱚᱵᱮᱵᱚᱥᱛᱷᱟ ᱱᱚᱣᱟ ᱠᱚ ᱢᱮᱱᱟᱜᱼᱟ? ᱪᱮᱫᱟᱜ ᱥᱮ ᱠᱟᱛᱷᱟ ᱱᱚᱣᱟ ᱦᱚᱸ ᱦᱩᱭᱩᱜ ᱠᱟᱱᱟ, ᱪᱮᱫ ᱞᱮᱠᱟᱨᱮ ᱵᱷᱳᱴ ᱮ ᱧᱟᱢᱮᱜᱼᱟ ᱵᱤᱡᱮᱰᱤ? ᱟᱢᱟᱜ ᱩᱭᱦᱟᱹᱨ ᱱᱚᱣᱟ ᱪᱮᱛᱟᱱ ᱨᱮ ᱪᱮᱫ ᱞᱮᱠᱟ ᱢᱮᱱᱟᱜᱼᱟ? ᱟᱵᱚᱨᱮᱱ ᱦᱚᱲ ᱠᱚ ᱱᱤᱥᱪᱤᱛ ᱨᱩᱯ ᱨᱮ ᱦᱟᱺᱰᱤ, ᱯᱟᱹᱨᱣᱟᱹ ᱟᱨ ᱯᱩᱭᱥᱟᱹ ᱴᱟᱠᱟ ᱛᱮ ᱵᱷᱳᱴ ᱠᱚ ᱦᱟᱛᱟᱣᱟ᱾ ᱟᱞᱮ ᱦᱚᱞᱟ ᱜᱮ ᱟᱨ ᱢᱟᱦᱫᱮᱨ ᱜᱮ ᱡᱟᱦᱟᱸ ᱵᱷᱳᱴᱤᱝ ᱦᱩᱭᱱᱟ, ᱱᱤᱛᱚᱜ ᱡᱟᱦᱟᱸ ᱠᱟᱣᱩᱱᱴᱤᱝ ᱦᱩᱭᱩᱜ ᱠᱟᱱᱟ, ᱱᱚᱰᱮ ᱢᱤᱢᱤᱫᱴᱤᱡ ᱵᱷᱳᱴ ᱨᱮ 500 ᱴᱟᱠᱟ, 1000 ᱴᱟᱠᱟ, 2000 ᱴᱟᱠᱟ ᱮᱢ ᱠᱟᱛᱮ ᱵᱷᱳᱴ ᱠᱚ ᱠᱤᱨᱤᱧᱟ᱾ ᱛᱚ ᱟᱵᱚᱨᱮᱱ ᱦᱚᱲ ᱠᱚ ᱱᱚᱣᱟ ᱪᱮᱛᱟᱱ ᱨᱮ ᱥᱚᱪᱮᱛᱚᱱᱟ ᱨᱮᱱᱟᱜ ᱟᱵᱚᱥᱭᱚᱠᱛᱟ ᱢᱮᱱᱟᱜᱼᱟ ᱡᱮ ᱱᱚᱣᱟ ᱵᱷᱳᱴ ᱨᱮᱱᱟᱜ ᱢᱩᱞᱞᱚ ᱵᱚᱦᱩᱛ ᱢᱮᱱᱟᱜᱼᱟ, ᱜᱚᱱᱚᱝ ᱵᱚᱦᱩᱛ ᱢᱮᱱᱟᱜᱼᱟ᱾ ᱱᱚᱣᱟ ᱵᱷᱳᱴ ᱨᱮᱱᱟᱜ ᱵᱷᱚᱵᱤᱥᱥᱚᱛ ᱟᱵᱚᱣᱟᱜ ᱢᱟᱱᱮ ᱠᱟᱛᱷᱟᱭ ᱫᱚᱦᱚᱭᱟ᱾ ᱛᱚ ᱟᱵᱚ ᱵᱷᱳᱴ ᱨᱮᱱᱟᱜ ᱢᱚᱛᱞᱚᱵ ᱜᱮ ᱱᱤᱛᱚᱜ ᱫᱷᱟᱹᱵᱤᱡ ᱟᱵᱚᱨᱮᱱ ᱦᱚᱲ ᱠᱚ ᱴᱷᱤᱠ ᱵᱷᱟᱵᱽ ᱨᱮ ᱵᱟᱠᱚ ᱵᱩᱡᱷᱟᱹᱣᱮᱫᱼᱟ, ᱮᱵᱚᱝ ᱡᱟᱦᱟᱸ ᱯᱷᱚᱞ ᱨᱮ ᱯᱩᱭᱥᱟᱹ ᱴᱟᱠᱟ ᱟᱨ ᱦᱟᱺᱰᱤ ᱯᱟᱹᱣᱨᱟᱹ ᱛᱮᱠᱚ ᱟᱹᱠᱷᱨᱤᱧᱟ, ᱱᱚᱣᱟ ᱜᱚᱱᱚᱛᱚᱱᱛᱨᱚ ᱨᱮᱫᱚ ᱴᱷᱤᱠ ᱵᱟᱝ ᱦᱩᱭᱩᱜ ᱠᱟᱱᱟ᱾ ᱚᱱᱟᱜᱮ ᱟᱞᱮ ᱥᱩᱫᱷᱟᱹᱨ ᱞᱟᱹᱜᱤᱫ ᱞᱮ ᱪᱮᱥᱴᱟᱭᱟ, ᱥᱟᱱᱟᱢ ᱦᱚᱲ ᱠᱚᱞᱮ ᱵᱩᱡᱷᱟᱹᱣᱮᱫ ᱠᱚᱣᱟ᱾ ᱛᱚ ᱠᱤᱪᱷᱤ ᱠᱤᱪᱷᱤ ᱦᱚᱲ ᱠᱚ ᱵᱩᱡᱷᱟᱹᱜ ᱠᱟᱱ ᱜᱮᱭᱟ, ᱠᱤᱱᱛᱩ ᱦᱤᱡᱩᱜ ᱠᱟᱱ ᱥᱚᱢᱚᱭ ᱨᱮ ᱟᱵᱚ ᱱᱚᱡᱚᱣᱟᱱ ᱡᱟᱦᱟᱸ ᱡᱩᱵᱚ ᱥᱚᱠᱛᱤ ᱢᱮᱱᱟᱜᱼᱟ, ᱩᱱᱠᱩ ᱱᱚᱣᱟ ᱢᱟᱱᱮ ᱫᱤᱥᱚᱢ ᱨᱮᱱᱟᱜ ᱡᱟᱦᱟᱸ ᱪᱤᱱᱛᱟ ᱫᱷᱟᱨᱟ ᱮᱵᱚᱝ ᱡᱟᱦᱟᱸ ᱟᱵᱚᱨᱮᱱ ᱦᱚᱲ ᱠᱚᱣᱟᱜ ᱵᱷᱚᱵᱤᱥᱥᱚᱛ ᱥᱩᱫᱷᱟᱹᱨ ᱞᱟᱹᱜᱤᱫ ᱡᱚᱛᱚ ᱠᱟᱨᱡᱚᱠᱨᱚᱢ ᱠᱚ ᱦᱟᱛᱟᱣᱟ, ᱛᱚᱵᱮ ᱮᱱᱟᱝ ᱱᱚᱣᱟ ᱥᱩᱫᱷᱟᱹᱨ ᱦᱩᱭᱩᱜᱼᱟ᱾ ᱮᱠᱟᱞ ᱜᱮ ᱯᱨᱚᱦᱞᱟᱫ ᱯᱩᱨᱛᱤ ᱜᱚᱢᱠᱮ, ᱡᱟᱦᱟᱸ ᱢᱤᱫ ᱦᱤᱥᱟᱹᱵ ᱛᱮ ᱟᱨᱳᱯ ᱟᱢᱮᱢ ᱮᱢᱮᱜᱼᱟ, ᱚᱱᱟ ᱪᱮᱛᱟᱱ ᱨᱮᱦᱚᱸ ᱢᱤᱫᱴᱟᱝ ᱠᱟᱛᱷᱟ ᱦᱚᱸ ᱠᱟᱱ ᱜᱮᱭᱟ᱾ ᱟᱨ ᱟᱨᱳᱯ ᱟᱢᱟᱜ ᱛᱟᱦᱮᱱ ᱠᱟᱱᱟ, ᱯᱩᱭᱥᱟᱹ ᱴᱟᱠᱟ ᱡᱳᱨ ᱛᱮ ᱱᱤᱛᱚᱜ ᱫᱚ ᱡᱟᱦᱟᱸᱭ ᱥᱟᱥᱚᱠ ᱫᱚᱞ ᱢᱮᱱᱟᱜ ᱟᱠᱟᱫᱮᱭᱟ, ᱩᱱᱤ ᱵᱷᱳᱴ ᱮ ᱦᱟᱢᱮᱴᱮᱜᱼᱟ᱾ ᱢᱮᱱᱠᱷᱟᱱ ᱱᱚᱣᱟ ᱡᱟᱭᱜᱟ ᱨᱮ ᱡᱩᱫᱤ ᱱᱚᱜᱼᱚᱭ ᱱᱚᱝᱠᱟᱱᱟᱜ ᱠᱟᱛᱷᱟ ᱦᱩᱭᱩᱜ ᱠᱟᱱᱟ, ᱚᱱᱟ ᱤᱫᱤ ᱠᱟᱛᱮᱫ ᱦᱚᱸ ᱞᱟᱹᱭ ᱦᱩᱭᱩᱜ ᱠᱟᱱ ᱫᱚ ᱦᱚᱲ ᱠᱚ ᱪᱤᱨᱜᱟᱹᱞᱚᱜ ᱞᱟᱹᱠᱛᱤ, ᱱᱚᱣᱟ ᱦᱚᱸ ᱢᱮᱱᱮᱜᱼᱟ᱾ ᱮᱱᱛᱮ ᱨᱮᱦᱚᱸ ᱩᱱᱟᱹᱜ ᱰᱷᱮᱨ ᱦᱚᱲ, ᱩᱱᱟᱹᱜ ᱰᱷᱮᱨ ᱴᱟᱠᱟ, ᱱᱚᱜᱼᱚᱭ ᱱᱚᱣᱟ ᱢᱤᱫ ᱞᱮᱠᱟᱛᱮ ᱡᱩᱫᱤ ᱧᱮᱞ ᱦᱩᱭᱩᱜ ᱠᱷᱟᱱ ᱫᱚ ᱱᱚᱣᱟ ᱟᱹᱰᱤ ᱞᱮᱠᱟᱱᱟᱜ ᱡᱟᱸᱪ ᱨᱮᱱᱟᱜ ᱵᱤᱥᱚᱭ ᱠᱟᱱᱟ᱾ ᱚᱱᱟ ᱤᱫᱤ ᱠᱟᱛᱮᱫ ᱢᱟ ᱜᱟᱞᱢᱟᱨᱟᱣ ᱮᱠᱟᱞ ᱜᱮ ᱞᱟᱹᱠᱛᱤ ᱠᱟᱱᱟ᱾ ᱟᱨ ᱟᱹᱰᱤ ᱞᱮᱠᱟᱱᱟᱜ ᱟᱨᱳᱯ ᱦᱚᱸ ᱢᱮᱱᱟᱜ ᱟᱠᱟᱫ᱾ ᱢᱮᱱᱠᱷᱟᱱ ᱟᱢ ᱡᱟᱦᱟᱸ ᱞᱮᱠᱟ ᱦᱤᱥᱟᱹᱵ ᱛᱮᱢ ᱞᱟᱹᱭ ᱠᱮᱜᱼᱟ, ᱡᱟᱦᱟᱸ ᱞᱮᱠᱟ ᱱᱤᱛᱚᱜ JMM ᱵᱟᱹᱭ ᱵᱟᱹᱭ ᱛᱮ ᱟᱨᱦᱚᱸ ᱱᱟᱯᱟᱭ ᱯᱟᱨᱯᱷᱚᱨᱢᱮᱱᱥ ᱟᱭ, ᱟᱨ ᱱᱤᱭᱟᱹ ᱫᱷᱟᱣ ᱦᱚᱸ ᱠᱩᱨᱩᱢᱩᱴᱩ ᱡᱟᱦᱟᱸ ᱞᱮᱠᱟ ᱛᱟᱦᱮᱸ ᱠᱟᱱᱟ, ᱱᱤᱛᱚᱜ ᱞᱤᱰ ᱦᱚᱸ ᱢᱮᱱᱟᱜᱼᱟ, ᱟᱨ ᱡᱟᱦᱟᱸ ᱦᱤᱥᱟᱹᱵ ᱛᱮ ᱢᱚᱬᱮ ᱜᱚᱴᱟᱝ ᱥᱤᱴ ᱦᱚᱸ ᱦᱤᱡᱩᱜ ᱠᱷᱟᱱ ᱢᱤᱫ ᱞᱮᱠᱟᱛᱮ JMM ᱞᱟᱹᱜᱤᱫ ᱱᱚᱣᱟ ᱫᱚ ᱚᱠᱥᱤᱡᱮᱱ ᱞᱮᱠᱟᱭ ᱠᱟᱹᱢᱤᱭᱟ᱾ ᱟᱭᱢᱟ ᱥᱟᱨᱦᱟᱣ, ᱯᱨᱚᱦᱞᱟᱫ ᱯᱩᱨᱛᱤ ᱜᱚᱢᱠᱮ, ᱥᱟᱱᱟᱢ ᱞᱮᱠᱟᱱᱟᱜ ᱠᱟᱛᱷᱟ ᱠᱚ ᱞᱟᱹᱭ ᱥᱚᱫᱚᱨ ᱞᱟᱹᱜᱤᱫ ᱛᱮ ᱟᱨ ᱤᱧ ᱥᱟᱞᱟᱜ ᱛᱮ ᱜᱟᱯᱟᱞᱢᱟᱨᱟᱣ ᱞᱟᱹᱜᱤᱫ ᱛᱮ᱾ ᱥᱟᱨᱦᱟᱣ᱾ ᱱᱤᱛᱚᱜ ᱫᱷᱟᱹᱵᱤᱡ ᱛᱮ ᱢᱮᱱᱠᱷᱟᱱ ᱳᱰᱤᱥᱟ ᱡᱟᱠᱟᱛ ᱨᱮᱱᱟᱜ ᱠᱟᱛᱷᱟ ᱞᱟᱹᱭ ᱦᱩᱭᱩᱜ ᱠᱷᱟᱱ ᱫᱚ, ᱚᱱᱟ ᱫᱚ ᱡᱟᱦᱟᱸ ᱜᱮ ᱦᱚᱱᱚᱛ ᱦᱩᱭᱮᱱ, ᱡᱷᱚᱛᱚ ᱦᱚᱱᱚᱛ ᱨᱮᱜᱮ ᱡᱷᱚᱛᱚ ᱠᱷᱚᱱ ᱡᱟᱹᱥᱛᱤ ᱱᱤᱛᱚᱜ ᱯᱨᱚᱵᱷᱟᱵᱽ ᱟᱨ ᱵᱟᱝ ᱞᱟᱦᱟᱨᱮ ᱡᱷᱚᱛᱚ ᱠᱷᱚᱱ ᱡᱟᱹᱥᱛᱤ ᱧᱮᱞᱚᱜ ᱠᱟᱱᱟ BJD᱾ ᱟᱨ BJD ᱦᱟᱜ ᱡᱟᱦᱟᱸ ᱞᱮᱠᱟ ᱡᱤᱛᱠᱟᱹᱨ ᱨᱮᱱᱟᱜ ᱰᱟᱦᱟᱨ ᱢᱮᱱᱟᱜ ᱟᱠᱟᱫ, ᱵᱟᱝ ᱡᱤᱛᱠᱟᱹᱨᱚᱜ ᱞᱟᱹᱜᱤᱫ ᱛᱮ ᱰᱟᱦᱟᱨ ᱡᱟᱦᱟᱸ ᱵᱮᱱᱟᱣᱟᱭ ᱢᱮᱱᱮᱫ ᱛᱟᱦᱮᱱᱟᱭ ᱟᱨ ᱵᱟᱝ ᱠᱩᱨᱩᱢᱩᱴᱩᱭᱮᱫ ᱛᱟᱦᱮᱱᱟᱭ, ᱚᱱᱟᱨᱮ ᱮᱠᱟᱞ ᱜᱮ ᱟᱡ ᱥᱟᱢᱟᱝ ᱨᱮ ᱦᱮᱡ ᱟᱠᱟᱱᱟᱭ᱾ ᱟᱨ ᱚᱱᱟ ᱦᱤᱥᱟᱹᱵ ᱛᱮᱜᱮ ᱱᱚᱣᱟ ᱡᱟᱦᱟᱸ ᱫᱟᱲᱮ ᱠᱟᱛᱮᱱ ᱢᱤᱫᱴᱟᱝ ᱢᱟᱨᱟᱝ ᱠᱚᱢᱟᱱᱰ ᱢᱤᱫᱴᱟᱝ ᱥᱮᱴ ᱨᱮᱱᱟᱜ, ᱪᱮᱫᱟᱜ ᱥᱮ 2015 ᱨᱮ ᱛᱤᱱ ᱡᱚᱠᱷᱚᱱ ᱵᱟᱪᱷᱱᱟᱣ ᱦᱩᱭ ᱞᱮᱱᱟ, ᱩᱱ ᱡᱚᱠᱷᱚᱱ ᱠᱤᱪᱷᱤ ᱜᱟᱱ ᱵᱷᱳᱴ ᱦᱤᱨᱤᱡ ᱯᱟᱹᱥᱤᱨ ᱞᱮᱱ ᱛᱟᱦᱮᱸᱫ᱾ ᱱᱤᱛᱚᱜ ᱫᱚ ᱨᱤᱠᱮᱯᱪᱟᱨ ᱨᱮᱱᱟᱜ ᱠᱟᱛᱷᱟ ᱠᱟᱱᱟ᱾ ᱟᱨ ᱢᱤᱫ ᱫᱷᱟᱣ ᱛᱮ ᱡᱟᱦᱟᱸ ᱡᱟᱦᱟᱸ ᱴᱚᱴᱷᱟ ᱠᱚᱨᱮ ᱦᱟᱨᱟᱣ ᱞᱮᱱᱟ, ᱚᱱᱟ ᱴᱚᱴᱷᱟ ᱟᱨ ᱢᱤᱫ ᱫᱷᱟᱣ ᱠᱮᱯᱪᱟᱨ ᱨᱩᱣᱟᱹᱲᱮᱜᱼᱟ, ᱟᱨ ᱢᱤᱫ ᱫᱷᱟᱣ ᱛᱮ ᱚᱱᱟ ᱠᱚᱨᱮ ᱡᱤᱛᱠᱟᱹᱨᱚᱜ ᱠᱟᱱᱟᱭ, ᱡᱟᱦᱟᱸ ᱫᱚ BJP ᱦᱟᱜ ᱜᱟᱲ ᱢᱮᱱᱛᱮ ᱠᱚ ᱢᱮᱛᱟᱜ ᱠᱟᱱ ᱛᱟᱦᱮᱸᱫ, BJP ᱦᱟᱜ ᱜᱟᱲ ᱠᱟᱱ ᱛᱟᱦᱮᱸᱫ᱾ ᱚᱱᱟ ᱜᱟᱲ ᱠᱚ ᱟᱨ ᱢᱤᱫ ᱫᱷᱟᱣ ᱦᱟᱢᱮᱴ ᱨᱩᱣᱟᱹᱲᱮᱫ ᱞᱮᱠᱟ ᱦᱚᱸ ᱟᱹᱭᱠᱟᱹᱜ ᱠᱟᱱᱟ᱾ ᱪᱮᱫᱟᱜ ᱥᱮ ᱱᱤᱛᱚᱜ ᱫᱷᱟᱹᱵᱤᱡ ᱛᱮ ᱡᱟᱦᱟᱸ ᱞᱮᱠᱷᱟ ᱦᱩᱭ ᱠᱟᱱᱟ, ᱚᱱᱟᱨᱮ 550 ᱜᱚᱴᱟᱝ ᱥᱤᱴ ᱨᱮ ᱢᱟᱲᱟᱝ ᱟᱠᱟᱱᱟᱭ ᱟᱨ ᱵᱟᱝ ᱡᱤᱛᱠᱟᱹᱨ ᱟᱠᱟᱱᱟᱭ᱾ ᱟᱨ ᱦᱚᱞᱟ ᱨᱮᱜᱮ ᱱᱚᱣᱟ ᱨᱮᱱᱟᱜ ᱚᱨᱡᱚ ᱦᱮᱡ ᱞᱮᱱ ᱛᱟᱦᱮᱸᱫ, ᱡᱟᱦᱟᱸ ᱨᱮ ᱚᱨᱡᱚ ᱨᱮ ᱞᱟᱹᱭᱮᱫ ᱛᱟᱦᱮᱸᱫ 282 ᱜᱚᱴᱟᱝ ᱥᱤᱴ ᱨᱮᱫᱚ ᱡᱤᱛᱠᱟᱹᱨ ᱦᱩᱭ ᱟᱠᱟᱱ ᱛᱟᱦᱮᱸᱱ᱾ ᱟᱨ ᱛᱮᱦᱮᱧᱟᱜ ᱨᱮ ᱛᱤᱱᱟᱹᱜ ᱟᱨᱦᱚᱸ ᱡᱤᱛᱠᱟᱹᱨᱚᱜ ᱠᱟᱱᱟ, ᱚᱱᱟ ᱨᱮᱱᱟᱜ ᱟᱯᱰᱮᱴᱥ ᱠᱚ ᱟᱯᱮ ᱥᱟᱢᱟᱝ ᱨᱮ ᱦᱤᱡᱩᱜᱼᱟ᱾ ᱴᱨᱟᱭᱤᱵᱽ TV ᱨᱮ ᱱᱚᱣᱟ ᱨᱮᱱᱟᱜ ᱟᱯᱰᱮᱴᱥ ᱯᱮ ᱧᱟᱢ ᱫᱟᱲᱮᱭᱟᱜᱼᱟ, ᱚᱱᱟ ᱦᱚᱸ ᱥᱟᱱᱛᱟᱲᱤ ᱛᱮ, ᱚᱱᱟ ᱥᱟᱱᱛᱟᱲᱤ ᱟᱲᱟᱝ ᱛᱮ ᱱᱚᱣᱟ ᱨᱚᱲᱚᱜ ᱠᱟᱱᱟ, ᱱᱚᱣᱟ ᱛᱮ ᱪᱮᱱᱮᱞ ᱞᱮ ᱩᱪᱷᱟᱹᱱᱚᱜ ᱠᱟᱱᱟ᱾ ᱢᱤᱫ ᱞᱮᱠᱟᱛᱮ ᱥᱟᱱᱟᱢ ᱞᱮᱠᱟᱱᱟᱜ ᱠᱷᱚᱵᱚᱨ ᱡᱟᱦᱟᱸ ᱠᱚ ᱟᱯᱮ ᱠᱚ ᱥᱟᱢᱟᱝ ᱨᱮ ᱟᱹᱜᱩ ᱦᱩᱭᱩᱜ ᱠᱟᱱᱟ᱾ ᱟᱨ ᱫᱚᱨᱵᱟᱨ ᱨᱮ ᱢᱤᱫ ᱞᱮᱠᱟᱛᱮ ᱜᱟᱞᱚᱪ ᱡᱟᱦᱟᱸ ᱤᱫᱤ ᱠᱟᱛᱮ ᱦᱩᱭᱩᱜ ᱠᱟᱱᱟ, ᱱᱚᱣᱟ ᱨᱮ ᱢᱤᱫ ᱞᱮᱠᱟᱱᱟᱜ ᱠᱟᱛᱷᱟ ᱵᱚᱱ ᱧᱮᱞᱟ᱾ ᱱᱤᱛᱚᱜ ᱫᱷᱟᱹᱵᱤᱡ ᱛᱮ ᱡᱟᱦᱟᱸ ᱦᱤᱥᱟᱹᱵ ᱛᱮᱜᱮ ᱞᱟᱹᱭ ᱥᱚᱫᱚᱨ ᱠᱮᱜᱼᱟᱭ ᱱᱚᱰᱮ ᱯᱨᱚᱦᱞᱟᱫ ᱯᱩᱨᱛᱤ ᱜᱚᱢᱠᱮ, ᱱᱚᱣᱟ ᱫᱚ ᱢᱤᱫᱴᱟᱝ ᱠᱟᱛᱷᱟ ᱦᱩᱭᱩᱜ ᱠᱟᱱᱟ, ᱱᱤᱛᱚᱜᱟᱜ ᱚᱠᱛᱚ ᱨᱮ ᱯᱟᱞᱮᱱ ᱦᱚᱲ ᱠᱚ ᱦᱟᱺᱰᱤ ᱯᱟᱹᱣᱨᱟᱹ ᱛᱮ ᱢᱟᱛᱟᱣ ᱠᱟᱛᱮᱱ, ᱴᱟᱠᱟ ᱯᱩᱭᱥᱟᱹ ᱮᱢ ᱠᱟᱛᱮᱱ ᱵᱷᱳᱴ ᱠᱚ ᱦᱟᱛᱟᱣ ᱟᱠᱟᱫ ᱛᱟᱠᱚᱣᱟ᱾ ᱢᱟᱨᱟᱝ ᱟᱨᱳᱯ ᱠᱟᱱᱟ, ᱱᱚᱣᱟ ᱤᱫᱤ ᱠᱟᱛᱮᱱ ᱪᱟᱨᱪᱟ ᱢᱟ ᱛᱟᱭᱚᱢ ᱵᱤᱫᱟᱹᱞ ᱦᱩᱭᱩᱜ ᱜᱮᱭᱟ, ᱢᱮᱱᱠᱷᱟᱱ ᱫᱚᱨᱵᱟᱨ ᱱᱚᱰᱮ ᱜᱤᱧ ᱛᱷᱩᱠᱟᱹᱢᱮᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ TV᱾ ᱡᱚᱦᱟᱨ᱾